ᱠᱟᱱ ᱯᱮ ᱛᱚ ᱯᱷᱨᱮᱱᱰᱥ? ᱛᱚ ᱟᱹᱰᱤ ᱟᱭᱢᱟ ᱫᱤᱱ ᱯᱚᱨ ᱜᱤᱧ ᱛᱮᱦᱮᱧ ᱞᱟᱭᱤᱵᱷ ᱨᱤᱧ ᱦᱮᱡ ᱟᱠᱟᱱᱟ᱾ ᱛᱚ ᱞᱟᱭᱤᱵᱷ ᱨᱮ ᱢᱤᱫᱴᱤᱡ ᱦᱚᱸ ᱵᱷᱤᱭᱩᱣᱟᱨᱥ ᱠᱚ ᱵᱟᱹᱪᱩᱜ ᱠᱚᱣᱟ᱾ ᱛᱚ ᱞᱟᱭᱤᱵᱷ ᱨᱮ ᱪᱮᱫᱠᱟ ᱯᱤᱠᱪᱟᱨ ᱠᱳᱣᱟᱞᱤᱴᱤ ᱠᱚ ᱪᱮᱫᱠᱟ, ᱢᱟᱱᱮ ᱵᱷᱤᱰᱤᱭᱳ ᱡᱮ ᱱᱤᱛᱚᱜ ᱧᱮᱞᱮᱫᱼᱟ ᱯᱮ ᱥᱮ ᱱᱤᱭᱟᱹ ᱠᱳᱣᱟᱞᱤᱴᱤ ᱪᱮᱫᱠᱟ ᱦᱤᱡᱩᱜ ᱠᱟᱱᱟ, ᱟᱯᱮ ᱞᱟᱹᱭ ᱫᱟᱲᱮᱭᱟᱜᱼᱟ ᱯᱮ ᱡᱟᱦᱟᱸᱭ ᱜᱮ ᱢᱤᱫ ᱵᱟᱨ ᱦᱚᱲ? ᱛᱚ ᱮᱠᱷᱚᱱᱳ ᱢᱤᱫ ᱦᱚᱲᱴᱤᱝ ᱦᱚᱸ ᱵᱷᱤᱭᱩᱣᱟᱨᱥ ᱟᱹᱣᱨᱤ ᱦᱤᱡᱩᱜ ᱟᱠᱚ, ᱛᱚ ᱦᱮᱡ ᱞᱮᱠᱷᱟᱱ ᱞᱟᱹᱭᱟᱱ ᱯᱮ᱾ ᱛᱚ ᱯᱷᱨᱮᱱᱰᱥ, ᱛᱚ ᱟᱵᱚ ᱤᱭᱩᱴᱩᱵᱽ ᱨᱮ ᱟᱹᱰᱤ ᱟᱭᱢᱟ ᱫᱤᱱ ᱠᱷᱚᱱ ᱜᱮ ᱤᱭᱩᱴᱩᱵᱽ ᱨᱮ ᱠᱟᱹᱢᱤ ᱠᱟᱱᱟ ᱵᱚ, ᱛᱚ ᱟᱵᱚ ᱛᱷᱚᱲᱟ ᱥᱟ ᱪᱮᱱᱮᱞ ᱠᱚᱨᱮ ᱦᱚᱸ ᱥᱮᱨᱚᱠᱚᱢ ᱵᱟᱝ ᱜᱨᱳ ᱠᱟᱱᱟ, ᱛᱚ ᱜᱟᱛᱮ ᱠᱚ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱯᱷᱨᱮᱱᱰᱥ, ᱦᱟᱭ ᱯᱷᱨᱮᱱᱰᱥ, ᱚᱠᱚᱭ ᱦᱚᱸ ᱵᱟᱠᱚ ᱦᱤᱡᱩᱜ ᱠᱟᱱᱟ ᱠᱚ, ᱡᱟᱦᱟᱱᱟᱜ ᱛᱚ ᱟᱯᱮᱭᱟᱜ ᱞᱟᱹᱭ ᱯᱮ ᱞᱟᱭᱤᱵᱷ ᱨᱮ᱾ ᱛᱚ ᱚᱠᱚᱭ ᱦᱚᱸ ᱟᱹᱣᱨᱤ ᱦᱤᱡᱩᱜ ᱟᱯᱮ᱾ ᱦᱟᱭ ᱯᱷᱨᱮᱱᱰᱥ, ᱚᱠᱚᱭ ᱧᱮᱞᱮᱫ ᱯᱮ ᱛᱚ ᱞᱟᱛᱟᱨ ᱨᱮ ᱠᱚᱢᱮᱱᱴ ᱯᱮ ᱯᱷᱨᱮᱱᱰᱥ, ᱡᱟᱦᱟᱸᱭ ᱢᱤᱫᱴᱤᱝ ᱜᱮ ᱵᱷᱤᱭᱩᱣᱟᱨᱥ ᱦᱮᱡ ᱟᱠᱟᱱᱟᱢ᱾ ᱛᱚ ᱯᱷᱨᱮᱱᱰᱥ, ᱞᱟᱹᱭ ᱯᱮ ᱛᱮᱦᱮᱧ ᱥᱟᱱᱰᱮ ᱠᱤᱭᱩ ᱮᱱ ᱮ ᱵᱷᱤᱰᱤᱭᱳ ᱨᱮ᱾ ᱦᱟᱭ ᱵᱟᱥᱠᱮ ᱠᱨᱤᱭᱮᱥᱚᱱ, ᱦᱮᱸ ᱵᱨᱟᱫᱟᱨ ᱞᱟᱹᱭ ᱢᱮ, ᱵᱟᱥᱠᱮ ᱠᱨᱤᱭᱮᱥᱚᱱ ᱪᱮᱫ ᱞᱮᱠᱟ ᱢᱮᱱᱟᱜ ᱢᱮᱭᱟ? ᱛᱚ ᱱᱟᱯᱟᱭ ᱜᱮ ᱦᱮᱱᱟᱜ ᱢᱮᱭᱟ ᱛᱚ? ᱦᱟᱭ ᱯᱷᱨᱮᱱᱰᱥ, ᱞᱟᱹᱭ ᱢᱮ, ᱦᱟᱭ ᱞᱟᱹᱭ ᱠᱟᱛᱮ ᱜᱮᱢ ᱪᱟᱵᱟ ᱠᱮᱫ ᱫᱚ, ᱞᱟᱹᱭ ᱢᱮ, ᱞᱟᱹᱭ ᱢᱮ, ᱞᱟᱹᱭ ᱢᱮ᱾ ᱛᱚ ᱯᱷᱨᱮᱱᱰᱥ, ᱦᱟᱭ ᱞᱟᱹᱭ ᱠᱟᱛᱮ ᱟᱢ ᱢᱚᱱᱮ ᱵᱟᱜᱟᱣ ᱟᱠᱟᱱᱟ, ᱵᱩᱡᱽ ᱫᱟᱲᱮᱭᱟᱜ ᱠᱟᱱᱟ᱾ ᱵᱟᱨᱭᱟ ᱦᱮᱱᱟᱜ ᱵᱤᱱᱟ, ᱵᱟᱨ ᱦᱚᱲ ᱦᱮᱱᱟᱜ ᱠᱤᱱᱟ ᱱᱤᱛᱚᱜ ᱞᱟᱭᱤᱵᱷ ᱨᱮ᱾ ᱛᱚ ᱯᱤᱠᱪᱟᱨ ᱠᱳᱣᱟᱞᱤᱴᱤ ᱪᱮᱫᱠᱟ ᱦᱤᱡᱩᱜ ᱠᱟᱱᱟ ᱚᱱᱟ ᱞᱟᱹᱭ ᱢᱮᱥᱮ᱾ ᱦᱟᱭ ᱥᱤᱵᱟᱱᱤ ᱢᱩᱨᱢᱩ, ᱥᱤᱵᱟᱱᱤ ᱢᱩᱨᱢᱩ, ᱦᱮᱞᱳ᱾ ᱦᱮᱸ ᱯᱷᱨᱮᱱᱰᱥ, ᱥᱤᱵᱟᱱᱤ ᱢᱩᱨᱢᱩ ᱫᱤᱫᱤ ᱥᱮ ᱢᱟᱹᱭ ᱵᱟᱝ ᱵᱟᱲᱟᱭᱟᱹᱧ, ᱛᱚ ᱢᱟᱹᱭ ᱜᱮ ᱦᱩᱭᱩᱜᱼᱟᱭ᱾ ᱛᱚ ᱥᱤᱵᱟᱱᱤ ᱢᱩᱨᱢᱩ ᱫᱚ, ᱦᱮᱸ ᱪᱮᱫ ᱞᱮᱠᱟ ᱢᱮᱱᱟᱜ ᱢᱮᱭᱟ? ᱤᱧ ᱫᱚ ᱵᱷᱟᱜᱮ ᱜᱮ ᱢᱮᱱᱟᱹᱧᱟ᱾ ᱦᱮᱞᱳ, ᱦᱮᱸ ᱵᱨᱳ, ᱵᱨᱟᱫᱟᱨ ᱥᱤᱵᱟᱱᱤ ᱢᱩᱨᱢᱩ, ᱦᱮᱞᱳ, ᱦᱟᱭ ᱵᱟᱥᱠᱮ ᱠᱨᱤᱭᱮᱥᱚᱱ, ᱦᱮᱸ ᱵᱷᱟᱞᱚ, ᱵᱷᱟᱜᱮ ᱜᱮ᱾ ᱛᱚ ᱦᱮᱸ, ᱤᱧ ᱦᱚᱸ ᱵᱷᱟᱜᱮ ᱜᱮ ᱢᱮᱱᱟᱹᱧᱟ᱾ ᱟᱯᱮ ᱦᱚᱸ ᱪᱮᱫᱠᱟ ᱢᱮᱱᱟᱜ ᱯᱮᱭᱟ? ᱵᱷᱟᱜᱮ ᱜᱮ ᱢᱮᱱᱟᱜ ᱯᱮᱭᱟ ᱛᱚ? ᱟᱯᱮᱭᱟᱜ ᱪᱮᱫᱠᱟ ᱮᱠᱷᱚᱱ ᱪᱮᱫᱠᱟ ᱪᱟᱞᱟᱜ ᱠᱟᱱ ᱛᱟᱯᱮᱭᱟ ᱤᱭᱩᱴᱩᱵᱽ ᱪᱮᱱᱮᱞ ᱠᱚ? ᱪᱮᱫᱠᱟ ᱵᱷᱤᱰᱤᱭᱳ ᱠᱚ ᱟᱯᱞᱳᱰ ᱵᱟᱲᱟᱭ ᱠᱟᱱᱟ? ᱵᱷᱤᱰᱤᱭᱳ ᱠᱚ ᱟᱯᱞᱳᱰ ᱮᱫᱟ ᱯᱮ ᱛᱚ ᱨᱮᱜᱩᱞᱟᱨ ᱜᱮ? ᱤᱧ ᱦᱚᱸ ᱨᱮᱜᱩᱞᱟᱨ ᱜᱮ ᱵᱷᱤᱰᱤᱭᱳ ᱜᱤᱧ ᱟᱯᱞᱳᱰ ᱮᱫᱟ, ᱛᱚᱵᱮ ᱴᱟᱭᱤᱢ ᱵᱟᱝ ᱧᱟᱢᱚᱜ ᱠᱟᱱᱟ ᱥᱮ, ᱠᱟᱹᱢᱤ ᱠᱚ ᱦᱩᱭᱩᱜ ᱠᱟᱱᱟ ᱥᱮ, ᱱᱤᱭᱟᱹ ᱥᱚᱢᱚᱭ ᱠᱟᱹᱢᱤ ᱠᱚ ᱦᱩᱭᱩᱜ ᱠᱟᱱᱟ, ᱤᱱᱟᱹ ᱠᱷᱟᱹᱛᱤᱨ ᱛᱮ ᱴᱟᱭᱤᱢ ᱦᱚᱸ ᱵᱟᱝ᱾ ᱟᱨ ᱪᱷᱚᱵᱤ ᱠᱳᱣᱟᱞᱤᱴᱤ ᱪᱮᱫᱠᱟ ᱦᱤᱡᱩᱜ ᱠᱟᱱᱟ ᱭᱟ? ᱡᱟᱦᱟᱸᱭ ᱱᱤᱛᱚᱜ ᱧᱮᱞᱮᱫ ᱫᱚ ᱯᱮ, ᱪᱷᱚᱵᱤ ᱠᱳᱣᱟᱞᱤᱴᱤ ᱪᱮᱫᱠᱟ ᱦᱤᱡᱩᱜ ᱠᱟᱱᱟ ᱚᱱᱟ ᱞᱟᱹᱭᱟᱱ ᱯᱮᱥᱮ᱾ ᱵᱟᱥᱠᱮ ᱠᱨᱤᱭᱮᱥᱚᱱ, ᱦᱮᱸ ᱵᱷᱟᱜᱤ ᱜᱮ᱾ ᱟᱪᱪᱷᱟ, ᱪᱷᱚᱵᱤ ᱠᱳᱣᱟᱞᱤᱴᱤ ᱵᱷᱟᱜᱤ ᱜᱮ᱾ ᱛᱚ ᱫᱟᱫᱟ ᱟᱢ ᱪᱮᱫᱠᱟ ᱢᱮᱱᱟᱜ ᱢᱮᱭᱟ? ᱵᱟᱥᱠᱮ ᱠᱨᱤᱭᱮᱥᱚᱱ ᱪᱮᱫᱠᱟ ᱢᱮᱱᱟᱜ ᱢᱮᱭᱟ? ᱪᱮ ᱵᱷᱤᱰᱤᱭᱳ ᱠᱚ ᱵᱷᱟᱜᱮ ᱨᱮᱜᱩᱞᱟᱨ ᱜᱮ ᱟᱯᱞᱳᱰ ᱵᱟᱲᱟᱭ ᱫᱟᱢ ᱛᱚ? ᱦᱮᱸ ᱯᱷᱨᱮᱱᱰᱥ, ᱥᱟᱣᱩᱱᱰ ᱠᱳᱣᱟᱞᱤᱴᱤ ᱪᱮᱫᱠᱟ ᱟᱸᱡᱚᱢᱚᱜ ᱠᱟᱱᱟ? ᱥᱟᱣᱩᱱᱰ ᱠᱳᱣᱟᱞᱤᱴᱤ ᱵᱷᱟᱜᱮ ᱟᱸᱡᱚᱢᱚᱜ ᱠᱟᱱᱟ ᱥᱮ ᱯᱷᱚᱨ ᱯᱷᱚᱨ ᱟᱸᱡᱚᱢᱚᱜ ᱠᱟᱱᱟ? ᱪᱮᱫ ᱞᱮᱠᱟ ᱟᱸᱡᱚᱢᱚᱜ ᱠᱟᱱᱟ ᱚᱱᱟ ᱞᱟᱹᱭ ᱫᱟᱲᱮᱭᱟᱜᱼᱟ ᱯᱮ ᱡᱟᱦᱟᱸᱭ ᱜᱮ? ᱥᱟᱣᱩᱱᱰ ᱠᱳᱣᱟᱞᱤᱴᱤ ᱪᱮᱫᱠᱟ ᱟᱸᱡᱚᱢᱚᱜ ᱠᱟᱱᱟ? ᱥᱟᱣᱩᱱᱰ ᱠᱳᱣᱟᱞᱤᱴᱤ, ᱪᱷᱚᱵᱤ ᱠᱳᱣᱟᱞᱤᱴᱤ, ᱪᱷᱚᱵᱤ ᱠᱳᱣᱟᱞᱤᱴᱤ ᱪᱮᱫᱠᱟ ᱧᱩᱛ ᱜᱮ ᱧᱮᱞᱚᱜ ᱠᱟᱱᱟ? ᱪᱮᱫᱠᱟ ᱧᱮᱞᱚᱜ ᱠᱟᱱᱟ ᱞᱟᱹᱭ ᱫᱟᱲᱮᱭᱟᱜᱼᱟ ᱯᱮ? ᱪᱷᱚᱵᱤ ᱠᱳᱣᱟᱞᱤᱴᱤ ᱤᱧ ᱱᱚᱰᱮ ᱜᱮ ᱢᱮᱱᱟᱜᱼᱟ, ᱧᱮᱞ ᱡᱮ ᱚᱠᱟᱨᱮᱱ ᱵᱷᱤᱰᱤᱭᱳᱭ ᱠᱚᱨᱟᱭ ᱜᱮᱭᱟ ᱱᱚᱰᱮ ᱜᱮ ᱢᱮᱱᱟᱜᱼᱟ᱾ ᱚᱲᱟᱜ ᱨᱮᱜᱮ ᱢᱮᱱᱟᱜᱼᱟ᱾ ᱦᱟᱭ ᱯᱷᱨᱮᱱᱰᱥ, ᱡᱟᱦᱟᱱᱟᱜ ᱞᱟᱹᱭ ᱯᱮ᱾ ᱛᱚ ᱟᱵᱚ ᱤᱭᱩᱴᱩᱵᱽ ᱨᱮ ᱟᱹᱰᱤ ᱟᱭᱢᱟ ᱫᱤᱱ ᱠᱷᱚᱱᱟᱜ ᱜᱮ ᱤᱭᱩᱴᱩᱵᱽ ᱨᱮ ᱠᱟᱹᱢᱤ ᱠᱟᱱᱟ ᱵᱚᱱ᱾ ᱧᱮᱞ ᱢᱮ, ᱡᱟᱦᱟᱸᱭ ᱚᱞᱨᱮᱰᱤ ᱢᱟᱲᱟᱝ ᱠᱷᱚᱱᱟᱜ ᱠᱟᱹᱢᱤ ᱠᱟᱱᱟ ᱠᱚ, ᱱᱩᱠᱩᱣᱟᱜ ᱫᱚ ᱚᱞᱨᱮᱰᱤ ᱪᱮᱱᱮᱞ ᱢᱚᱱᱤᱴᱟᱭᱡᱮᱥᱚᱱ ᱠᱟᱛᱮ ᱤᱱᱠᱟᱢ ᱦᱚᱸ ᱥᱴᱟᱨᱴ ᱟᱠᱟᱱ ᱛᱟᱠᱚᱣᱟ᱾ ᱛᱚᱵᱮ ᱟᱵᱚ ᱡᱟᱦᱟᱸᱭ ᱵᱟᱥᱠᱮ ᱠᱨᱤᱭᱮᱥᱚᱱ, ᱦᱮᱸ, ᱟᱯᱞᱳᱰ ᱫᱤᱧ, not regular. ᱚ, ᱵᱟᱥᱠᱮ ᱠᱨᱤᱭᱮᱥᱚᱱ ᱫᱟᱫᱟ ᱢᱮᱱ ᱮᱫᱟᱭ, ᱟᱯᱞᱳᱰ ᱫᱚ ᱨᱮᱜᱩᱞᱟᱨ ᱵᱟᱝ ᱤᱧ ᱟᱯᱞᱳᱰ ᱮᱜᱼᱟ, ᱚᱱᱟ ᱜᱮ ᱞᱟᱹᱭ ᱦᱚᱪᱚᱭᱮᱫᱟ ᱡᱮ ᱨᱮᱜᱩᱞᱟᱨ ᱵᱟᱭ ᱟᱯᱞᱳᱰ ᱮᱜᱼᱟᱭ᱾ ᱛᱚ ᱦᱮᱸ ᱫᱟᱫᱟ, ᱟᱢ ᱦᱚᱸᱧ ᱞᱟᱹᱭᱟᱢ ᱠᱟᱱᱟ ᱡᱮ ᱨᱮᱜᱩᱞᱟᱨ ᱵᱷᱤᱰᱤᱭᱳ ᱟᱯᱞᱳᱰ ᱢᱮ᱾ ᱨᱮᱜᱩᱞᱟᱨ ᱟᱯᱞᱳᱰ ᱞᱮᱠᱷᱟᱱ ᱢᱤᱫᱴᱮᱱ ᱵᱷᱟᱜᱮᱭᱟ ᱡᱮ ᱨᱮᱜᱩᱞᱟᱨ ᱡᱟᱦᱟᱸᱭ ᱜᱮ ᱠᱟᱹᱢᱤᱭᱟ, ᱠᱚᱱᱴᱤᱱᱤᱭᱩ ᱟᱢᱟᱜ ᱮᱠᱥᱯᱤᱨᱤᱭᱮᱱᱥ ᱡᱷᱚᱛᱚ ᱜᱮ ᱵᱟᱲᱟᱜ ᱛᱟᱢᱟ᱾ ᱛᱚ ᱨᱮᱜᱩᱞᱟᱨ ᱟᱯᱞᱳᱰ ᱞᱮᱠᱷᱟᱱ ᱟᱢ ᱵᱷᱟᱜᱮ ᱵᱩᱡᱷᱟᱹᱜᱼᱟ ᱡᱮ ᱟᱢ ᱵᱷᱤᱰᱤᱭᱳ ᱵᱟᱝ ᱟᱯᱞᱳᱰ ᱞᱮᱠᱷᱟᱱ ᱵᱟᱝ ᱜᱮᱢ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱡᱟᱦᱟᱸᱭ ᱜᱮ ᱟᱯᱮ ᱤᱭᱩᱴᱩᱵᱽ ᱨᱮ ᱠᱟᱹᱢᱤ ᱠᱟᱱᱟ ᱯᱮ ᱥᱮ ᱡᱟᱦᱟᱸᱭ ᱜᱮ ᱤᱭᱩᱴᱩᱵᱽ ᱨᱮ ᱵᱷᱤᱰᱤᱭᱳ ᱠᱚ ᱧᱮᱞ ᱤᱫᱤᱭᱮᱫᱟ ᱯᱮ ᱥᱮ ᱡᱟᱦᱟᱸᱭ ᱤᱧᱟᱹᱜ ᱵᱷᱤᱰᱤᱭᱳ ᱨᱮᱱᱟᱜ ᱡᱟᱦᱟᱸᱭ ᱜᱮ ᱯᱷᱟᱴᱟᱯᱷᱟᱴᱤ ᱜᱚᱞᱟ ᱰᱟᱠᱛᱟᱨ ᱠᱷᱟᱱᱟ ᱜᱮ᱾ ᱯᱷᱟᱴᱟᱯᱷᱟᱴᱤ ᱜᱚᱞᱟ ᱰᱟᱠᱛᱟᱨ ᱠᱷᱟᱱᱟ ᱜᱤᱭᱮ ᱪᱮᱠᱟᱯ ᱠᱚᱨᱟᱣ᱾ ᱯᱷᱟᱴᱟᱯᱷᱟᱴᱤ ᱜᱚᱞᱟ ᱰᱟᱠᱛᱟᱨ ᱠᱷᱟᱱᱟ ᱜᱤᱭᱮ ᱪᱮᱠᱟᱯ ᱠᱚᱨᱟᱣ ᱢᱮ᱾ ᱦᱚᱭᱛᱳ ᱡᱮ ᱱᱚᱝᱠᱟᱱᱟᱜ, ᱦᱮᱸ, ᱦᱚᱴᱚᱜ ᱨᱮᱱᱟᱜ ᱵᱷᱚᱭᱮᱥ ᱫᱚ ᱪᱮᱫ ᱠᱟᱱᱟ ᱚᱱᱟ ᱫᱚ ᱵᱟᱝ ᱵᱟᱲᱟᱭᱟᱹᱧ, ᱛᱚᱵᱮ ᱡᱟᱦᱟᱸᱭ ᱧᱮᱞᱮᱫᱼᱟ ᱯᱮ ᱛᱚ ᱟᱯᱮ ᱜᱮ ᱞᱟᱹᱭ ᱫᱟᱲᱮᱭᱟᱜᱼᱟ ᱯᱮ ᱡᱮ ᱤᱧᱟᱹᱜ ᱢᱳᱵᱟᱭᱤᱞ ᱨᱮᱱᱟᱜ ᱢᱟᱱᱮ ᱥᱯᱤᱠᱟᱨ ᱴᱟᱜ ᱠᱟᱹᱡ ᱯᱨᱚᱵᱞᱮᱢ ᱜᱮᱭᱟ᱾ ᱛᱚ ᱯᱨᱚᱵᱞᱮᱢ ᱜᱮ ᱠᱷᱟᱹᱛᱤᱨ ᱛᱮ ᱥᱮ, ᱟᱨ ᱱᱤᱛᱚᱜ ᱡᱮ ᱟᱯᱮ ᱞᱟᱭᱤᱵᱷ ᱤᱧ ᱦᱮᱡ ᱟᱠᱟᱱᱟ ᱥᱮ, ᱱᱤᱛᱚᱜ ᱞᱟᱭᱤᱵᱷ ᱨᱮ ᱮᱢᱱᱤ ᱢᱳᱵᱟᱭᱤᱞ ᱨᱮᱱᱟᱜ ᱠᱮᱢᱮᱨᱟ ᱛᱮᱜᱮ ᱞᱟᱭᱤᱵᱷ ᱤᱧ ᱠᱚᱨᱟᱣᱮᱫᱟ᱾ ᱛᱚ ᱟᱨ ᱡᱚᱠᱷᱚᱱ ᱤᱧ ᱵᱷᱤᱰᱤᱭᱳ ᱠᱚᱨᱟᱣ ᱜᱮᱭᱟ ᱛᱚᱠᱷᱚᱱ ᱳᱯᱮᱱ ᱠᱮᱢᱮᱨᱟ ᱛᱤᱧ ᱠᱚᱨᱟᱣ ᱜᱮᱭᱟ᱾ ᱟᱨ ᱤᱱᱟᱹ ᱠᱷᱟᱹᱛᱤᱨ ᱳᱯᱮᱱ ᱠᱮᱢᱮᱨᱟ ᱛᱮ ᱠᱚᱨᱟᱣ ᱞᱮᱠᱷᱟᱱ ᱢᱟᱱᱮ ᱥᱟᱣᱩᱱᱰ ᱠᱳᱣᱟᱞᱤᱴᱤ ᱡᱟᱦᱟᱸ ᱢᱮᱱᱟᱜᱼᱟ ᱥᱮ ᱢᱟᱭᱤᱠ, ᱵᱚᱭᱟ ᱢᱟᱭᱤᱠ ᱴᱟ ᱚᱱᱟᱴᱟ ᱥᱟᱯᱳᱨᱴ ᱜᱮᱭᱟ ᱟᱨ ᱵᱷᱟᱜᱤ ᱥᱟᱣᱩᱱᱰ ᱠᱳᱣᱟᱞᱤᱴᱤ ᱦᱤᱡᱩᱜ ᱜᱮᱭᱟ᱾ ᱟᱨ ᱮᱢᱱᱤ ᱠᱮᱢᱮᱨᱟ ᱛᱮ ᱠᱚᱨᱟᱣ ᱫᱚ ᱱᱚᱣᱟ ᱯᱤᱠᱪᱟᱨ ᱠᱳᱣᱟᱞᱤᱴᱤ ᱟᱨ ᱢᱟᱱᱮ ᱥᱟᱣᱩᱱᱰ ᱠᱳᱣᱟᱞᱤᱴᱤ ᱵᱷᱟᱜᱤ ᱦᱤᱡᱩᱜ ᱠᱟᱱᱟ ᱥᱮ ᱵᱟᱝ ᱚᱱᱟ ᱫᱚ ᱵᱟᱝ ᱜᱤᱧ ᱞᱟᱹᱭ ᱫᱟᱲᱮᱭᱟᱜ ᱠᱟᱱᱟ᱾ ᱱᱚᱴ ᱫᱟ ᱱᱮᱴ ᱫᱟᱨᱟ ᱤᱧ ᱢᱮ, ᱱᱮᱴ ᱫᱟᱨᱤᱧ ᱢᱮ, ᱨᱮᱜᱩᱞᱟᱨᱤᱧ ᱟᱯᱞᱳᱰᱟ᱾ ᱚ, ᱫᱟᱫᱟ, ᱚ, ᱟᱢᱮᱢ ᱞᱟᱹᱭᱫᱟ ᱱᱮᱴ ᱫᱷᱟᱨᱟᱧ ᱢᱮ, ᱤᱧ ᱨᱮᱜᱩᱞᱟᱨᱤᱧ ᱛᱚᱵᱮᱧ ᱟᱯᱞᱳᱰᱟ᱾ ᱵᱩᱡᱽ ᱫᱟᱲᱮ ᱠᱟᱹᱫᱟᱹᱧ, ᱯᱷᱟᱲᱟ ᱛᱮ ᱠᱟᱹᱡ ᱪᱩᱞᱩᱝ ᱯᱨᱚᱵᱞᱮᱢ ᱦᱩᱭ ᱞᱮᱱᱟ᱾ ᱛᱚᱵᱮ ᱦᱮᱸ, ᱱᱮᱴ ᱫᱚ ᱟᱢ ᱚᱠᱟ ᱥᱤᱢᱮᱢ ᱤᱭᱩᱡᱟ, ᱚᱱᱟ ᱟᱢᱟᱜ ᱥᱤᱢ ᱪᱮᱛᱟᱱ ᱨᱮᱜᱮ ᱰᱤᱯᱮᱱᱰ ᱜᱮᱭᱟ᱾ ᱪᱮᱫᱟᱜ ᱞᱟᱹᱭ ᱢᱮᱥᱮ, ᱤᱧ ᱫᱚ ᱨᱮᱜᱩᱞᱟᱨ ᱵᱷᱤᱰᱤᱭᱳ ᱟᱯᱞᱳᱰ ᱞᱟᱹᱜᱤᱫ ᱵᱷᱳᱰᱟ ᱥᱤᱢ ᱤᱧ ᱤᱭᱩᱡᱽ ᱜᱮᱭᱟ᱾ ᱛᱚ ᱵᱷᱳᱰᱟ ᱥᱤᱢ ᱫᱚ ᱪᱤᱠᱟᱹ ᱜᱮᱭᱟ? ᱛᱚ ᱵᱷᱳᱰᱟ ᱥᱤᱢ ᱨᱮᱫᱚ ᱯᱷᱮᱥᱤᱞᱤᱴᱤ ᱨᱮ ᱚᱱᱠᱟ ᱮᱢᱚᱜ ᱠᱟᱱᱟᱭ ᱡᱮ ᱟᱢ ᱥᱟᱵ ᱢᱮ ᱱᱤᱛᱚᱜ ᱤᱧ ᱵᱷᱤᱰᱤᱭᱳᱧ ᱛᱮᱭᱟᱨᱟ ᱥᱮ, ᱢᱟᱱᱮ ᱤᱧᱟᱹᱜ ᱫᱚ ᱥᱟᱵ ᱢᱮ 250 ᱴᱟᱠᱟ ᱥᱮ 300 ᱴᱟᱠᱟ ᱟᱢ ᱡᱟᱦᱟᱸᱴᱟᱜ ᱜᱮ ᱨᱤᱪᱟᱨᱡᱽ ᱟᱢ, ᱢᱟᱱᱮ ᱟᱢ ᱡᱩᱫᱤ 1.5 ᱡᱤᱵᱤ ᱨᱤᱪᱟᱨᱡᱟ, ᱚᱸᱰᱮ ᱟᱢ ᱟᱨᱚ ᱮᱠᱥᱴᱨᱟ 1.5 ᱡᱤᱵᱤ ᱮᱢᱟᱢᱟ, ᱢᱟᱱᱮ 3 ᱡᱤᱵᱤ ᱮᱢᱟᱢᱟ᱾ ᱟᱨ ᱟᱢ ᱡᱩᱫᱤ 2 ᱡᱤᱵᱤ ᱨᱤᱪᱟᱨᱡᱽ ᱟᱢ, ᱱᱚᱰᱮ ᱟᱨᱚ ᱮᱠᱥᱴᱨᱟ 2 ᱡᱤᱵᱤ ᱮᱢᱟᱢᱟ, ᱛᱟᱦᱚᱞᱮ 4 ᱡᱤᱵᱤ᱾ ᱟᱨ ᱵᱷᱳᱰᱟ ᱨᱮ ᱟᱨ ᱢᱤᱫᱴᱮᱱ ᱯᱷᱮᱥᱤᱞᱤᱴᱤ ᱮᱢᱚᱜ ᱠᱟᱱᱟᱭ ᱡᱮ 2 ᱡᱤᱵᱤ, 2 ᱡᱤᱵᱤ ᱠᱟᱛᱮ ᱢᱟ ᱧᱟᱢᱮᱜ ᱟᱢ, ᱟᱨᱚ ᱢᱟᱱᱮ ᱮᱠᱥᱴᱨᱟ ᱢᱟᱱᱮ 5 GB, 6 GB ᱱᱚᱝᱠᱟ ᱠᱟᱛᱮ ᱦᱚᱸ ᱱᱮᱴ ᱮᱢᱚᱜ ᱠᱟᱱᱟ᱾ ᱛᱚ ᱱᱚᱣᱟ ᱜᱮ ᱢᱤᱫᱴᱤᱡ ᱯᱷᱮᱥᱟᱞᱤᱴᱤ ᱧᱟᱢᱚᱜ ᱠᱟᱱᱟ᱾ ᱛᱚ ᱡᱤᱭᱳ ᱠᱚ ᱡᱮ ᱢᱟᱲᱟᱝ ᱜᱮ ᱚᱱᱠᱟ ᱯᱷᱮᱥᱟᱞᱤᱴᱤ ᱮᱢ ᱞᱮᱜᱼᱟ ᱠᱚ, ᱱᱚᱣᱟ ᱠᱚᱨᱮ ᱦᱚᱸ ᱱᱤᱛᱚᱜ ᱱᱚᱝᱠᱟᱱ ᱱᱚᱣᱟ ᱥᱤᱢ ᱠᱚᱨᱮ ᱡᱷᱚᱛᱚ ᱥᱤᱢ ᱨᱮᱜᱮ ᱯᱷᱮᱥᱟᱞᱤᱴᱤ ᱮᱢᱚᱜ ᱠᱟᱱᱟ ᱠᱚ᱾ ᱛᱚᱵᱮ ᱮᱰ ᱚᱱ ᱰᱟᱴᱟ ᱱᱚᱝᱠᱟ ᱢᱤᱫᱴᱤᱡ ᱡᱤᱭᱳ ᱨᱮ ᱮᱢ ᱞᱮᱜᱼᱟ ᱠᱚ 5 GB, 6 GB ᱠᱟᱛᱮ᱾ ᱛᱚ ᱵᱷᱳᱰᱟ ᱨᱮᱦᱚᱸ ᱱᱚᱝᱠᱟ ᱯᱷᱮᱥᱟᱞᱤᱴᱤ ᱮᱢᱚᱜ ᱠᱟᱱᱟ ᱠᱚ᱾ ᱴᱷᱤᱠ ᱜᱮᱭᱟ᱾ ᱥᱤᱵᱟᱱᱤ ᱢᱩᱨᱢᱩ, ᱦᱮᱸ, ᱴᱷᱤᱠ ᱜᱮᱭᱟ, ᱥᱤᱵᱟᱱᱤ ᱢᱩᱨᱢᱩ ᱫᱤᱫᱤ, ᱥᱤᱵᱟᱱᱤ, ᱦᱮᱸ, ᱥᱤᱵᱟᱱᱤ ᱢᱩᱨᱢᱩ ᱜᱮ ᱫᱤᱫᱤ, ᱦᱮᱸ, ᱴᱷᱤᱠ ᱜᱮᱭᱟ᱾ ᱛᱚ ᱥᱤᱵᱟᱱᱤ ᱢᱩᱨᱢᱩ ᱫᱤᱫᱤ, ᱟᱢ ᱫᱚ ᱪᱮᱫ ᱞᱮᱠᱟ ᱢᱮᱱᱟᱜ ᱢᱮᱭᱟ? ᱵᱷᱟᱜᱤ ᱜᱮ? ᱥᱤᱵᱟᱱᱤ ᱢᱩᱨᱢᱩ, ᱦᱮᱸ, ᱥᱤᱵᱟᱱᱤ ᱢᱩᱨᱢᱩ᱾ ᱦᱮᱸ, ᱥᱤᱵᱟᱱᱤ ᱢᱩᱨᱢᱩ, ᱵᱷᱟᱜᱤ ᱜᱮ, ᱤᱧ ᱦᱚᱸ ᱵᱷᱟᱜᱤ ᱜᱮ ᱢᱮᱱᱟᱧᱟ᱾ ᱟᱯᱮ ᱦᱚᱸ ᱪᱮᱫ ᱞᱮᱠᱟ ᱢᱮᱱᱟᱜ ᱯᱮᱭᱟ? ᱥᱤᱵᱟᱱᱤ ᱢᱩᱨᱢᱩ, ᱟᱢ ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ, ᱥᱤᱵᱟᱱᱤ ᱢᱩᱨᱢᱩ? ᱴᱷᱤᱠ ᱜᱮᱭᱟ᱾ ᱥᱤᱵᱟᱱᱤ ᱢᱩᱨᱢᱩ ᱫᱤᱫᱤ ᱥᱮ ᱢᱟᱹᱭ ᱥᱮ ᱡᱟᱦᱟᱸᱭ ᱜᱮ ᱦᱩᱭᱩᱜ ᱟᱢ, ᱛᱚ ᱟᱹᱵᱤᱱᱟᱜ ᱚᱲᱟᱜ ᱫᱚ ᱚᱠᱟᱨᱮ? ᱟᱹᱵᱤᱱᱟᱜ ᱚᱲᱟᱜ ᱫᱚ ᱚᱠᱟᱨᱮ? ᱟᱯᱮᱭᱟᱜ ᱡᱟᱦᱟᱸ ᱠᱚ ᱠᱩᱠᱞᱤ ᱠᱚ ᱡᱩᱫᱤ ᱢᱮᱱᱟᱜ ᱠᱷᱟᱱ, ᱤᱧᱟᱹᱜ ᱵᱷᱤᱰᱤᱭᱳ ᱠᱚᱢᱮᱱᱴ ᱨᱮ ᱠᱚᱢᱮᱱᱴ ᱯᱮ, ᱤᱧ ᱠᱚᱢᱮᱱᱴ ᱨᱮᱱᱟᱜ ᱨᱤᱯᱞᱟᱭ ᱮᱢ ᱨᱮᱱᱟᱜ ᱠᱳᱥᱤᱥ ᱤᱧ᱾ ᱛᱚ ᱨᱚᱲ ᱠᱚ ᱪᱮᱫᱠᱟ ᱟᱸᱡᱚᱢᱮᱫᱼᱟ ᱯᱮ, ᱵᱟᱝᱜᱮᱧ ᱵᱩᱡᱽ ᱫᱟᱲᱮᱭᱟᱜ ᱠᱟᱱᱟ᱾ ᱛᱚᱵᱮ ᱡᱟᱦᱟᱸᱭᱟᱜ ᱡᱩᱫᱤ ᱡᱟᱦᱟᱱᱟᱜ ᱠᱚᱥᱪᱮᱱ ᱛᱟᱦᱮᱸ ᱫᱟᱲᱮᱭᱟᱜᱼᱟ ᱥᱮ ᱡᱟᱦᱟᱸᱭᱟᱜ ᱡᱩᱫᱤ ᱠᱩᱠᱞᱤ ᱛᱟᱦᱮᱸ ᱫᱟᱲᱮᱭᱟᱜᱼᱟ, ᱟᱯᱮ ᱤᱧᱟᱹᱜ ᱵᱷᱤᱰᱤᱭᱳ ᱠᱚᱨᱮ ᱠᱚᱢᱮᱱᱴ ᱯᱮ, ᱠᱚᱢᱮᱱᱴ ᱞᱮᱠᱷᱟᱱ ᱤᱧ ᱪᱤᱠᱟᱹᱜᱼᱟ ᱡᱮ ᱟᱯᱮ ᱚᱱᱟ ᱯᱷᱟᱲᱟ ᱠᱟᱛᱮ ᱤᱧ ᱟᱯᱮ ᱱᱚᱣᱟ ᱞᱟᱹᱭ ᱫᱟᱲᱮᱭᱟᱯᱮᱭᱟ᱾ ᱟᱨ ᱡᱩᱫᱤ ᱵᱟᱝ ᱯᱮ ᱠᱚᱢᱮᱱᱴ᱾ ᱵᱟᱥᱠᱮ ᱠᱨᱤᱭᱮᱥᱚᱱ, ᱱᱤᱛᱚᱜ ᱴᱨᱮᱱᱰᱤᱝ ᱨᱮ ᱪᱮᱫ ᱪᱟᱞᱟᱜ ᱠᱟᱱᱟ ᱞᱟᱹᱭ ᱢᱮᱥᱮ, ᱟᱨ ᱚᱠᱟ, ᱚ, ᱵᱟᱥᱠᱮ ᱠᱨᱤᱭᱮᱥᱚᱱ ᱮ ᱞᱟᱹᱭᱫᱟ ᱱᱤᱛᱚᱜ ᱴᱨᱮᱱᱰᱤᱝ ᱨᱮ ᱪᱮᱫ ᱪᱟᱞᱟᱜ ᱠᱟᱱᱟ, ᱚᱠᱟ ᱪᱟᱞᱟᱜ ᱠᱟᱱᱟ? ᱱᱤᱭᱟᱹ ᱴᱨᱮᱱᱰᱤᱝ ᱨᱮᱫᱚ ᱛᱤᱨᱮ ᱪᱟᱞᱟᱜᱼᱟ? ᱟᱢ ᱴᱨᱮᱱᱰᱤᱝ ᱨᱮ ᱡᱩᱫᱤ ᱟᱵᱚᱣᱟᱜ ᱥᱟᱱᱛᱟᱞᱤ ᱞᱮᱝᱜᱩᱭᱮᱡᱽ ᱨᱮᱱᱟᱜ ᱡᱩᱫᱤᱢ ᱧᱮᱞᱟ, ᱴᱨᱮᱱᱰᱤᱝ ᱨᱮ ᱚᱠᱟ ᱪᱟᱞᱟᱜ ᱠᱟᱱᱟ? ᱟᱢ ᱡᱩᱫᱤ ᱴᱨᱮᱱᱰᱤᱝ ᱚᱠᱟ ᱵᱷᱤᱰᱤᱭᱳ ᱡᱷᱚᱛᱚ ᱠᱷᱚᱱ ᱦᱚᱲ ᱠᱚ, ᱚᱠᱟ ᱥᱟᱵᱥᱠᱨᱟᱭᱵᱟᱨ ᱠᱚ, ᱵᱷᱤᱭᱩᱣᱟᱨᱥ ᱠᱚ ᱚᱠᱟ ᱵᱷᱤᱰᱤᱭᱳ ᱡᱷᱚᱛᱚ ᱠᱷᱚᱱ ᱡᱟᱹᱥᱛᱤ ᱧᱮᱞᱟ ᱠᱚ, ᱱᱚᱣᱟ ᱵᱷᱤᱰᱤᱭᱳ ᱜᱮ ᱴᱨᱮᱱᱰᱤᱝ ᱨᱮ ᱪᱟᱞᱟᱜ ᱠᱟᱱᱟ᱾ ᱛᱚ ᱚᱠᱟ ᱵᱷᱤᱰᱤᱭᱳ ᱪᱟᱞᱟᱜ ᱠᱟᱱᱟ ᱚᱱᱟ ᱫᱚ ᱤᱧ ᱦᱚᱸ ᱵᱟᱝ ᱞᱟᱹᱭ ᱫᱟᱲᱮᱭᱟᱜᱼᱟ, ᱡᱮ ᱡᱟᱦᱟᱸᱭ ᱤᱭᱩᱴᱩᱵᱟᱨ ᱦᱚᱸ ᱵᱟᱭ ᱞᱟᱹᱭ ᱫᱟᱲᱮᱭᱟᱜᱼᱟ ᱦᱚᱴ ᱠᱚᱨᱮ᱾ ᱪᱮᱫᱟᱜ ᱤᱧ ᱞᱟᱹᱭᱫᱟ? ᱥᱟᱵ ᱢᱮ ᱱᱤᱛᱚᱜ ᱴᱨᱮᱱᱰᱤᱝ ᱨᱮ ᱢᱤᱫᱴᱤᱝ ᱵᱷᱤᱰᱤᱭᱳ ᱜᱮ ᱪᱟᱞᱟᱜ ᱠᱟᱱᱟ, ᱞᱟᱹᱭ ᱫᱟᱲᱮᱭᱟᱜᱼᱟᱢ ᱡᱮ ᱢᱮᱨᱤ ᱦᱟᱸᱥᱫᱟ ᱱᱤᱛᱚᱜ ᱴᱨᱮᱱᱰᱤᱝ ᱨᱮ ᱪᱟᱞᱟᱣ ᱞᱮᱱᱟ, ᱚᱱᱟᱴᱟᱜ ᱜᱮ ᱮᱭ ᱱᱤᱭᱟᱹ ᱢᱟᱱᱮ ᱢᱤᱫ ᱩᱭᱤᱠᱥ 2 ᱩᱭᱤᱠᱥ ᱦᱩᱭ ᱠᱟᱱᱟ, ᱱᱚᱣᱟ ᱜᱮ ᱴᱨᱮᱱᱰᱤᱝ ᱨᱮ ᱪᱟᱞᱟᱣ ᱞᱮᱱ ᱛᱟᱦᱮᱸᱫ᱾ ᱛᱚ ᱱᱤᱛᱚᱜ ᱫᱷᱟᱹᱵᱤᱡ ᱚᱱᱟ ᱴᱨᱮᱱᱰᱤᱝ ᱨᱮᱜᱮ ᱢᱮᱱᱟᱜ ᱜᱮᱭᱟ᱾ ᱛᱚ ᱱᱚᱣᱟ ᱞᱟᱹᱜᱤᱫ ᱟᱭᱢᱟ ᱤᱭᱩᱴᱩᱵᱟᱨ ᱠᱚ, ᱟᱭᱢᱟ ᱦᱚᱲ ᱠᱚ, ᱵᱷᱤᱭᱩᱣᱟᱨᱥ ᱠᱚ, ᱥᱟᱵᱥᱠᱨᱟᱭᱵᱟᱨ ᱠᱚ ᱚᱱᱟ ᱞᱤᱭᱮ ᱜᱮ ᱵᱷᱤᱰᱤᱭᱳ ᱠᱚ ᱵᱮᱱᱟᱣ ᱫᱟᱠᱚ, ᱱᱤᱛᱚᱜ ᱦᱚᱸ ᱵᱮᱱᱟᱣᱮᱫ ᱜᱮᱭᱟ ᱠᱚ᱾ ᱛᱚ ᱚᱱᱟ ᱞᱤᱭᱮ ᱥᱟᱵ ᱢᱮ ᱢᱮᱨᱤ ᱦᱟᱸᱥᱫᱟ ᱪᱮᱫ ᱞᱟᱹᱭ ᱠᱟᱫᱟ, ᱚᱱᱟ ᱥᱚᱢᱵᱚᱱᱫᱷᱮ ᱜᱮ ᱟᱭᱢᱟ ᱤᱭᱩᱴᱩᱵᱟᱨ ᱠᱚ ᱚᱱᱟ ᱞᱤᱭᱮ ᱜᱮ ᱵᱷᱤᱰᱤᱭᱳ ᱛᱮᱭᱟᱨ ᱠᱟᱫᱟ ᱠᱚ᱾ ᱟᱨ ᱚᱱᱟ ᱞᱤᱭᱮ ᱜᱮ ᱟᱹᱰᱤ ᱟᱭᱢᱟ ᱤᱭᱩᱴᱩᱵᱟᱨ ᱠᱚ ᱟᱠᱚᱣᱟᱜ ᱢᱟᱱᱮ ᱪᱮᱱᱮᱞ ᱢᱚᱱᱤᱴᱟᱭᱡᱮᱥᱚᱱ ᱦᱚᱸ ᱚᱱ ᱩᱛᱟᱹᱨ ᱠᱟᱫ ᱛᱟᱠᱚᱣᱟ ᱠᱚ᱾ ᱚᱱᱠᱟ ᱢᱟᱱᱮ ᱪᱮᱫ ᱤᱧ ᱞᱟᱹᱭᱟ, ᱱᱚᱝᱠᱟ ᱢᱟᱱᱮ ᱤᱭᱩᱴᱩᱵᱟᱨ ᱠᱚ ᱢᱮᱱᱟᱜ ᱠᱚᱣᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ᱾ ᱛᱟᱨᱯᱚᱨᱮ ᱟᱨ ᱡᱩᱫᱤ ᱞᱟᱹᱭᱟᱢ, ᱢᱟᱱᱮ ᱮᱞᱵᱟᱢᱟᱜ ᱫᱤᱠ ᱫᱤᱭᱮ ᱡᱩᱫᱤ ᱞᱟᱹᱭᱟᱢ ᱴᱨᱮᱱᱰᱤᱝ ᱨᱮ ᱚᱠᱟ ᱪᱟᱞᱟᱜ ᱠᱟᱱᱟ, ᱟᱢ ᱚᱠᱟ ᱢᱟᱱᱮ ᱱᱤᱭᱩᱡᱽ ᱫᱤᱭᱮ ᱫᱟᱢ ᱥᱮ ᱢᱟᱱᱮ ᱚᱠᱟᱴᱟᱜ ᱴᱨᱮᱱᱰᱤᱝ ᱨᱮᱱᱟᱜ ᱚᱠᱟᱴᱟᱜ ᱮᱢ ᱞᱟᱹᱭᱫᱟ, ᱴᱨᱮᱱᱰᱤᱝ ᱨᱮ ᱚᱠᱟ ᱪᱟᱞᱟᱜ ᱠᱟᱱᱟ? ᱥᱮ ᱢᱟᱱᱮ ᱴᱨᱮᱱᱰᱤᱝ ᱥᱟᱵ ᱢᱮ ᱢᱮᱨᱤ ᱦᱟᱸᱥᱫᱟ ᱡᱟᱦᱟᱸ ᱜᱟᱹᱞᱛᱤ ᱠᱮᱫᱟᱭ ᱚᱱᱟ ᱞᱤᱭᱮ ᱟᱹᱰᱤ ᱟᱭᱢᱟ ᱤᱭᱩᱴᱩᱵᱟᱨ ᱵᱷᱤᱰᱤᱭᱳ ᱵᱮᱱᱟᱣ ᱠᱟᱫᱟ ᱠᱚ, ᱩᱱᱤ ᱵᱷᱟᱹᱜᱤ ᱢᱟᱱᱮ ᱠᱟᱛᱷᱟ ᱠᱚ ᱨᱟᱠᱟᱵ ᱠᱟᱫᱟ, ᱩᱱᱤᱭᱟᱜ ᱵᱷᱟᱹᱜᱤ ᱚᱠᱟ ᱵᱷᱟᱹᱜᱤ ᱞᱟᱹᱭ ᱠᱟᱫᱟ ᱱᱚᱣᱟ ᱞᱮ ᱨᱟᱠᱟᱵ ᱠᱟᱫᱟ, ᱟᱨ ᱚᱠᱚᱭ ᱵᱷᱟᱹᱜᱤ ᱵᱟᱠᱚ ᱞᱟᱹᱭ ᱠᱟᱫᱟ ᱠᱚ ᱱᱩᱠᱩ᱾ ᱴᱷᱤᱠ ᱴᱨᱮᱱᱰᱤᱝ ᱨᱮ ᱛᱟᱦᱮᱱ ᱢᱟ, ᱴᱷᱤᱠ ᱜᱮᱭᱟ᱾ ᱴᱷᱤᱠ ᱜᱮᱭᱟ, ᱥᱤᱵᱟᱱᱤ ᱢᱩᱨᱢᱩ, ᱴᱷᱤᱠ ᱜᱮᱭᱟ, ᱵᱟᱥᱠᱮ ᱠᱨᱤᱭᱮᱥᱚᱱ, ᱦᱮᱸ, ᱟᱫᱚ ᱠᱚᱢᱮᱱᱴ ᱜᱮ ᱵᱟᱝ ᱦᱮᱡ ᱟᱠᱟᱱᱟ, ᱛᱚ ᱦᱮᱸ, ᱞᱟᱹᱭ ᱯᱮ, ᱟᱨ ᱪᱮᱫ ᱪᱮᱫ ᱯᱮ ᱠᱚᱢᱮᱱᱴ ᱮᱫᱟ ᱯᱮ, ᱞᱟᱹᱭ ᱯᱮ᱾ ᱫᱟᱫᱟ, ᱫᱤᱱ ᱜᱮ ᱟᱯᱞᱳᱰ ᱫᱟ, ᱵᱟᱴ ᱵᱷᱤᱭᱩᱥ ᱵᱟᱹᱱᱩᱜᱼᱟ᱾ ᱦᱮᱸ ᱯᱷᱨᱮᱱᱰᱥ, ᱚᱱᱟ ᱢᱟᱱᱮ ᱟᱢ ᱡᱟᱦᱟᱸ ᱠᱟᱛᱷᱟ ᱞᱟᱹᱭ ᱫᱟᱢ, ᱫᱟᱫᱟ ᱫᱤᱱ ᱜᱮ ᱵᱷᱤᱰᱤᱭᱳ ᱟᱯᱞᱳᱰ ᱮᱢ ᱵᱷᱤᱭᱩᱥ ᱵᱟᱹᱪᱩᱜᱼᱟ, ᱚᱱᱟ ᱫᱚ ᱟᱢᱟᱜ ᱯᱨᱚᱵᱞᱮᱢ ᱫᱚ ᱵᱟᱝ, ᱚᱱᱟ ᱫᱚ ᱤᱧᱟᱹᱜ ᱯᱨᱚᱵᱞᱮᱢ ᱦᱚᱸ ᱠᱟᱱᱟ᱾ ᱪᱮᱫᱟᱜ ᱞᱟᱹᱭ ᱢᱮᱥᱮ, ᱟᱵᱚ ᱡᱟᱦᱟᱸ ᱢᱟᱱᱮ ᱥᱟᱱᱛᱟᱞᱤ ᱞᱮᱝᱜᱩᱭᱮᱡᱽ ᱛᱮ ᱡᱟᱦᱟᱸ ᱵᱷᱤᱰᱤᱭᱳ ᱜᱮ ᱵᱮᱱᱟᱣ ᱫᱟᱵᱚ, ᱟᱵᱚ ᱥᱮ ᱱᱤᱛᱚᱜ ᱤᱧ ᱥᱟᱱᱛᱟᱲ ᱛᱮᱜᱮ ᱡᱮ ᱵᱷᱤᱰᱤᱭᱳ ᱵᱮᱱᱟᱣ ᱫᱟ, ᱥᱟᱵ ᱢᱮ ᱱᱤᱛᱚᱜ ᱡᱮ ᱵᱷᱤᱰᱤᱭᱳᱧ ᱵᱮᱱᱟᱣ ᱫᱟ ᱥᱮ, ᱥᱟᱵ ᱢᱮ ᱥᱟᱱᱛᱟᱲ ᱛᱮᱧ ᱵᱷᱤᱰᱤᱭᱳ ᱵᱮᱱᱟᱣ ᱫᱟ, ᱮᱵᱟᱨ ᱥᱟᱱᱛᱟᱲ ᱛᱮ ᱛᱤᱱᱟᱹᱜ ᱦᱚᱲ ᱧᱮᱞ ᱮᱫᱟ ᱠᱚ? ᱥᱟᱱᱛᱟᱲ ᱛᱮ ᱥᱮ ᱵᱷᱟᱹᱜᱤ ᱦᱚᱲ ᱜᱮ ᱵᱟᱠᱚ ᱧᱮᱞ ᱜᱮᱭᱟ ᱠᱚ᱾ ᱟᱢ ᱡᱟᱦᱟᱱᱟᱜ ᱜᱮ ᱞᱟᱹᱭ ᱢᱮ, ᱤᱧ ᱥᱟᱵ ᱢᱮ ᱤᱧᱟᱹᱜ ᱡᱟᱦᱟᱸᱭ ᱱᱤᱛᱚᱜ ᱧᱮᱞᱮᱫᱼᱟ ᱯᱮ, ᱥᱟᱵ ᱢᱮ ᱤᱧᱟᱹᱜ ᱵᱷᱤᱰᱤᱭᱳ ᱡᱟᱦᱟᱸᱭ ᱧᱮᱞᱮᱫᱼᱟ ᱯᱮ ᱥᱮ, ᱱᱤᱛᱚᱜ ᱥᱟᱵ ᱢᱮ ᱡᱮ, ᱚᱲᱟᱜ ᱚᱠᱟᱨᱮ ᱛᱟᱢ? ᱫᱟᱫᱟ, ᱤᱧᱟᱹᱜ ᱚᱲᱟᱜ ᱫᱚ ᱛᱤᱧ ᱪᱚᱠᱟᱞᱚᱱᱫᱤ ᱨᱮ᱾ ᱟᱯᱮ ᱵᱟᱲᱟᱭ ᱜᱮᱭᱟ ᱯᱮ ᱪᱚᱠᱟᱞᱚᱱᱫᱤ ᱟᱸᱡᱚᱢ, ᱠᱷᱚᱲᱜᱚᱯᱩᱨ ᱟᱸᱡᱚᱢ ᱠᱟᱜ ᱜᱮᱭᱟ ᱯᱮ, ᱠᱷᱚᱲᱜᱚᱯᱩᱨ ᱳᱭᱮᱥᱴ ᱵᱮᱝᱜᱚᱞ ᱨᱮᱱᱟᱜ ᱠᱷᱚᱲᱜᱚᱯᱩᱨ ᱦᱚᱸ ᱟᱸᱡᱚᱢ ᱠᱟᱜ ᱜᱮᱭᱟ ᱯᱮ, ᱢᱟᱛᱷᱯᱩᱨ ᱦᱚᱸ ᱟᱸᱡᱚᱢ ᱠᱟᱜ ᱜᱮᱭᱟ ᱯᱮ, ᱱᱤᱥᱪᱚᱭ ᱪᱚᱠᱟᱞᱚᱱᱫᱤ ᱟᱸᱡᱚᱢ ᱠᱟᱫᱟ ᱯᱮ, ᱚᱱᱟ ᱪᱚᱠᱟᱞᱚᱱᱫᱤ ᱨᱮ ᱛᱤᱧ ᱚᱲᱟᱜ ᱛᱤᱧ᱾ ᱟᱨ ᱢᱟᱱᱮ ᱵᱩᱡᱽ ᱫᱟᱲᱮᱭᱟᱜ ᱠᱟᱱᱟ ᱯᱮ, ᱪᱚᱠᱟᱞᱚᱱᱫᱤ, ᱪᱚᱠᱟᱞᱚᱱᱫᱤ᱾ ᱨᱟᱣᱩᱛᱵᱩᱱᱤ ᱟᱸᱡᱚᱢ ᱠᱟᱫᱟ ᱯᱮ? ᱨᱟᱣᱩᱛᱵᱩᱱᱤ RC ᱦᱟᱭ ᱥᱠᱩᱞ, ᱨᱟᱣᱩᱛᱵᱩᱱᱤ ᱦᱟᱭ ᱥᱠᱩᱞ ᱟᱸᱡᱚᱢ ᱠᱟᱫᱟ ᱯᱮ? ᱚᱱᱮ ᱚᱱᱟ ᱟᱸᱡᱚᱢ ᱠᱟᱜ ᱠᱷᱟᱱ ᱯᱮ, ᱟᱞᱮ ᱚᱲᱟᱜ ᱱᱚᱰᱮ ᱚᱱᱟ ᱥᱩᱨ ᱥᱩᱨ ᱜᱮ ᱪᱚᱠᱟᱞᱚᱱᱫᱤ᱾ ᱛᱚ ᱜᱟᱛᱮ ᱠᱚ, ᱤᱧ ᱚᱠᱟ ᱠᱟᱛᱷᱟᱧ ᱞᱟᱹᱭᱮᱫ ᱛᱟᱦᱮᱸᱫ, ᱛᱚ ᱯᱷᱨᱮᱱᱰ, ᱢᱟᱱᱮ ᱵᱷᱤᱰᱤᱭᱳ ᱟᱯᱞᱳᱰ ᱮᱫᱟ ᱯᱮ, ᱵᱷᱤᱰᱤᱭᱳ ᱠᱚ ᱵᱟᱝ ᱵᱷᱤᱭᱩᱥ ᱦᱤᱡᱩᱜ ᱠᱟᱱᱟ, ᱵᱷᱤᱰᱤᱭᱳ ᱨᱮ ᱵᱷᱤᱭᱩᱥ ᱵᱟᱝ ᱦᱤᱡᱩᱜ ᱠᱟᱱᱟ᱾ ᱛᱚ ᱯᱷᱨᱮᱱᱰ, ᱤᱧᱟᱹᱜ ᱵᱷᱤᱰᱤᱭᱳ ᱨᱮᱦᱚᱸ ᱥᱮᱢ ᱜᱮ᱾ ᱥᱟᱵ ᱢᱮ ᱟᱵᱚ ᱡᱟᱦᱟᱸ ᱴᱮᱠ ᱨᱤᱞᱮᱴᱮᱰ ᱵᱷᱤᱰᱤᱭᱳ ᱵᱮᱱᱟᱣ ᱫᱟᱵᱚ ᱥᱮ, ᱴᱮᱠ ᱨᱤᱞᱮᱴᱮᱰ ᱵᱷᱤᱰᱤᱭᱳ ᱨᱮ ᱟᱢ ᱧᱮᱞᱟᱢ, ᱟᱵᱚ ᱨᱮᱜᱩᱞᱟᱨ ᱜᱮ ᱵᱷᱤᱰᱤᱭᱳ ᱟᱯᱞᱳᱰ ᱮᱫ ᱨᱮᱦᱚᱸ ᱵᱚ, ᱨᱮᱜᱩᱞᱟᱨ ᱢᱮᱦᱱᱚᱛ ᱮᱫ ᱨᱮᱦᱚᱸ ᱵᱚ, ᱨᱮᱜᱩᱞᱟᱨ ᱵᱷᱤᱰᱤᱭᱳ ᱟᱯᱞᱳᱰ ᱛᱩᱞᱩᱡ ᱦᱚᱸ ᱵᱷᱤᱰᱤᱭᱳ ᱨᱮ ᱵᱷᱤᱭᱩᱥ ᱴᱷᱤᱠ ᱴᱷᱟᱠ ᱠᱟᱛᱮ ᱵᱟᱝ ᱦᱤᱡᱩᱜ ᱠᱟᱱᱟ᱾ ᱚᱱᱟ ᱫᱚ 100% ᱥᱟᱹᱨᱤ ᱜᱮᱭᱟ ᱟᱨ ᱨᱤᱭᱮᱞ ᱜᱮ ᱜᱮᱭᱟ᱾ ᱪᱮᱫᱟᱜ ᱥᱮ ᱟᱢ, ᱤᱧ ᱡᱩᱫᱤ ᱤᱧᱟᱹᱜ ᱵᱷᱤᱰᱤᱭᱳ ᱨᱮᱦᱚᱸ ᱧᱮᱞᱟᱯᱮ, ᱤᱧᱟᱹᱜ ᱵᱷᱤᱰᱤᱭᱳ ᱨᱮ ᱡᱩᱫᱤ ᱨᱮᱜᱩᱞᱟᱨ ᱦᱚᱸ ᱵᱷᱤᱰᱤᱭᱳ ᱟᱯᱞᱳᱰ, ᱤᱧᱟᱹᱜ ᱮᱵᱷᱟᱨᱮᱡᱽ ᱵᱷᱤᱭᱩ ᱦᱮᱱᱟᱜᱼᱟ, ᱧᱮᱞᱟᱢ 30 ᱛᱷᱮᱠᱮ 20 ᱱᱚᱝᱠᱟ, ᱢᱟᱱᱮ 30 ᱯᱮ 20 ᱱᱚᱝᱠᱟ ᱜᱮ ᱵᱷᱤᱭᱩᱥ ᱦᱤᱡᱩᱜ ᱜᱮᱭᱟ ᱨᱮᱜᱩᱞᱟᱨ᱾ ᱚᱱᱟ ᱫᱚ ᱯᱟᱨ ᱰᱮ ᱜᱮ ᱦᱤᱡᱩᱜ ᱜᱮᱭᱟ᱾ ᱟᱢ ᱡᱩᱫᱤ ᱢᱤᱫᱴᱮᱱ ᱡᱟᱦᱟᱸ ᱴᱨᱮᱱᱰᱤᱝ ᱴᱚᱯᱤᱠ ᱨᱮ ᱡᱩᱫᱤ ᱵᱷᱤᱰᱤᱭᱳᱢ ᱛᱮᱭᱟᱨᱟ, ᱚᱞᱨᱮᱰᱤ ᱚᱱᱟ ᱴᱚᱯᱤᱠ ᱨᱮ ᱚᱞᱨᱮᱰᱤ ᱵᱷᱟᱜᱤ ᱵᱷᱤᱭᱩᱥ ᱦᱤᱡᱩᱜᱼᱟ, ᱵᱟᱠᱷᱟᱱ ᱫᱚ ᱵᱷᱟᱜᱤ ᱵᱷᱤᱭᱩᱥ ᱵᱟᱝ ᱜᱮ ᱦᱤᱡᱩᱜᱼᱟ᱾ ᱱᱚᱝᱠᱟ ᱜᱮ ᱨᱮᱜᱩᱞᱟᱨ ᱜᱮ᱾ ᱰᱤᱥᱴᱨᱤᱠ ᱫᱚ ᱪᱮᱫ? ᱦᱮᱸ, ᱵᱟᱥᱠᱮ ᱠᱨᱤᱭᱮᱥᱚᱱ ᱞᱟᱹᱭ ᱫᱟᱹᱧ, ᱤᱧᱟᱹᱜ ᱰᱤᱥᱴᱨᱤᱠ ᱫᱚ ᱚᱠᱟᱨᱮ? ᱛᱚ ᱤᱧᱟᱹᱜ ᱰᱤᱥᱴᱨᱤᱠ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ, ᱯᱚᱥᱪᱤᱢ ᱢᱮᱫᱽᱱᱤᱯᱩᱨ ᱠᱟᱱᱟ, ᱯᱚᱥᱪᱤᱢ ᱢᱮᱫᱽᱱᱤᱯᱩᱨ, ᱯᱚᱥᱪᱤᱢ ᱢᱮᱫᱽᱱᱤᱯᱩᱨ᱾ ᱛᱚ ᱵᱩᱡᱽ ᱫᱟᱲᱮᱭᱟᱜ ᱠᱟᱱᱟ ᱢᱮᱱᱟᱜᱼᱟ ᱯᱚᱥᱪᱤᱢ ᱢᱮᱫᱽᱱᱤᱯᱩᱨ ᱨᱮ᱾ ᱛᱚ ᱤᱧ ᱚᱠᱟ ᱠᱟᱛᱷᱟᱧ ᱞᱟᱹᱭᱮᱫ ᱛᱟᱦᱮᱸᱫ, ᱛᱚ ᱨᱮᱜᱩᱞᱟᱨ ᱵᱷᱤᱰᱤᱭᱳ ᱟᱯᱞᱳᱰ ᱮᱫ ᱛᱩᱞᱩᱡ ᱦᱚᱸ ᱵᱷᱤᱰᱤᱭᱳ ᱨᱮ ᱵᱷᱤᱭᱩᱡᱽ ᱵᱟᱝ ᱦᱤᱡᱩᱜ ᱠᱟᱱᱟ᱾ ᱛᱚᱵᱮ ᱧᱮᱞ ᱯᱮ, ᱨᱮᱜᱩᱞᱟᱨ ᱵᱷᱤᱰᱤᱭᱳ ᱟᱯᱞᱳᱰ ᱮᱫᱼᱟ ᱵᱚ, ᱵᱷᱤᱭᱩᱡᱽ ᱵᱟᱝ ᱦᱤᱡᱩᱜ ᱠᱟᱱᱟ, ᱛᱚ ᱢᱳᱴᱤᱵᱷᱮᱥᱚᱱ ᱛᱤᱥ ᱦᱚᱸ ᱵᱟᱝ ᱟᱫᱟ ᱯᱮ, ᱤᱧ ᱛᱤᱥ ᱦᱚᱸ ᱵᱟᱝ ᱟᱫᱟ ᱠᱟᱫᱟ, ᱟᱯᱮ ᱦᱚᱸ ᱱᱚᱝᱠᱟ ᱵᱟᱝ ᱟᱫᱟ ᱯᱮ᱾ ᱟᱨ ᱤᱧ ᱨᱮᱱ ᱡᱟᱦᱟᱸᱭ ᱵᱷᱤᱭᱩᱣᱟᱨᱥ ᱠᱚ ᱦᱮᱱᱟᱜ ᱠᱚᱣᱟ, ᱥᱟᱵᱥᱠᱨᱟᱭᱵᱟᱨ ᱠᱚ ᱢᱮᱱᱟᱜ ᱠᱚᱣᱟ, ᱤᱧ ᱦᱚᱸ ᱟᱯᱮᱧ ᱞᱟᱹᱭ ᱟᱯᱮ ᱠᱟᱱᱟ ᱡᱮ ᱟᱯᱮ ᱨᱮᱜᱩᱞᱟᱨ ᱛᱤᱥ ᱦᱚᱸ ᱵᱷᱤᱰᱤᱭᱳ ᱢᱟᱱᱮ ᱟᱯᱞᱳᱰ ᱮᱫᱼᱟ ᱯᱮ, ᱢᱳᱴᱤᱵᱷᱮᱥᱚᱱ ᱛᱤᱥ ᱦᱚᱸ ᱵᱟᱝ ᱟᱫᱟ ᱯᱮ᱾ ᱨᱮᱜᱩᱞᱟᱨ ᱵᱷᱤᱰᱤᱭᱳ ᱟᱯᱞᱳᱰ ᱟᱯᱞᱳᱰ ᱛᱮ ᱟᱹᱰᱤ ᱦᱚᱲ, ᱟᱭᱢᱟ ᱦᱚᱲ ᱢᱮᱱᱟᱜ ᱠᱚᱣᱟ ᱡᱮ ᱨᱮᱜᱩᱞᱟᱨ ᱵᱷᱤᱰᱤᱭᱳ ᱟᱯᱞᱳᱰ ᱟᱯᱞᱳᱰ ᱛᱮ ᱵᱷᱤᱰᱤᱭᱳ ᱨᱮ ᱡᱚᱠᱷᱚᱱ ᱵᱷᱤᱭᱩᱡᱽ ᱵᱟᱠᱚ ᱦᱤᱡᱩᱜ ᱟᱠᱚ ᱥᱮ, ᱛᱚᱠᱷᱚᱱ ᱩᱱᱠᱩᱣᱟᱜ ᱢᱳᱴᱤᱵᱷᱮᱥᱚᱱ ᱟᱫᱚᱜᱼᱟ, ᱢᱳᱴᱤᱵᱷᱮᱥᱚᱱ, ᱫᱷᱩᱨ, ᱤᱧ ᱤᱭᱩᱴᱩᱵᱽ ᱨᱮᱧ ᱠᱟᱹᱢᱤ ᱠᱟᱱᱟ, ᱤᱧ ᱵᱷᱤᱰᱤᱭᱳ ᱥᱮ ᱵᱷᱤᱭᱩᱡᱽ ᱜᱮ ᱵᱟᱝ ᱦᱤᱡᱩᱜ ᱠᱟᱱᱟ, ᱤᱧ ᱪᱮᱫ ᱤᱧ ᱵᱷᱤᱰᱤᱭᱳ ᱟᱯᱞᱳᱰᱟ, ᱪᱮᱫ ᱤᱧ ᱞᱟᱹᱭ ᱟᱠᱚᱣᱟ, ᱫᱷᱩᱨ, ᱤᱧᱟᱹᱜ ᱪᱮᱱᱮᱞ ᱨᱮᱜᱮ ᱵᱷᱤᱰᱤᱭᱳ ᱵᱷᱤᱭᱩᱡᱽ ᱵᱟᱹᱪᱩᱜᱼᱟ, ᱤᱧ ᱪᱮᱫ ᱤᱧ, ᱢᱟᱱᱮ, ᱦᱚᱲ ᱤᱧ ᱪᱮᱫ ᱤᱧ ᱞᱟᱹᱭ ᱟᱠᱚᱣᱟ ᱡᱮ ᱪᱮᱫ ᱞᱮᱠᱟ ᱠᱟᱛᱮ ᱵᱷᱤᱭᱩᱡᱽ ᱵᱟᱲᱟᱣ ᱦᱩᱭᱩᱜᱼᱟ, ᱪᱮᱫ ᱞᱮᱠᱟ ᱠᱟᱛᱮ, ᱧᱮᱞ ᱢᱮ ᱜᱟᱛᱮ ᱠᱚ, ᱤᱭᱩᱴᱩᱵᱽ ᱨᱮ ᱡᱟᱦᱟᱸᱭ ᱜᱮ ᱠᱟᱹᱢᱤᱭᱟ ᱥᱮ, ᱟᱵᱚᱣᱟᱜ ᱯᱷᱮᱥ ᱵᱷᱮᱞᱩ ᱮᱢᱱᱤ ᱛᱮ ᱠᱨᱤᱭᱮᱴ ᱵᱟᱹᱪᱩᱜᱼᱟ, ᱛᱚ ᱟᱵᱚ ᱡᱚᱠᱷᱚᱱ ᱱᱟᱣᱟ ᱜᱮ ᱠᱟᱹᱢᱤᱭᱟᱵᱚ ᱥᱮ, ᱳ ᱟᱹᱰᱤ ᱥᱟᱺᱜᱤᱧ ᱚᱲᱟᱜ ᱛᱟᱢ ᱤᱧ᱾ ᱵᱟᱥᱠᱮ ᱠᱨᱤᱭᱮᱥᱚᱱ ᱮ ᱩᱱᱤ ᱵᱚᱭᱦᱟ ᱞᱟᱹᱭ ᱫᱟᱭ ᱡᱮ ᱟᱹᱰᱤ ᱥᱟᱺᱜᱤᱧᱟ᱾ ᱛᱚ ᱯᱷᱨᱮᱱᱰ, ᱧᱮᱞ ᱯᱮ, ᱢᱟᱱᱮ ᱟᱵᱚᱣᱟᱜ ᱮᱢᱱᱤ ᱥᱳᱥᱟᱞ ᱢᱤᱰᱤᱭᱟ ᱯᱞᱟᱴᱯᱷᱚᱨᱢ ᱨᱮ ᱟᱵᱚ ᱱᱤᱛᱚᱜ ᱥᱩᱨ ᱥᱩᱨ ᱜᱮ ᱦᱮᱱᱟᱜ ᱵᱚᱱᱟ, ᱞᱟᱹᱭ ᱫᱟᱲᱮᱭᱟᱜ ᱟᱢ ᱡᱮ ᱥᱟᱺᱜᱤᱧ ᱠᱟᱱᱟ ᱵᱚ ᱚᱱᱠᱟ ᱫᱚ ᱵᱟᱝ, ᱟᱵᱚ ᱥᱩᱨ ᱥᱩᱨ ᱜᱮ ᱢᱮᱱᱟᱜ ᱵᱚᱱᱟ᱾ ᱪᱮᱫᱟᱜ ᱤᱧ ᱞᱟᱹᱭ ᱫᱟ, ᱧᱮᱞ ᱢᱮ, ᱟᱢ ᱡᱩᱫᱤ ᱱᱤᱛᱚᱜ ᱮᱢ ᱞᱟᱹᱭᱟ ᱡᱮ ᱟᱹᱰᱤ ᱥᱟᱺᱜᱤᱧ ᱜᱮᱭᱟ, ᱚᱱᱠᱟ ᱫᱚ ᱵᱟᱝᱟ᱾ ᱧᱮᱞ ᱢᱮ, ᱱᱤᱛᱚᱜ ᱥᱳᱥᱟᱞ ᱢᱤᱰᱤᱭᱟ ᱯᱞᱟᱴᱯᱷᱚᱨᱢ ᱠᱟᱱᱟ, ᱢᱟᱱᱮ ᱟᱵᱚ, ᱢᱟᱱᱮ ᱠᱟᱱᱮᱠᱥᱮᱱ, ᱟᱵᱚ ᱥᱟᱞᱟᱜ ᱡᱳᱜᱟᱡᱳᱜᱽ ᱥᱚᱢᱯᱚᱨᱠᱚ ᱫᱚᱦᱚ ᱨᱮᱱᱟᱜ ᱟᱨ ᱢᱤᱫᱴᱤᱝ ᱵᱷᱟᱜᱮ ᱢᱤᱫᱴᱤᱝ ᱫᱤᱠ ᱞᱟᱹᱭ ᱫᱟᱲᱮᱭᱟᱜᱼᱟ ᱯᱮ᱾ ᱛᱚ ᱜᱟᱛᱮ ᱠᱚ, ᱟᱯᱮ ᱦᱚᱸ ᱵᱩᱡᱽ ᱫᱟᱲᱮᱭᱟᱜ ᱠᱟᱱᱟ ᱯᱮ᱾ ᱦᱮᱸ, ᱥᱤᱵᱟᱱᱤ ᱢᱩᱨᱢᱩ, ᱦᱮᱸ, ᱥᱤᱵᱟᱱᱤ ᱢᱩᱨᱢᱩ, ᱵᱷᱟᱞᱤ ᱜᱮ, ᱵᱷᱟᱜᱤ ᱜᱮ᱾ ᱥᱤᱵᱟᱱᱤ ᱵᱷᱟᱞᱜᱤ, ᱚᱱᱟ ᱚᱞ ᱠᱟᱫᱟᱭ᱾ ᱛᱚ ᱥᱤᱵᱟᱱᱤ ᱢᱩᱨᱢᱩ ᱞᱟᱹᱭ ᱠᱟᱫᱟ ᱡᱮ ᱵᱷᱟᱜᱤ ᱜᱮᱭᱟ᱾ ᱚᱱᱫᱟ, ᱚᱱᱫᱟ, ᱥᱮ ᱚᱱᱫᱷᱚ, ᱚᱱᱫᱟ, ᱚᱱᱰᱟ᱾ ᱚ, ᱥᱤᱵᱟᱱᱤ ᱢᱩᱨᱢᱩ ᱚᱲᱟᱜ ᱫᱚ ᱚᱱᱰᱟ, ᱚᱱᱰᱟ᱾ ᱥᱤᱵᱟᱱᱤ ᱢᱩᱨᱢᱩ, ᱥᱤᱵᱟᱱᱤ ᱢᱩᱨᱢᱩ, ᱟᱪᱪᱷᱟ᱾ ᱛᱚ ᱥᱤᱵᱟᱱᱤ ᱢᱩᱨᱢᱩ, ᱟᱢ ᱡᱟᱦᱟᱸᱭ ᱠᱚᱢᱮᱱᱴ ᱮᱢ, ᱟᱹᱵᱤᱱᱟᱜ ᱠᱤ ᱤᱭᱩᱴᱩᱵᱽ ᱪᱮᱱᱮᱞ ᱢᱮᱱᱟᱜᱼᱟ? ᱛᱚ ᱟᱹᱵᱤᱱ ᱚᱱᱟ ᱞᱟᱹᱭ ᱫᱟᱲᱮᱭᱟᱜᱼᱟ ᱵᱤᱱ? ᱦᱳᱣᱟᱴᱥᱮᱯ ᱱᱚᱢᱵᱚᱨ ᱫᱮᱱ ᱛᱟᱢ᱾ ᱛᱚ ᱯᱷᱨᱮᱱᱰᱥ, ᱦᱮᱸ, ᱦᱳᱣᱟᱴᱥᱮᱯ ᱱᱚᱢᱵᱚᱨ ᱮᱢᱟᱢ ᱠᱟᱱᱟ ᱞᱟᱝ ᱱᱤᱛᱚᱜ᱾ ᱦᱮᱸ, ᱤᱧᱟᱹᱜ ᱦᱳᱣᱟᱴᱥᱮᱯ ᱱᱚᱢᱵᱚᱨ ᱫᱚ ᱤᱧᱟᱹᱜ ᱡᱚᱛᱚ ᱦᱚᱲ ᱜᱮ ᱵᱟᱲᱟᱭ ᱜᱮᱭᱟ ᱠᱚ, ᱛᱚ ᱡᱟᱦᱟᱸᱭ ᱦᱚᱲ ᱵᱟᱲᱟᱭ ᱜᱮᱭᱟ ᱠᱚ, ᱟᱹᱰᱤ ᱟᱭᱢᱟ ᱥᱟᱨᱦᱟᱣ᱾ ᱛᱚᱵᱮ ᱡᱟᱦᱟᱸ ᱤᱧ ᱵᱷᱤᱰᱤᱭᱳ ᱠᱚᱨᱮᱧ ᱞᱟᱹᱭ ᱠᱟᱫᱟ, ᱤᱧ ᱢᱤᱫᱴᱮᱱ ᱵᱷᱤᱰᱤᱭᱳ ᱨᱮᱧ ᱞᱟᱹᱭ ᱞᱮᱜᱼᱟ ᱡᱮ ᱤᱧᱟᱹᱜ ᱦᱳᱣᱟᱴᱥᱮᱯ ᱱᱚᱢᱵᱚᱨ ᱨᱮᱱᱟᱜ ᱯᱷᱳᱱ ᱱᱚᱢᱵᱚᱨ ᱠᱚᱧ ᱮᱢ ᱞᱮᱜᱼᱟ᱾ ᱛᱚ ᱤᱧᱟᱹᱜ ᱫᱚ ᱱᱤᱛᱚᱜ ᱡᱟᱦᱟᱸ ᱥᱤᱢ ᱛᱤᱧ ᱦᱳᱣᱟᱴᱥᱮᱯ ᱤᱧ ᱪᱟᱹᱞᱩ ᱠᱟᱫᱟ, ᱟᱨ ᱚᱱᱟ ᱢᱤᱫᱴᱮᱱ ᱜᱮ ᱤᱧᱟᱹᱜ ᱫᱚ ᱥᱤᱢ ᱜᱮᱛᱤᱧ, ᱢᱤᱫᱴᱮᱱ ᱥᱤᱢ ᱜᱮᱛᱤᱧ᱾ ᱤᱧ ᱦᱳᱣᱟᱴᱥᱮᱯ ᱱᱚᱢᱵᱚᱨ ᱤᱧ ᱞᱟᱹᱭ ᱮᱫᱟ, 9614590079᱾ ᱟᱨ ᱢᱤᱫ ᱫᱷᱟᱣ ᱤᱧ ᱞᱟᱹᱭ ᱮᱫᱟ, 9614590079᱾ ᱚᱱᱟ ᱜᱮ ᱤᱧᱟᱹᱜ ᱦᱳᱣᱟᱴᱥᱮᱯ ᱱᱚᱢᱵᱚᱨ ᱛᱤᱧ ᱟᱨ ᱚᱱᱟ ᱜᱮ ᱤᱧᱟᱹᱜ ᱯᱷᱳᱱ ᱱᱚᱢᱵᱚᱨ ᱛᱤᱧ᱾ ᱛᱚ ᱟᱯᱮ ᱱᱚᱣᱟ ᱦᱳᱣᱟᱴᱥᱮᱯ ᱨᱮ ᱤᱧ ᱥᱟᱞᱟᱜ ᱠᱚᱱᱴᱟᱠᱴ ᱫᱟᱲᱮᱭᱟᱜᱼᱟ ᱯᱮ, ᱤᱧ ᱥᱟᱞᱟᱜ ᱡᱳᱜᱟᱡᱳᱜᱽ ᱦᱚᱸ ᱫᱟᱲᱮᱭᱟᱜᱼᱟ ᱯᱮ᱾ ᱤᱧᱟᱹᱜ ᱯᱷᱳᱱ ᱱᱟᱢᱵᱟᱨ ᱫᱚ ᱢᱤᱫᱴᱮᱱ ᱜᱮᱭᱟ, ᱱᱤᱛᱚᱜ ᱫᱚ ᱵᱟᱝ ᱯᱷᱳᱱ ᱟᱯᱮ, ᱪᱮᱫᱟᱜ ᱥᱮ ᱱᱤᱛᱚᱜ ᱯᱷᱳᱱ ᱞᱮᱠᱷᱟᱱ ᱜᱮ ᱱᱤᱛᱚᱜ ᱞᱟᱭᱤᱵᱷ ᱥᱴᱨᱤᱢ ᱡᱮ ᱧᱮᱞ ᱟᱯᱮ ᱥᱮ ᱚᱱᱟ ᱥᱮ ᱱᱮᱴᱣᱟᱨᱠ ᱤᱨᱟᱨᱚᱜᱼᱟ, ᱛᱚ ᱵᱩᱡᱽ ᱫᱟᱲᱮᱭᱟᱜ ᱠᱟᱱᱟ ᱯᱮ, ᱱᱤᱛᱚᱜ ᱫᱚ ᱵᱟᱝ ᱯᱷᱳᱱ ᱟᱯᱮ, ᱮᱴᱟᱜ ᱥᱚᱢᱚᱭ ᱯᱷᱳᱱ ᱯᱮ, ᱪᱮᱫᱟᱜ ᱥᱮ ᱤᱧᱟᱹᱜ ᱢᱤᱫᱴᱮᱱ ᱜᱮ ᱥᱤᱢ ᱛᱤᱧ, ᱥᱤᱢ ᱛᱟᱦᱮᱸ ᱠᱟᱱ ᱛᱤᱧᱟᱹ, ᱨᱟᱹᱯᱩᱫ ᱠᱟᱱᱟ, ᱟᱫ ᱠᱟᱱ ᱛᱤᱧᱟᱹ, ᱛᱚ ᱚᱱᱟ ᱠᱷᱟᱹᱛᱤᱨ ᱞᱟᱹᱭ ᱟᱯᱮ ᱡᱮ ᱢᱤᱫᱴᱮᱱ ᱜᱮ ᱥᱤᱢ ᱛᱤᱧ, ᱤᱧᱟᱹᱜ ᱱᱚᱣᱟ ᱥᱤᱢ ᱫᱚ ᱵᱷᱳᱰᱟᱠ ᱥᱤᱢ ᱛᱤᱧ᱾ ᱛᱚ ᱤᱧᱟᱹᱜ ᱱᱟᱢᱵᱟᱨ ᱟᱨ ᱢᱤᱫ ᱫᱷᱟᱣ ᱞᱟᱹᱭ ᱟᱯᱮ ᱠᱟᱱᱟ, ᱦᱳᱣᱟᱴᱥᱮᱯ ᱱᱟᱢᱵᱟᱨ ᱟᱨ ᱯᱷᱳᱱ ᱱᱟᱢᱵᱟᱨ ᱮᱠᱤ ᱜᱮ ᱛᱤᱧᱟᱹ, 9614590079᱾ ᱤᱱᱟᱹ ᱱᱟᱢᱵᱟᱨ ᱟᱯᱮ ᱠᱚᱱᱴᱟᱠᱴ ᱫᱟᱲᱮᱭᱟᱜᱼᱟ ᱯᱮ, ᱤᱱᱟᱹ ᱱᱟᱢᱵᱟᱨ ᱨᱮ ᱟᱯᱮ ᱦᱳᱣᱟᱴᱥᱮᱯ ᱛᱮ ᱤᱧ ᱥᱟᱞᱟᱜ ᱠᱚᱱᱴᱟᱠᱴ ᱫᱟᱲᱮᱭᱟᱜᱼᱟ ᱯᱮ᱾ ᱛᱚ ᱟᱹᱰᱤ ᱟᱭᱢᱟ ᱦᱚᱲ ᱜᱮ ᱢᱮᱱᱟᱜ ᱠᱚᱣᱟ ᱡᱮ ᱦᱳᱣᱟᱴᱥᱮᱯ ᱱᱟᱢᱵᱟᱨ ᱮᱢᱱᱤ ᱵᱟᱠᱚ ᱮᱢᱚᱜ ᱜᱮᱭᱟ ᱠᱚ, ᱛᱚ ᱮᱢᱚᱜ ᱜᱮ ᱨᱮᱦᱚᱸ ᱠᱚ, ᱢᱟᱱᱮ ᱮᱢᱱᱤ ᱥᱟᱵ ᱚᱠᱟᱴᱟᱜ ᱠᱟᱹᱢᱤ ᱜᱮᱭᱟ ᱠᱚ, ᱱᱚᱣᱟ ᱱᱟᱢᱵᱟᱨ ᱫᱚ ᱵᱟᱠᱚ ᱮᱢᱚᱜ ᱜᱮᱭᱟ ᱠᱚ᱾ ᱱᱚᱣᱟ ᱠᱟᱱᱟ ᱛᱚ? ᱦᱮᱸ, ᱦᱮᱸ, ᱱᱚᱣᱟ ᱜᱮ, ᱱᱚᱣᱟ ᱜᱮ ᱤᱧᱟᱹᱜ ᱦᱳᱣᱟᱴᱥᱮᱯ ᱱᱟᱢᱵᱟᱨ, ᱱᱚᱣᱟ ᱜᱮ, ᱱᱚᱣᱟ ᱠᱟᱱ ᱛᱤᱧᱟᱹ᱾ ᱟᱨ ᱱᱤᱛᱚᱜ ᱡᱮ ᱵᱷᱤᱰᱤᱭᱳᱧ ᱠᱚᱨᱟᱣ ᱮᱫᱟ ᱥᱮ, ᱱᱚᱣᱟ ᱦᱳᱣᱟᱴᱥᱮᱯ ᱱᱟᱢᱵᱟᱨ ᱛᱮ, ᱱᱤᱛᱚᱜ ᱜᱮ ᱟᱯᱮ ᱡᱮ ᱧᱮᱞᱮᱫ ᱯᱮ ᱥᱮ, ᱱᱚᱣᱟ ᱦᱳᱣᱟᱴᱥᱮᱯ ᱱᱟᱢᱵᱟᱨ ᱛᱮ ᱱᱚᱣᱟ ᱜᱤᱧ, ᱢᱟᱱᱮ, ᱪᱮᱫ ᱤᱧ ᱞᱟᱹᱭᱟ, ᱡᱟᱦᱟᱸ ᱱᱤᱛᱚᱜ ᱧᱮᱞᱮᱫ ᱫᱚᱯᱮ ᱞᱟᱭᱤᱵᱷ, ᱚᱱᱟ ᱥᱤᱢ ᱫᱚ ᱱᱚᱣᱟ ᱛᱮᱜᱤᱧ ᱪᱟᱹᱞᱩ ᱟᱠᱟᱫᱟ᱾ ᱛᱚ ᱟᱯᱮ ᱱᱤᱛᱚᱜ ᱡᱩᱫᱤ ᱠᱚᱞ ᱟᱯᱮ, ᱤᱧᱟᱹᱜ ᱞᱟᱭᱤᱵᱷ ᱥᱴᱨᱤᱢ ᱪᱟᱵᱟ ᱫᱟᱲᱮᱭᱟᱜᱼᱟ, ᱛᱚ ᱤᱧ ᱫᱟᱲᱮᱭᱟᱜᱼᱟ, ᱢᱟᱱᱮ, ᱱᱮᱴᱣᱟᱨᱠ ᱤᱨᱟᱨ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱱᱤᱛᱚᱜ ᱫᱚ ᱵᱟᱝ ᱠᱚᱞ ᱟᱯᱮ, ᱮᱴᱟᱜ ᱥᱚᱢᱚᱭ ᱟᱯᱮ ᱦᱳᱣᱟᱴᱥᱮᱯ ᱫᱟᱲᱮᱭᱟᱜᱼᱟ ᱯᱮ, ᱤᱧ ᱚᱵᱚᱥᱥᱳᱭ ᱨᱤᱯᱞᱟᱭ ᱤᱧ ᱮᱢᱟ ᱯᱮᱭᱟ᱾ ᱛᱚ ᱪᱮᱫ ᱤᱧ ᱞᱟᱹᱭ ᱛᱟᱦᱮᱸᱫ, ᱵᱷᱤᱭᱩᱥ ᱢᱟᱱᱮ ᱪᱮᱫᱟᱜ ᱵᱟᱝ ᱦᱤᱡᱩᱜ ᱠᱟᱱᱟ? ᱛᱚ ᱧᱮᱞ ᱯᱮ ᱜᱟᱛᱮ ᱠᱚ, ᱟᱵᱚ ᱡᱟᱦᱟᱸ ᱤᱭᱩᱴᱩᱵᱽ ᱨᱮ ᱟᱹᱰᱤ ᱟᱭᱢᱟ ᱠᱟᱹᱢᱤ ᱫᱟᱵᱚ, ᱤᱭᱩᱴᱩᱵᱽ ᱨᱮ ᱟᱵᱚ ᱨᱮᱜᱩᱞᱟᱨ ᱵᱷᱤᱰᱤᱭᱳ ᱟᱯᱞᱳᱰ ᱮᱫ ᱨᱮᱦᱚᱸ ᱵᱷᱤᱭᱩᱥ ᱴᱷᱤᱠ ᱴᱷᱟᱠ ᱠᱟᱛᱮ ᱵᱟᱝ ᱦᱤᱡᱩᱜ ᱠᱟᱱᱟ᱾ ᱟᱵᱚ, ᱟᱢ ᱧᱮᱞ ᱢᱮ, ᱤᱧ ᱥᱟᱵ ᱢᱮ, ᱤᱧ ᱱᱤᱛᱚᱜ ᱡᱮ ᱵᱷᱤᱰᱤᱭᱳᱧ ᱠᱚᱨᱟᱣ ᱮᱫᱟ, ᱤᱧ ᱦᱚᱸ ᱱᱚᱝᱠᱟ ᱵᱷᱤᱰᱤᱭᱳ, ᱢᱟᱱᱮ ᱤᱭᱩᱴᱩᱵᱽ ᱨᱮ ᱡᱮ ᱵᱷᱤᱰᱤᱭᱳ ᱟᱯᱞᱳᱰ ᱦᱩᱭᱩᱜᱼᱟ, ᱚᱱᱟ ᱥᱚᱢᱵᱚᱱᱫᱷᱮ ᱤᱧ ᱦᱚᱸ ᱵᱟᱝ ᱵᱟᱲᱟᱭ ᱠᱟᱱ᱾ ᱛᱚ ᱤᱧ ᱡᱟᱦᱟᱸᱭᱟᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱧᱟᱢ ᱠᱟᱫᱟ, ᱩᱱᱤ ᱫᱚ ᱦᱩᱭᱩᱜ ᱠᱟᱱᱟ ᱥᱟᱱᱛᱟᱞᱤ ᱴᱮᱠᱱᱤᱠᱮᱞ ᱫᱟᱫᱟ᱾ ᱞᱟᱥᱴ ᱴᱟ ᱫᱚ 8 9᱾ ᱞᱟᱥᱴ ᱨᱮᱫᱚ ᱦᱮᱱᱟᱜ 79, 79, ᱞᱟᱥᱴ ᱨᱮᱫᱚ 79, ᱢᱟᱱᱮ ᱞᱟᱥᱴ ᱨᱮᱫᱚ 9 ᱢᱮᱱᱟᱜᱼᱟ, ᱥᱩᱫᱷᱩ ᱞᱟᱭᱤᱱ 9᱾ ᱛᱚ ᱪᱮᱫ ᱤᱧ ᱞᱟᱹᱭᱮᱫ ᱛᱟᱦᱮᱸᱫ, ᱛᱚ ᱜᱟᱛᱮ ᱧᱮᱞ ᱯᱮ, ᱢᱟᱱᱮ ᱢᱳᱴᱤᱵᱷᱮᱥᱚᱱ ᱛᱤᱥ ᱦᱚᱸ ᱵᱟᱝ ᱦᱟᱛᱟᱣ ᱯᱮ᱾ ᱤᱧ ᱡᱮ ᱡᱟᱦᱟᱸᱭᱟᱜ ᱥᱟᱵ ᱢᱮ ᱵᱷᱤᱰᱤᱭᱳ ᱧᱮᱞ ᱠᱟᱛᱮ ᱦᱮᱡ ᱟᱠᱟᱱᱟ, ᱩᱱᱤ ᱫᱚ ᱦᱩᱭᱩᱜ ᱠᱟᱱᱟ ᱥᱟᱱᱛᱟᱞᱤ ᱴᱮᱠᱱᱤᱠᱮᱞ ᱫᱟᱫᱟ᱾ ᱤᱧ ᱥᱟᱱᱛᱟᱞᱤ ᱴᱮᱠᱱᱤᱠᱮᱞ ᱫᱟᱫᱟ ᱵᱷᱤᱰᱤᱭᱳ ᱪᱮᱫ ᱞᱮᱠᱟ ᱠᱟᱛᱮ ᱤᱧ ᱧᱟᱢ ᱞᱮᱭᱟ ᱵᱟᱝ ᱵᱟᱲᱟᱭᱟᱹᱧ, ᱛᱚᱵᱮ ᱥᱟᱱᱛᱟᱞᱤ ᱴᱮᱠᱱᱤᱠᱮᱞ ᱫᱟᱫᱟ ᱱᱚᱝᱠᱟ ᱜᱮ ᱤᱭᱩᱴᱩᱵᱽ ᱨᱮ ᱵᱷᱤᱰᱤᱭᱳ ᱧᱮᱞ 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 ᱛᱮ ᱥᱟᱱᱛᱟᱞᱤ ᱴᱮᱠᱱᱤᱠᱮᱞ ᱫᱟᱫᱟ ᱢᱤᱫᱴᱮᱱ ᱵᱷᱤᱰᱤᱭᱳ ᱧᱮᱞ ᱠᱟᱫᱟ, ᱡᱟᱦᱟᱸᱭ ᱫᱚ ᱢᱟᱱᱩᱨᱟᱢ ᱦᱟᱸᱥᱫᱟ, ᱴᱷᱤᱠᱟᱹᱭ ᱜᱮᱭᱟ ᱯᱮ ᱩᱱᱤ᱾ ᱵᱟᱥᱠᱮ ᱠᱨᱤᱭᱮᱥᱚᱱ, ᱵᱟᱥᱠᱮ ᱠᱨᱤᱭᱮᱥᱚᱱ, ᱦᱮᱸ ᱫᱟᱫᱟ, ᱴᱷᱤᱠ ᱜᱮᱭᱟ, ᱤᱧ ᱱᱟᱢᱵᱟᱨ ᱮᱢ ᱦᱟᱛᱟᱣ ᱠᱟᱫᱟ, ᱦᱳᱣᱟᱴᱥᱮᱯ ᱱᱟᱢᱵᱟᱨ ᱦᱟᱛᱟᱣ ᱠᱟᱫᱟ, ᱳᱠᱮ ᱫᱟᱫᱟ, ᱦᱮᱸ, ᱳᱠᱮ, ᱤᱧ ᱚᱵᱚᱥᱥᱳᱭ ᱡᱳᱜᱟᱡᱳᱜᱽ ᱟᱢ, ᱤᱧ ᱥᱟᱞᱟᱜ ᱠᱟᱱᱮᱠᱴ ᱟᱢ᱾ ᱦᱮᱸ, ᱤᱧ ᱪᱮᱫ ᱤᱧ ᱞᱟᱹᱭᱮᱫ ᱛᱟᱦᱮᱸᱫ, ᱤᱧ ᱡᱟᱦᱟᱸᱭᱟᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱧᱟᱢ ᱠᱟᱫᱟ, ᱡᱟᱦᱟᱸᱭᱟᱜ ᱵᱷᱤᱰᱤᱭᱳ ᱧᱮᱞ ᱠᱟᱛᱮ ᱤᱧ ᱤᱭᱩᱴᱩᱵᱽ ᱨᱮ ᱦᱮᱡ ᱟᱠᱟᱱᱟ, ᱩᱱᱤ ᱫᱚ ᱦᱩᱭᱩᱜ ᱠᱟᱱᱟ ᱥᱟᱱᱛᱟᱞᱤ ᱴᱮᱠᱱᱤᱠᱮᱞ ᱫᱟᱫᱟ᱾ ᱤᱧ ᱥᱟᱱᱛᱟᱞᱤ ᱴᱮᱠᱱᱤᱠᱮᱞ ᱫᱟᱫᱟ ᱯᱷᱩᱞ ᱵᱷᱤᱰᱤᱭᱳ, ᱩᱱᱤ ᱦᱚᱭᱛᱳ ᱱᱤᱭᱟᱹ ᱠᱚᱫᱤᱱ ᱢᱤᱫ ᱥᱚᱯᱛᱟ ᱜᱟᱱ ᱦᱩᱭ ᱠᱟᱱᱟ ᱨᱮᱜᱩᱞᱟᱨ ᱵᱷᱤᱰᱤᱭᱳ ᱵᱟᱭ ᱟᱯᱞᱳᱰ ᱫᱟᱲᱮᱭᱟᱜ ᱠᱟᱱᱟ, ᱪᱮᱫ ᱠᱷᱟᱹᱛᱤᱨ ᱛᱮ ᱚᱱᱟ ᱵᱟᱝ ᱞᱟᱹᱭ ᱫᱟᱲᱮᱭᱟᱜ ᱠᱟᱱᱟ, ᱛᱚ ᱩᱱᱤ ᱥᱟᱞᱟᱜ ᱱᱤᱭᱟᱹ ᱠᱚᱫᱤᱱ ᱠᱚᱱᱴᱟᱠᱴ ᱦᱚᱸ ᱵᱟᱝ ᱦᱩᱭ ᱠᱟᱱᱟ᱾ ᱛᱚᱵᱮ ᱤᱧ ᱡᱟᱦᱟᱸᱭᱟᱜ ᱵᱷᱤᱰᱤᱭᱳ ᱧᱮᱞ ᱠᱟᱛᱮ ᱦᱮᱡ ᱠᱟᱱᱟ, ᱩᱱᱤ ᱫᱚ ᱦᱩᱭᱩᱜ ᱠᱟᱱᱟ ᱥᱟᱱᱛᱟᱞᱤ ᱴᱮᱠᱱᱤᱠᱮᱞ ᱫᱟᱫᱟ ᱵᱷᱤᱰᱤᱭᱳ, ᱟᱨ ᱩᱱᱤᱭᱟᱜ ᱵᱷᱤᱰᱤᱭᱳ ᱧᱮᱞ ᱠᱟᱛᱮ ᱤᱧ ᱢᱳᱴᱤᱵᱷᱮᱥᱚᱱ ᱧᱟᱢ ᱠᱟᱫᱟ, ᱟᱨ ᱩᱱᱤᱭᱟᱜ ᱵᱷᱤᱰᱤᱭᱳ ᱧᱮᱞ ᱠᱟᱛᱮ ᱜᱮ ᱤᱧ ᱤᱭᱩᱴᱩᱵᱽ ᱨᱮᱧ ᱦᱮᱡ ᱟᱠᱟᱱᱟ᱾ ᱠᱟᱱᱟ᱾ ᱟᱯᱮ ᱚᱱᱟ ᱤᱧ ᱱᱤᱡᱮ ᱠᱷᱚᱱᱟᱜ ᱤᱧ ᱞᱟᱹᱭ ᱮᱫᱟ, ᱪᱮᱫᱟᱜ ᱞᱟᱹᱭ ᱢᱮᱥᱮ, ᱡᱟᱦᱟᱸᱭ ᱟᱹᱰᱤ ᱟᱭᱢᱟ ᱦᱚᱲ ᱦᱮᱱᱟᱜ ᱠᱚᱣᱟ ᱡᱮ ᱵᱟᱠᱚ ᱞᱟᱹᱭᱟ ᱠᱚ ᱟᱠᱚ ᱚᱠᱚᱭᱟᱜ ᱧᱮᱞ ᱠᱟᱛᱮ ᱦᱮᱡ ᱠᱟᱱᱟ ᱠᱚ᱾ ᱤᱧ ᱫᱚ ᱥᱟᱹᱨᱤ ᱠᱟᱛᱷᱟᱧ ᱞᱟᱹᱭ ᱟᱯᱮ ᱠᱟᱱᱟ ᱡᱮ ᱥᱟᱱᱛᱟᱞᱤ ᱴᱮᱠᱱᱤᱠᱮᱞ ᱫᱟᱫᱟ ᱡᱟᱦᱟᱸᱭ ᱫᱚ ᱢᱟᱱᱰᱩ ᱦᱟᱸᱥᱫᱟ ᱢᱮᱱᱟᱭᱟ, ᱩᱱᱤ ᱡᱷᱟᱲᱠᱷᱚᱸᱰ, ᱩᱱᱤᱭᱟᱜ ᱵᱷᱤᱰᱤᱭᱳ ᱠᱚ ᱧᱮᱞ ᱠᱟᱛᱮ, ᱩᱱᱤᱭᱟᱜ ᱵᱷᱤᱰᱤᱭᱳ ᱠᱚ ᱧᱮᱞ ᱠᱟᱛᱮ ᱜᱮ ᱤᱧ ᱤᱭᱩᱴᱩᱵᱽ ᱨᱤᱧ ᱦᱮᱡ ᱟᱠᱟᱱᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱧᱮᱞ ᱯᱮ ᱚᱠᱚᱭ, ᱢᱟᱱᱮ ᱚᱠᱚᱭᱟᱜ ᱧᱮᱞ ᱠᱟᱛᱮ ᱦᱤᱡᱩᱜᱼᱟᱭ᱾ ᱥᱟᱵ ᱢᱮ ᱤᱭᱩᱴᱩᱵᱽ ᱨᱮ ᱟᱹᱰᱤ ᱟᱭᱢᱟ ᱦᱚᱲ ᱜᱮ ᱦᱮᱱᱟᱜ ᱵᱚᱱᱟ, ᱥᱮ ᱤᱭᱩᱴᱩᱵᱽ ᱨᱮ ᱠᱟᱹᱢᱤ ᱠᱟᱱᱟ ᱵᱚ᱾ ᱚᱠᱚᱭ ᱫᱚ ᱚᱞᱨᱮᱰᱤ ᱠᱟᱹᱢᱤ ᱠᱟᱹᱢᱤ ᱛᱮ ᱚᱞᱨᱮᱰᱤ ᱵᱷᱟᱭᱨᱟᱞ ᱩᱛᱟᱹᱨ ᱠᱟᱱᱟ ᱠᱚ, ᱵᱷᱤᱰᱤᱭᱳ ᱠᱚ ᱵᱷᱟᱭᱨᱟᱞ ᱟᱠᱟᱱ ᱛᱟᱠᱚᱣᱟ, ᱟᱠᱚᱣᱟᱜ ᱪᱮᱱᱮᱞ ᱦᱚᱸ ᱢᱚᱱᱤᱴᱟᱭᱡᱮᱥᱚᱱ ᱚᱱ ᱩᱛᱟᱹᱨ ᱠᱟᱜ ᱛᱟᱠᱚᱣᱟ᱾ ᱟᱨ ᱡᱟᱦᱟᱸᱭ ᱟᱵᱚ ᱥᱟᱶ ᱤᱧ ᱟᱢ ᱞᱮᱠᱟᱱ ᱟᱨᱚ ᱟᱭᱢᱟ ᱠᱨᱤᱭᱮᱴᱟᱨ ᱢᱮᱱᱟᱜ ᱵᱚᱱᱟ, ᱤᱧ ᱦᱚᱸ ᱢᱮᱱᱟᱜᱼᱟ, ᱟᱨᱚ ᱤᱧ ᱞᱮᱠᱟᱱ ᱡᱟᱦᱟᱸᱭ ᱠᱨᱤᱭᱮᱴᱟᱨ ᱢᱮᱱᱟᱜ ᱠᱚᱣᱟ, ᱤᱧ ᱠᱷᱚᱱ ᱟᱨᱚ ᱦᱚᱯᱚᱱ ᱠᱨᱤᱭᱮᱴᱟᱨ ᱢᱮᱱᱟᱜ ᱠᱚᱣᱟ, ᱢᱟᱱᱮ ᱤᱧᱟᱹᱜ ᱵᱚᱭᱚᱥᱤ ᱥᱟᱶ ᱡᱟᱦᱟᱸᱭ ᱠᱨᱤᱭᱮᱴᱟᱨ ᱢᱮᱱᱟᱜ ᱠᱚᱣᱟ, ᱟᱵᱚ ᱫᱚ ᱥᱮᱢ ᱠᱮᱴᱟᱜᱚᱨᱤ ᱨᱮᱜᱮ ᱢᱮᱱᱟᱜ ᱵᱚᱱᱟ᱾ ᱟᱵᱚᱣᱟᱜ ᱫᱚ ᱮᱠᱷᱚᱱᱳ ᱯᱚᱨᱡᱚᱱᱛᱚ ᱪᱮᱱᱮᱞ ᱢᱚᱱᱤᱴᱟᱭᱡᱮᱥᱚᱱ ᱵᱟᱵᱚ ᱚᱱ ᱫᱟᱲᱮ ᱠᱟᱫᱟ ᱵᱚ᱾ ᱛᱚ ᱵᱟᱝ ᱚᱱ ᱠᱟᱱᱟ, ᱚᱱᱟ ᱫᱚ ᱵᱟᱝ ᱚᱱᱚᱜᱼᱟ ᱚᱱᱠᱟ ᱫᱚ ᱵᱟᱝᱟ᱾ ᱛᱚ ᱚᱱᱚᱜᱼᱟ, ᱚᱵᱚᱥᱥᱳᱭ ᱚᱱᱚᱜᱼᱟ᱾ ᱵᱟᱝ ᱚᱱᱚᱜᱼᱟ ᱚᱱᱠᱟ ᱡᱟᱦᱟᱸ ᱪᱮᱫ ᱚᱠᱚᱭ ᱦᱚᱸ ᱵᱟᱭ ᱞᱟᱹᱭ ᱫᱟᱲᱮᱭᱟᱜᱼᱟ ᱡᱮ ᱟᱢᱟᱜ ᱪᱮᱱᱮᱞ ᱨᱮ ᱢᱚᱱᱤᱴᱟᱭᱡᱮᱥᱚᱱ ᱵᱟᱝ᱾ ᱤᱧ ᱟᱯᱮᱧ ᱞᱟᱹᱭ ᱟᱯᱮ ᱠᱟᱱᱟ ᱡᱮ ᱟᱯᱮ ᱡᱩᱫᱤ ᱨᱮᱜᱩᱞᱟᱨ ᱠᱚᱱᱴᱤᱱᱤᱭᱩ ᱠᱟᱹᱢᱤ ᱯᱮ ᱥᱮ, ᱟᱯᱮᱭᱟᱜ ᱪᱮᱱᱮᱞ ᱨᱮ ᱢᱚᱱᱤᱴᱟᱭᱡᱮᱥᱚᱱ ᱚᱞᱨᱮᱰᱤ ᱚᱱᱚᱜᱼᱟ᱾ ᱟᱯᱮ ᱢᱚᱱᱮ ᱨᱮ ᱥᱩᱫᱷᱩ ᱟᱥ ᱵᱷᱚᱨᱥᱟ ᱟᱨ ᱟᱥᱟ ᱫᱚᱦᱚᱭᱟᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ᱾ ᱟᱯᱮ ᱡᱟᱦᱟᱸ ᱨᱮᱜᱮ ᱦᱮᱱᱟᱜ ᱯᱮᱭᱟ ᱥᱮ ᱡᱟᱦᱟᱸ ᱨᱮᱜᱮ ᱠᱟᱹᱢᱤ ᱠᱟᱱᱟ ᱯᱮ, ᱡᱟᱦᱟᱸ ᱨᱮᱜᱮ ᱟᱯᱮ ᱥᱟᱵ ᱢᱮ ᱡᱩᱫᱤ ᱟᱯᱮ ᱡᱩᱫᱤ ᱯᱟᱲᱦᱟᱜ ᱠᱟᱱᱟ ᱯᱮ, ᱟᱯᱮ ᱵᱮᱥ ᱵᱷᱟᱵ ᱛᱮᱜᱮ ᱯᱟᱲᱦᱟᱜ ᱯᱮ᱾ ᱟᱯᱮ ᱡᱟᱦᱟᱸ ᱡᱩᱫᱤ ᱯᱟᱲᱦᱟᱜ ᱠᱟᱱ ᱠᱷᱟᱱ ᱯᱮ, ᱡᱩᱫᱤ ᱡᱟᱦᱟᱸᱭ ᱥᱠᱩᱞ, ᱠᱚᱞᱮᱡᱽ, ᱤᱭᱩᱱᱤᱵᱷᱟᱨᱥᱤᱴᱤ ᱡᱟᱦᱟᱸ ᱨᱮᱜᱮ ᱯᱟᱲᱦᱟᱜ ᱠᱟᱱᱟ ᱯᱮ, ᱡᱩᱫᱤ ᱵᱷᱟᱹᱜᱤ ᱵᱷᱟᱵ ᱛᱮ ᱯᱟᱲᱦᱟᱜ ᱯᱮ, ᱟᱯᱮᱭᱟᱜ ᱜᱳᱞ ᱥᱮᱴ ᱛᱟᱯᱮ, ᱟᱯᱮ ᱞᱚᱠᱠᱷᱚ, ᱟᱯᱮ ᱚᱠᱟ ᱟᱯᱮᱭᱟᱜ ᱟᱥᱟ ᱢᱮᱱᱟᱜᱼᱟ ᱥᱮ ᱢᱚᱱᱮ ᱨᱮ, ᱟᱯᱮ ᱚᱱᱟ ᱟᱥᱟ ᱯᱩᱨᱚᱱ ᱞᱟᱹᱜᱤᱫ ᱟᱯᱮ ᱯᱟᱲᱦᱟᱜ ᱯᱮ᱾ ᱟᱨ ᱡᱩᱫᱤ ᱟᱯᱮ ᱤᱭᱩᱴᱩᱵᱽ ᱨᱮ ᱠᱟᱹᱢᱤ ᱠᱟᱱᱟ ᱯᱮ, ᱥᱟᱱᱛᱟᱞᱤ ᱴᱤᱪ ᱯᱚᱭᱮᱱᱴ, ᱤᱭᱩᱴᱩᱵᱽ ᱪᱷᱟᱲᱟ ᱟᱨ ᱪᱮᱫ ᱠᱚᱵᱤᱱ ᱠᱟᱹᱢᱤ? ᱛᱚ ᱯᱷᱨᱮᱱᱰ, ᱤᱧ ᱥᱟᱱᱛᱟᱞᱤ ᱴᱤᱪ ᱯᱚᱭᱮᱱᱴ ᱞᱟᱹᱭ ᱫᱟᱭ, ᱤᱭᱩᱴᱩᱵᱽ ᱪᱷᱟᱲᱟ ᱟᱨ ᱪᱮᱫ ᱠᱚᱵᱤᱱ ᱠᱟᱹᱢᱤᱭᱟ? ᱛᱚ ᱯᱷᱨᱮᱱᱰ, ᱤᱧ ᱥᱟᱹᱨᱤ ᱠᱟᱛᱷᱟᱧ ᱞᱟᱹᱭ ᱟᱯᱮ ᱠᱟᱱᱟ, ᱤᱧ ᱤᱭᱩᱴᱩᱵᱽ ᱪᱷᱟᱲᱟ ᱟᱨ ᱠᱟᱹᱢᱤ ᱵᱚᱞᱛᱮ ᱤᱧ ᱫᱚ ᱵᱟᱝ ᱠᱟᱹᱢᱤ ᱜᱤᱭᱟᱹᱧ, ᱛᱚᱵᱮ ᱤᱧ ᱯᱟᱲᱦᱟᱜ ᱜᱤᱭᱟᱹᱧ, ᱤᱭᱩᱱᱤᱵᱷᱟᱨᱥᱤᱴᱤ ᱨᱮᱧ ᱯᱟᱲᱦᱟᱜ ᱜᱮᱭᱟ᱾ ᱛᱚ ᱟᱯᱮ ᱦᱚᱸ ᱵᱟᱲᱟᱭ ᱜᱮᱭᱟ ᱯᱮ ᱤᱧ ᱯᱟᱲᱦᱟᱜ ᱜᱤᱭᱟᱹᱧ, ᱛᱚ ᱯᱟᱲᱦᱟᱜ ᱜᱤᱭᱟᱹᱧ, ᱚᱱᱟ ᱢᱟᱱᱮ ᱟᱹᱣᱨᱤ ᱠᱚᱢᱯᱞᱤᱴᱚᱜ ᱛᱤᱧᱟᱹ ᱱᱚᱣᱟ, ᱱᱤᱭᱟᱹ ᱜᱮ ᱢᱟᱱᱮ ᱞᱟᱥᱴ ᱤᱭᱟᱨ ᱠᱟᱱ ᱛᱤᱧᱟᱹ, ᱢᱟᱱᱮ ᱯᱷᱳᱨᱛᱷ ᱥᱮᱢᱤᱥᱴᱟᱨ, ᱢᱟᱱᱮ ᱮᱢ ᱮ ᱨᱮᱱᱟᱜ ᱞᱟᱥᱴ ᱥᱮᱢᱤᱥᱴᱟᱨ ᱠᱟᱱ ᱛᱤᱧᱟᱹ᱾ ᱛᱚ ᱤᱧ ᱦᱚᱸ ᱯᱟᱲᱦᱟᱜ ᱜᱤᱭᱟᱹᱧ, ᱛᱚ ᱤᱧ ᱦᱚᱸ ᱤᱭᱩᱴᱩᱵᱽ ᱨᱮ ᱠᱟᱹᱢᱤ ᱜᱤᱭᱟᱹᱧ, ᱱᱚᱝᱠᱟ ᱫᱚ ᱵᱟᱝ, ᱤᱧ ᱦᱚᱸ ᱯᱟᱲᱦᱟᱜ ᱜᱤᱭᱟᱹᱧ ᱟᱨ ᱠᱚᱢᱯᱤᱭᱩᱴᱟᱨ ᱠᱳᱨᱥ ᱠᱚᱧ ᱠᱚᱨᱟᱣ ᱜᱮᱭᱟ, ᱛᱚ ᱠᱚᱢᱯᱤᱭᱩᱴᱟᱨ ᱤᱧ ᱥᱮᱬᱟᱭᱮᱫᱟ᱾ ᱛᱚ ᱥᱮᱨᱚᱠᱚᱢ ᱠᱤᱪᱷᱩ ᱫᱚ ᱵᱟᱝ ᱠᱚᱨᱟᱣ ᱜᱤᱭᱟᱹᱧ, ᱱᱚᱣᱟ ᱮᱢᱱᱤ ᱡᱮᱨᱚᱠᱚᱢ ᱢᱟᱱᱮ ᱟᱨᱠᱤ ᱡᱮᱨᱚᱠᱚᱢ ᱠᱚᱨᱟᱣ ᱜᱮᱭᱟ ᱵᱚ ᱵᱷᱤᱰᱤᱭᱳ ᱠᱚ, ᱱᱚᱝᱠᱟ ᱜᱮ ᱤᱭᱩᱴᱩᱵᱽ ᱨᱮ ᱵᱷᱤᱰᱤᱭᱳ ᱠᱚᱧ ᱧᱮᱞᱮᱜᱼᱟ᱾ ᱛᱚ ᱟᱨ ᱤᱭᱩᱴᱩᱵᱽ ᱫᱚ ᱯᱟᱨᱴ ᱴᱟᱭᱤᱢ ᱞᱮᱠᱟ ᱜᱤᱧ ᱦᱟᱛᱟᱣ ᱠᱟᱫᱟ᱾ ᱛᱚ ᱤᱭᱩᱴᱩᱵᱽ ᱨᱮ ᱪᱮᱫ ᱢᱤᱫᱴᱮᱱ ᱵᱷᱤᱰᱤᱭᱳ ᱛᱮᱭᱟᱨ ᱛᱮ ᱛᱤᱱ ᱜᱷᱟᱹᱲᱤᱡ ᱥᱚᱢᱚᱭ ᱞᱟᱜᱟᱜᱼᱟ? ᱛᱚ ᱢᱤᱫᱴᱮᱱ ᱠᱮᱢᱮᱨᱟᱢ ᱥᱴᱟᱨᱴ ᱠᱮᱫᱟ, ᱵᱷᱤᱰᱤᱭᱳ ᱦᱚᱸ ᱟᱯᱞᱳᱰ ᱠᱮᱫᱟ, ᱞᱟᱹᱭ ᱠᱮᱫᱟᱢ, ᱚᱱᱟ ᱮᱰᱤᱴᱤᱝ ᱠᱮᱫᱟᱢ, ᱟᱯᱞᱳᱰ ᱠᱮᱫᱟᱢ, ᱟᱨ ᱢᱤᱫᱴᱮᱱ ᱵᱷᱤᱰᱤᱭᱳ ᱦᱩᱭ ᱞᱮᱱᱟ, ᱟᱨ ᱟᱢ ᱡᱟᱦᱟᱸ ᱨᱮᱜᱮᱢ ᱠᱟᱹᱢᱤᱭᱮᱫᱟ᱾ ᱟᱹᱰᱤ ᱟᱹᱰᱤ ᱥᱟᱨᱦᱟᱣ᱾ ᱦᱮᱸ, ᱥᱟᱱᱛᱟᱞᱤ ᱴᱤᱪ ᱯᱚᱭᱮᱱᱴ ᱫᱟᱫᱟ, ᱦᱮᱸ, ᱟᱹᱰᱤ ᱟᱹᱰᱤ ᱥᱟᱨᱦᱟᱣ᱾ ᱦᱮᱸ, thank you brother, thank you, thank you. ᱛᱚ ᱚᱱᱮ ᱚᱱᱟᱜᱤᱧ ᱠᱚᱨᱟᱭ ᱜᱮᱭᱟ᱾ ᱛᱚ ᱢᱤᱫ ᱥᱟᱶᱛᱮ ᱡᱷᱚᱛᱚ ᱠᱟᱹᱢᱤ ᱢᱟ ᱵᱟᱝ ᱫᱟᱲᱮᱭᱟᱜᱼᱟ, ᱢᱟᱱᱮ ᱱᱚᱛᱮ ᱯᱟᱲᱦᱟᱣ ᱦᱚᱸ ᱢᱮᱱᱟᱜ ᱛᱤᱧᱟᱹ, ᱛᱚ ᱯᱟᱲᱦᱟᱣ ᱦᱩᱭᱩᱜ ᱠᱟᱱ ᱛᱤᱧᱟᱹ᱾ ᱛᱟᱨᱯᱚᱨᱮ ᱱᱚᱛᱮ ᱯᱚᱨᱤᱠᱠᱷᱟ ᱠᱚ ᱢᱮᱱᱟᱜᱼᱟ, ᱱᱮᱴ ᱯᱚᱨᱤᱠᱠᱷᱟ ᱢᱮᱱᱟᱜᱼᱟ, ᱱᱮᱴ ᱯᱚᱨᱤᱠᱠᱷᱟ ᱨᱤᱧ ᱮᱢ ᱪᱟᱞᱟᱜᱼᱟ᱾ ᱛᱚ ᱯᱚᱨᱤᱠᱠᱷᱟ ᱪᱮᱫᱠᱟ ᱦᱩᱭᱩᱜᱼᱟ ᱚᱱᱟ ᱫᱚ ᱵᱟᱝ ᱞᱟᱹᱭ ᱫᱟᱲᱮᱭᱟᱜ ᱠᱟᱱᱟ᱾ ᱯᱚᱨᱤᱠᱠᱷᱟ ᱮᱢᱚᱱ ᱫᱟᱲᱮᱭᱟᱜ ᱵᱷᱟᱹᱜᱤ, ᱵᱟᱝ ᱫᱟᱲᱮᱭᱟᱜ ᱵᱷᱟᱹᱜᱤ᱾ ᱛᱚ ᱯᱚᱨᱤᱠᱠᱷᱟ ᱢᱤᱫᱴᱤᱱ ᱴᱟᱨᱜᱮᱴ ᱤᱧ, ᱯᱚᱨᱤᱠᱠᱷᱟ ᱨᱤᱧ ᱴᱟᱨᱜᱮᱴ ᱤᱧ ᱫᱚᱦᱚ ᱠᱟᱫᱟ ᱡᱮ ᱱᱮᱴ ᱯᱚᱨᱤᱠᱠᱷᱟ ᱨᱤᱧ ᱫᱩᱲᱩᱵᱼᱟ, ᱱᱮᱴ ᱯᱚᱨᱤᱠᱠᱷᱟ ᱨᱤᱧ ᱯᱟᱥ ᱛᱮᱜᱮ ᱦᱩᱭᱩᱜ ᱛᱤᱧᱟᱹ, ᱤᱱᱟᱹ ᱱᱚᱝᱠᱟ ᱴᱟᱨᱜᱮᱴ ᱜᱮ ᱢᱮᱱᱟᱜᱼᱟ᱾ ᱥᱟᱱᱛᱟᱞᱤ ᱥᱟᱭᱨᱤ, ᱢᱟᱭᱤᱠ ᱪᱮᱫ ᱠᱟᱱᱟ? ᱥᱟᱱᱛᱟᱞᱤ ᱥᱟᱭᱨᱤ ᱫᱟᱫᱟ ᱠᱚᱢᱮᱱᱴ ᱮ, ᱢᱟᱭᱤᱠ ᱪᱮᱫ ᱠᱟᱱᱟ? ᱤᱧᱟᱹᱜ ᱢᱟᱭᱤᱠ ᱫᱚ ᱵᱚᱭᱟ M1 mic ᱠᱟᱱᱟ᱾ ᱛᱚ ᱥᱟᱣᱩᱱᱰ ᱠᱳᱣᱟᱞᱤᱴᱤ ᱪᱮᱫᱠᱟ ᱟᱸᱡᱚᱢᱚᱜ ᱠᱟᱱᱟ ᱵᱟᱝ ᱞᱟᱹᱭ ᱫᱟᱲᱮᱭᱟᱜ ᱠᱟᱱᱟ, ᱪᱮᱫᱟᱜ ᱤᱧ ᱞᱟᱹᱭ ᱟᱯᱮ ᱠᱟᱱᱟ᱾ ᱥᱟᱣᱩᱱᱰ ᱠᱳᱣᱟᱞᱤᱴᱤ ᱫᱚ ᱦᱩᱭᱩᱜ ᱠᱟᱱᱟ ᱤᱧᱟᱹᱜ, ᱢᱟᱱᱮ ᱤᱧᱟᱹᱜ ᱳᱯᱮᱱ ᱠᱮᱢᱮᱨᱟ ᱛᱮ ᱡᱩᱫᱤ ᱵᱷᱤᱰᱤᱭᱳ ᱴᱮᱱ ᱠᱚᱨᱟᱣ ᱠᱷᱟᱱ, ᱛᱟᱦᱚᱞᱮ ᱥᱟᱣᱩᱱᱰ ᱠᱳᱣᱟᱞᱤᱴᱤ ᱟᱹᱰᱤ ᱢᱚᱡᱽ ᱜᱮ ᱟᱸᱡᱚᱢ ᱠᱚᱜᱼᱟ᱾ ᱛᱚᱵᱮ ᱤᱧ ᱮᱢᱱᱤ ᱯᱷᱳᱱ ᱨᱮᱱᱟᱜ, ᱢᱟᱱᱮ ᱤᱧᱟᱹᱜ ᱯᱷᱳᱱ ᱫᱚ ᱟᱥᱩᱥ ᱯᱷᱳᱱ ᱠᱟᱱᱟ, ᱟᱥᱩᱥ ᱯᱷᱳᱱ ᱨᱮᱱᱟᱜ ᱡᱟᱦᱟᱸ ᱠᱮᱢᱮᱨᱟ ᱠᱟᱱᱟ, ᱱᱚᱣᱟ ᱯᱷᱳᱱ ᱛᱮᱜᱤᱧ ᱠᱮᱢᱮᱨᱟᱭᱮᱫᱟ᱾ ᱟᱨ ᱤᱧᱟᱹᱜ ᱛᱷᱚᱲᱟ ᱥᱟ ᱢᱟᱭᱤᱠ, ᱢᱟᱱᱮ ᱪᱮᱫ ᱞᱟᱹᱭᱟ, ᱢᱟᱱᱮ ᱤᱧᱟᱹᱜ ᱥᱯᱤᱠᱟᱨ ᱴᱟᱜ ᱯᱨᱚᱵᱞᱮᱢ ᱠᱟᱱᱟ, ᱥᱯᱤᱠᱟᱨ ᱨᱮ ᱫᱟᱜ ᱵᱚᱞᱚ ᱞᱮᱱᱟ, ᱛᱚ ᱚᱱᱟ ᱠᱷᱟᱹᱛᱤᱨ ᱛᱮ ᱯᱨᱚᱵᱞᱮᱢ ᱠᱟᱱᱟ᱾ ᱚᱱᱟ ᱠᱷᱟᱹᱛᱤᱨ ᱪᱮᱫᱠᱟ ᱟᱸᱡᱚᱢᱚᱜ ᱠᱟᱱᱟ ᱵᱟᱝ ᱞᱟᱹᱭ ᱫᱟᱲᱮᱭᱟᱜ ᱠᱟᱱᱟ᱾ ᱤᱧ ᱢᱟ ᱤᱧᱟᱹᱜ ᱵᱷᱤᱰᱤᱭᱳ ᱱᱤᱡᱮ ᱢᱟ ᱵᱟᱝ ᱧᱮᱞ ᱫᱟᱲᱮᱭᱟᱜ ᱠᱟᱱᱟ ᱥᱮ, ᱚᱱᱟ ᱠᱷᱟᱹᱛᱤᱨ ᱛᱮ ᱵᱟᱝ ᱞᱟᱹᱭ ᱫᱟᱲᱮᱭᱟᱜ ᱠᱟᱱᱟ ᱪᱮᱫᱠᱟ ᱥᱟᱣᱩᱱᱰ ᱠᱳᱣᱟᱞᱤᱴᱤ ᱟᱸᱡᱚᱢᱚᱜ ᱠᱟᱱᱟ᱾ ᱛᱚ ᱟᱯᱮ ᱜᱮ ᱞᱟᱹᱭᱟᱱ ᱯᱮ, ᱟᱨ ᱡᱟᱦᱟᱸᱭ ᱠᱚ ᱪᱮᱫ ᱠᱚ ᱞᱟᱹᱭ ᱫᱟᱯᱮ, ᱟᱯᱮ ᱞᱟᱹᱭ ᱫᱟᱲᱮᱭᱟᱜᱼᱟ ᱯᱮ᱾ ᱤᱧ ᱥᱟᱣᱩᱱᱰ ᱠᱳᱣᱟᱞᱤᱴᱤ ᱪᱮᱫᱠᱟ ᱛᱷᱚᱲᱟ ᱥᱟ ᱪᱮᱫ ᱠᱟᱱ ᱜᱮᱭᱟ ᱵᱟᱝ ᱞᱟᱹᱭ ᱫᱟᱲᱮᱭᱟᱜ ᱠᱟᱱᱟ᱾ ᱟᱨ ᱛᱮᱦᱮᱧ ᱥᱟᱱᱰᱮ ᱜᱮᱭᱟ, ᱤᱧ ᱞᱟᱹᱭ ᱞᱮᱭᱟ ᱡᱮ ᱤᱧ ᱱᱮᱛᱟᱨ ᱠᱷᱚᱱ ᱮᱵᱷᱨᱤ ᱥᱟᱱᱰᱮ ᱠᱤᱭᱩ ᱮᱱ ᱮ ᱵᱷᱤᱰᱤᱭᱳ ᱦᱤᱡᱩᱜᱼᱟ, ᱮᱵᱷᱨᱤ ᱥᱟᱱᱰᱮ ᱨᱮ ᱠᱤᱭᱩ ᱮᱱ ᱮ ᱵᱷᱤᱰᱤᱭᱳ ᱵᱟᱝ ᱛᱮ ᱵᱚᱭᱟ ᱪᱮᱫ ᱞᱮᱠᱟ ᱞᱟᱭᱤᱵᱷ ᱨᱮ ᱢᱚᱡᱽ ᱵᱩᱡᱷᱟᱹᱜ ᱠᱟᱱᱟ ᱥᱮ ᱵᱟᱝ? ᱚ, ᱪᱮᱫ ᱪᱮᱱᱮᱞ ᱴᱟᱜ ᱠᱚᱢᱮᱱᱴ ᱞᱮᱜᱼᱟᱭ, ᱵᱟᱝᱜᱤᱧ ᱫᱤᱥᱟᱹ ᱞᱮᱜᱼᱟ ᱚᱱᱟ ᱪᱮᱱᱮᱞ ᱫᱚ᱾ ᱩᱱᱤ ᱠᱚᱢᱮᱱᱴ ᱞᱮᱜᱼᱟᱭ ᱡᱮ, "ᱵᱚᱭᱦᱟ, ᱪᱮᱫ ᱞᱟᱭᱤᱵᱷ ᱨᱮ ᱪᱮᱫ ᱞᱮᱠᱟ ᱵᱮᱥ ᱵᱩᱡᱷᱟᱹᱜ ᱠᱟᱱᱟ ᱥᱮ ᱵᱷᱟᱹᱜᱤ?" ᱥᱮ ᱚᱱᱠᱟ ᱢᱤᱫ ᱢᱤᱫ ᱠᱚᱢᱮᱱᱴ ᱞᱮᱜᱼᱟᱭ᱾ ᱠᱚᱢᱮᱱᱴ ᱠᱚ ᱛᱟᱦᱮᱱ ᱠᱟᱱᱟ, ᱱᱤᱛᱚᱜ ᱵᱟᱜᱟᱜ ᱠᱟᱱᱟ ᱥᱮ, ᱚᱱᱟ ᱠᱷᱟᱹᱛᱤᱨ ᱛᱮ ᱵᱩᱡᱽ ᱜᱮ ᱵᱟᱝ ᱫᱟᱲᱮᱭᱟᱜ ᱠᱟᱱᱟ᱾ ᱠᱚᱢᱮᱱᱴ ᱠᱚ ᱡᱩᱫᱤ ᱱᱚᱰᱮ ᱚᱴᱳᱢᱮᱴᱤᱠᱞᱤ ᱥᱳ ᱛᱟᱦᱮᱸ ᱠᱚᱜᱼᱟ ᱥᱮ, ᱛᱟᱦᱚᱞᱮ ᱤᱧ ᱚᱱᱟ ᱠᱚᱢᱮᱱᱴ ᱠᱚ ᱵᱷᱟᱹᱜᱤ ᱵᱷᱟᱵᱽᱛᱮ ᱯᱟᱲᱦᱟᱣ ᱠᱟᱛᱮ ᱤᱧ ᱞᱟᱹᱭ ᱫᱟᱲᱮ ᱠᱮᱯᱮᱭᱟ᱾ ᱛᱚ ᱞᱟᱭᱤᱵᱷ ᱨᱮ ᱪᱮᱫᱠᱟ ᱵᱩᱡᱷᱟᱹᱜᱼᱟ? ᱞᱟᱭᱤᱵᱷ ᱨᱮ ᱛᱚ ᱟᱱᱢᱮᱨᱮᱡᱽ ᱜᱮᱭᱟᱢ, ᱛᱚ ᱵᱩᱡᱽ ᱫᱟᱲᱮᱭᱟᱜ ᱠᱟᱱᱟ ᱞᱟᱭᱤᱵᱷ ᱨᱮ ᱪᱮᱫᱠᱟ ᱤᱭᱩᱴᱩᱵᱽ ᱨᱮ ᱠᱟᱹᱢᱤ ᱠᱟᱱᱟ ᱟᱨ ᱦᱟᱱᱛᱮ ᱦᱚᱸ ᱢᱮᱱᱴᱮᱱ ᱦᱩᱭᱩᱜ ᱠᱟᱱ ᱛᱤᱧᱟᱹ᱾ ᱞᱟᱭᱤᱵᱷ ᱨᱮ ᱟᱹᱰᱤ ᱵᱮᱥ ᱜᱮ ᱵᱩᱡᱷᱟᱹᱜ ᱠᱟᱱᱟ, ᱟᱹᱰᱤ ᱢᱚᱡᱽ ᱜᱮ ᱵᱩᱡᱷᱟᱹᱜ ᱠᱟᱱᱟ᱾ ᱤᱭᱩᱴᱩᱵᱽ ᱨᱮ ᱵᱷᱤᱭᱩᱥ ᱦᱤᱡᱩᱜ, ᱵᱷᱟᱭ, ᱤᱭᱩᱴᱩᱵᱽ ᱨᱮ ᱵᱷᱤᱭᱩᱥ ᱦᱤᱡᱩᱜ ᱟᱨ ᱵᱟᱠᱚ ᱦᱤᱡᱩᱜ, ᱚᱱᱟ ᱫᱚ ᱤᱧᱟᱹᱜ ᱪᱮᱫ ᱦᱚᱸ ᱯᱷᱟᱨᱟᱠ ᱵᱟᱝ ᱯᱟᱲᱟᱜᱼᱟ᱾ ᱤᱧ ᱨᱮᱜᱩᱞᱟᱨ ᱡᱮ ᱵᱷᱤᱰᱤᱭᱳ ᱟᱯᱞᱳᱰ ᱫᱟᱲᱮᱭᱟᱜ ᱠᱟᱱᱟ, ᱟᱯᱮ ᱞᱟᱹᱜᱤᱫ ᱵᱷᱟᱜᱤ ᱵᱷᱟᱜᱤ ᱠᱚᱱᱴᱮᱱᱴ ᱮᱢ ᱨᱮᱱᱟᱜ ᱠᱳᱥᱤᱥ ᱮᱫᱟᱹᱧ, ᱚᱱᱟᱜᱮ ᱤᱧ ᱴᱷᱮᱱ ᱟᱹᱰᱤ ᱵᱮᱥᱤᱧ ᱵᱩᱡᱷᱟᱹᱣ ᱮᱫᱟ᱾ ᱧᱮᱞ ᱢᱮ, ᱤᱭᱩᱴᱩᱵᱽ ᱨᱮᱫᱚ ᱟᱹᱰᱤ ᱟᱭᱢᱟ ᱦᱚᱲ ᱜᱮ ᱠᱟᱹᱢᱤ ᱜᱮᱭᱟ ᱠᱚ, ᱡᱟᱦᱟᱸᱭᱟᱜ ᱪᱮᱱᱮᱞ ᱫᱚ ᱚᱞᱨᱮᱰᱤ ᱜᱨᱳᱜ ᱜᱮᱭᱟ, ᱩᱱᱠᱩ ᱫᱚ ᱟᱹᱰᱤ ᱟᱹᱰᱤ ᱵᱮᱥ ᱜᱮ ᱵᱩᱡᱷᱟᱹᱣ ᱜᱮᱭᱟ, ᱤᱭᱩᱴᱩᱵᱽ ᱠᱷᱚᱱᱟᱜ ᱟᱨᱱᱤᱝ ᱫᱟᱲᱮᱭᱟᱜ ᱜᱮᱭᱟ ᱠᱚ ᱵᱷᱟᱜᱤ ᱵᱷᱟᱜᱤ, ᱡᱟᱦᱟᱸ ᱛᱤᱱᱟᱹᱜ ᱜᱮ ᱟᱨᱱᱤᱝ ᱫᱟᱲᱮᱭᱟᱜ ᱜᱮᱭᱟ ᱢᱟᱥ ᱨᱮ᱾ ᱮᱠᱷᱚᱱ ᱢᱟᱱᱮ ᱢᱤᱫᱴᱮᱱ ᱵᱷᱤᱰᱤᱭᱳ ᱟᱯᱞᱳᱰ ᱛᱮ ᱮᱠᱷᱚᱱ ᱡᱟᱦᱟᱸ ᱛᱤᱱᱟᱹᱜ ᱜᱮ ᱤᱱᱠᱟᱢ ᱮᱫᱟ ᱠᱚ, ᱤᱧᱟᱹᱜ ᱫᱚ ᱚᱱᱟ ᱤᱱᱠᱟᱢ ᱫᱚ ᱠᱳᱱᱳ ᱡᱷᱟᱢᱮᱞᱟ ᱵᱟᱹᱪᱩᱜ ᱛᱤᱧᱟᱹ, ᱠᱳᱱᱳ᱾ ᱵᱟᱥᱠᱮ ᱜᱩᱰ ᱥᱟᱣᱩᱱᱰ ᱠᱳᱣᱟᱞᱤᱴᱤ᱾ ᱟᱪᱪᱷᱟ, ᱵᱟᱥᱠᱮ ᱠᱨᱤᱭᱮᱥᱚᱱ ᱞᱟᱹᱭᱫᱟ ᱜᱩᱰ ᱥᱟᱣᱩᱱᱰ ᱠᱳᱣᱟᱞᱤᱴᱤ᱾ ᱢᱮᱨᱤ ᱦᱟᱸᱥᱫᱟ ᱤᱫᱤ ᱠᱟᱛᱮᱫ ᱟᱭᱢᱟ ᱛᱚ ᱩᱱᱤ ᱡᱟᱦᱟᱸ ᱢᱤᱫᱴᱤᱡ ᱠᱚᱢᱮᱱᱴ ᱞᱮᱜᱼᱟᱭ ᱢᱮᱨᱤ ᱦᱟᱸᱥᱫᱟ ᱤᱫᱤ ᱠᱟᱛᱮ, ᱟᱭᱢᱟ ᱢᱮᱨᱤ ᱦᱟᱸᱥᱫᱟ ᱤᱫᱤ ᱠᱟᱛᱮ ᱡᱟᱦᱟᱱᱟᱜ ᱞᱟᱹᱭ, ᱢᱳᱴ ᱢᱟ ᱱᱚᱝᱠᱟ ᱜᱮ ᱢᱤᱫᱴᱤᱡ ᱞᱟᱹᱭ ᱞᱮᱜᱼᱟᱭ ᱡᱮ ᱵᱷᱟᱹᱜᱤ ᱞᱮᱠᱟ ᱵᱟᱝ ᱧᱮᱞ ᱴᱷᱤᱠ ᱞᱮᱱ᱾ ᱛᱟᱦᱞᱮ ᱤᱧ ᱫᱚ ᱢᱮᱨᱤ ᱦᱟᱸᱥᱫᱟ ᱤᱫᱤ ᱠᱟᱛᱮ ᱡᱟᱦᱟᱱᱟᱜ ᱤᱧ ᱵᱟᱝ ᱞᱟᱹᱭᱟ, ᱪᱮᱫᱟᱜ ᱥᱮ ᱚᱱᱟ ᱫᱚ ᱮᱢᱚᱱ ᱢᱤᱫᱴᱤᱡ ᱴᱚᱯᱤᱠ ᱠᱟᱱᱟ, ᱤᱧ ᱥᱟᱵ ᱢᱮ ᱱᱤᱛᱚᱜ ᱡᱩᱫᱤ ᱢᱮᱨᱤ ᱦᱟᱸᱥᱫᱟ ᱤᱫᱤ ᱠᱟᱛᱮ ᱞᱟᱹᱭᱟ ᱡᱮ ᱢᱮᱨᱤ ᱦᱟᱸᱥᱫᱟ, ᱡᱩᱫᱤ ᱢᱮᱨᱤ ᱦᱟᱸᱥᱫᱟ ᱠᱤᱱ ᱥᱟᱯᱳᱨᱴᱮᱭᱟ ᱥᱮ ᱢᱮᱨᱤ ᱦᱟᱸᱥᱫᱟ ᱠᱤ ᱵᱟᱝ ᱤᱧ ᱥᱟᱯᱳᱨᱴᱮᱭᱟ, ᱛᱟᱦᱞᱮ ᱤᱧ ᱡᱩᱫᱤ ᱱᱚᱣᱟ ᱞᱤᱭᱮ ᱡᱩᱫᱤ ᱤᱧ ᱵᱷᱤᱰᱤᱭᱳᱧ ᱠᱚᱨᱟᱭᱟ ᱥᱮ ᱚᱱᱟ ᱞᱤᱭᱮ ᱡᱩᱫᱤ ᱤᱧ ᱵᱷᱤᱰᱤᱭᱳᱧ ᱞᱟᱹᱭᱟ, ᱛᱟᱦᱞᱮ ᱤᱧ ᱨᱮᱱ ᱥᱟᱵ ᱢᱮ ᱡᱟᱦᱟᱸᱭ ᱵᱷᱤᱭᱩᱣᱟᱨᱥ ᱠᱚ, ᱥᱟᱵᱥᱠᱨᱟᱭᱵᱟᱨ ᱠᱚ ᱢᱮᱱᱟᱜ ᱠᱚᱣᱟ, ᱱᱩᱠᱩ ᱪᱮᱫ ᱞᱟᱹᱭ ᱫᱟᱠᱚ, ᱥᱟᱱᱛᱟᱞᱤ ᱴᱤᱪ ᱯᱚᱭᱮᱱᱴ, ᱵᱟᱸᱠᱩᱲᱟ, ᱠᱚᱢᱮᱱᱴ ᱵᱟᱜᱟᱣ ᱮᱱᱟ᱾ ᱟᱨ ᱢᱤᱫᱴᱮᱱ ᱢᱳᱵᱟᱭᱤᱞ ᱠᱷᱚᱱ ᱫᱚ ᱠᱚᱢᱮᱱᱴ ᱧᱮᱞ ᱠᱟᱛᱮ ᱤᱧ ᱞᱟᱹᱭ ᱠᱟᱯᱮᱭᱟ᱾ ᱛᱚ ᱠᱚᱢᱮᱱᱴ ᱵᱟᱜᱟᱣ ᱠᱟᱱᱟ, ᱴᱷᱤᱠ ᱜᱮᱭᱟ, ᱠᱳᱱᱳ ᱯᱨᱚᱵᱞᱮᱢ ᱵᱟᱹᱪᱩᱜᱼᱟ᱾ ᱛᱚ ᱢᱮᱨᱤ ᱦᱟᱸᱥᱫᱟ ᱤᱫᱤ ᱠᱟᱛᱮ ᱫᱚ ᱪᱮᱫᱟᱜ ᱤᱧ ᱞᱟᱹᱭ ᱮᱫᱟ, ᱚᱱᱟ ᱞᱤᱭᱮ ᱫᱚ ᱵᱟᱝ ᱤᱧ ᱞᱟᱹᱭᱟ᱾ ᱛᱚ ᱪᱮᱫᱟᱜ ᱥᱮ ᱢᱮᱨᱤ ᱦᱟᱸᱥᱫᱟ ᱫᱚ ᱮᱢᱚᱱ ᱢᱤᱫᱴᱤᱝ ᱴᱚᱯᱤᱠ ᱠᱟᱱᱟ, ᱚᱱᱟ ᱴᱚᱯᱤᱠ ᱛᱮ ᱟᱢ ᱡᱩᱫᱤ ᱨᱚᱲᱟᱢ ᱥᱮ ᱥᱟᱵ ᱢᱮ ᱢᱮᱨᱤ ᱦᱟᱸᱥᱫᱟ ᱧᱩᱛᱩᱢ ᱛᱮ ᱡᱟᱦᱟᱸᱭ ᱢᱤᱫᱴᱤᱝ ᱦᱚᱲ ᱦᱚᱭᱛᱳ ᱱᱚᱣᱟ ᱴᱚᱯᱤᱠ ᱞᱤᱭᱮ ᱵᱷᱤᱰᱤᱭᱳ ᱵᱮᱱᱟᱣ ᱠᱟᱫᱟ ᱟᱨ ᱢᱤᱫᱴᱤᱝ ᱦᱚᱲ ᱚᱱᱟ ᱴᱚᱯᱤᱠ ᱞᱤᱭᱮ ᱵᱤᱨᱳᱫᱷᱤ ᱵᱮᱱᱟᱣ ᱠᱟᱫᱟᱭ, ᱛᱚ ᱚᱱᱟ ᱞᱤᱭᱮ ᱫᱚ ᱤᱧ ᱫᱚ ᱵᱟᱝ ᱞᱟᱹᱭᱟᱹᱧ᱾ ᱛᱚ ᱢᱮᱨᱤ ᱦᱟᱸᱥᱫᱟ ᱧᱩᱛᱩᱢ ᱛᱮ ᱱᱚᱝᱠᱟ ᱠᱟᱹᱢᱤ ᱠᱚᱨᱟᱣ ᱠᱟᱫᱟ, ᱚᱱᱟ ᱟᱡ ᱵᱷᱟᱹᱜᱤ ᱠᱚᱨᱟᱣ ᱠᱟᱫᱟᱭ ᱥᱮ ᱵᱟᱹᱲᱤᱡ ᱠᱚᱨᱟᱣ ᱠᱟᱫᱟ, ᱚᱱᱟ ᱫᱚ ᱟᱵᱚ ᱯᱤᱯᱩᱞ, ᱟᱵᱚ ᱡᱚᱱᱚᱜᱚᱱ ᱜᱮ ᱰᱤᱥᱟᱭᱤᱰ ᱟᱠᱚ, ᱚᱱᱟ ᱫᱚ ᱡᱚᱱᱚᱜᱚᱱ ᱜᱮ ᱞᱟᱹᱭᱟᱠᱚ ᱟᱡ ᱵᱷᱟᱹᱜᱤ ᱠᱚᱨᱟᱣ ᱠᱟᱫᱟ ᱥᱮ ᱠᱷᱟᱨᱟᱯ ᱠᱚᱨᱟᱣ ᱠᱟᱫᱟ, ᱚᱱᱟ ᱫᱚ ᱟᱠᱚ ᱜᱮ ᱞᱟᱹᱭᱟᱠᱚ, ᱟᱠᱚ ᱜᱮ ᱰᱤᱥᱟᱭᱤᱰ ᱟᱠᱚ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱚᱱᱟ ᱞᱤᱭᱮ ᱫᱚ ᱤᱧ ᱫᱚ ᱪᱮᱫ ᱦᱚᱸ ᱵᱟᱝ ᱞᱟᱹᱭ ᱫᱟᱲᱮᱭᱟᱜᱼᱟᱹᱧ, ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ, ᱚᱱᱟ ᱞᱤᱭᱮ ᱫᱚ ᱵᱟᱝ ᱞᱟᱹᱭ ᱜᱮ ᱵᱷᱟᱹᱜᱤᱭᱟ᱾ ᱪᱮᱫᱟᱜ ᱥᱮ ᱚᱱᱟ ᱞᱤᱭᱮ ᱞᱟᱹᱭ ᱠᱟᱛᱮ ᱤᱧ ᱞᱟᱥᱴᱮ ᱤᱧ ᱯᱨᱚᱵᱞᱮᱢ ᱨᱮ ᱧᱩᱨᱩᱜᱼᱟ, ᱱᱚᱝᱠᱟ ᱫᱚ ᱵᱟᱝ᱾ ᱧᱮᱞ ᱢᱮ, ᱟᱵᱚ ᱚᱲᱟᱜ ᱨᱮᱱᱟᱜ ᱡᱚᱢᱮᱫᱼᱟ ᱵᱚ, ᱚᱲᱟᱜ ᱨᱮᱱᱟᱜ ᱧᱩᱭ ᱫᱟᱵᱚ, ᱟᱨ ᱢᱟᱱᱮ ᱪᱮᱫ ᱤᱧ ᱞᱟᱹᱭᱟ, ᱚᱲᱟᱜ ᱨᱮᱱᱟᱜ ᱡᱚᱢ ᱧᱩ ᱠᱟᱛᱮ ᱡᱩᱫᱤ ᱟᱢ ᱦᱟᱱᱟ ᱴᱚᱯᱤᱠ ᱞᱤᱭᱮ ᱥᱮ ᱡᱟᱦᱟᱸ ᱴᱚᱯᱤᱠ ᱞᱤᱭᱮ ᱵᱷᱤᱰᱤᱭᱳ ᱠᱚᱨᱮ ᱟᱢ, ᱟᱫᱚ ᱞᱟᱥᱴᱮ ᱪᱮᱫ ᱟᱢᱟᱜ ᱧᱩᱛᱩᱢ ᱛᱮ ᱚᱱᱠᱟ ᱜᱮ ᱦᱚᱲ ᱠᱚ ᱠᱮᱥ ᱟᱢᱟ ᱠᱚ, ᱩᱢᱩᱠ ᱟᱢᱟ ᱠᱚ, ᱚᱲᱟᱜ ᱨᱮᱱᱟᱜ ᱡᱚᱢ ᱮᱢ ᱧᱩᱭᱟ ᱟᱨ ᱡᱮᱞ ᱨᱮᱢ ᱛᱟᱦᱮᱱᱟ᱾ ᱛᱚ ᱫᱚᱨᱠᱟᱨ ᱵᱟᱹᱪᱩᱜ ᱛᱟᱦᱮᱱᱟ᱾ ᱤᱭᱩᱴᱩᱵᱽ ᱢᱤᱫᱴᱤᱝ ᱥᱳᱥᱟᱞ ᱢᱤᱰᱤᱭᱟ ᱯᱞᱟᱴᱯᱷᱚᱨᱢ ᱠᱟᱱᱟ, ᱴᱷᱤᱠ ᱜᱮᱭᱟ, ᱤᱭᱩᱴᱩᱵᱽ ᱨᱮ ᱟᱹᱰᱤ ᱟᱭᱢᱟ ᱦᱚᱲ ᱜᱮ ᱦᱮᱡ ᱟᱠᱟᱱᱟ ᱠᱚ, ᱵᱷᱤᱰᱤᱭᱳ ᱠᱚᱨᱟᱣ ᱫᱟᱠᱚ, ᱵᱷᱟᱹᱜᱤ ᱵᱮᱥ ᱠᱚᱨᱟᱣ ᱫᱟᱠᱚ, ᱚᱠᱚᱭ ᱯᱷᱮᱢᱟᱥᱚᱜ ᱠᱟᱱᱟ ᱠᱚ, ᱚᱠᱚᱭ ᱵᱟᱝ ᱜᱨᱳᱜ ᱠᱟᱱ ᱛᱟᱠᱚᱣᱟ, ᱠᱚᱱᱴᱤᱱᱤᱭᱩ ᱞᱟᱜᱟ ᱢᱮᱱᱟᱜ ᱠᱚᱣᱟ᱾ ᱥᱟᱱᱛᱟᱞᱤ ᱜᱟᱭᱟᱱ, ᱥᱟᱹᱨᱤ ᱠᱟᱛᱷᱟ ᱠᱟᱱᱟ ᱵᱚᱭᱦᱟ᱾ ᱥᱟᱱᱛᱟᱞᱤ ᱜᱟᱭᱟᱱ, ᱚ, ᱥᱟᱱᱛᱟᱞᱤ ᱜᱟᱭᱟᱱ ᱫᱟᱫᱟ ᱞᱟᱹᱭ ᱫᱟ ᱥᱟᱹᱨᱤ ᱠᱟᱛᱷᱟ ᱠᱟᱱᱟ᱾ ᱦᱮᱸ ᱯᱷᱨᱮᱱᱰ, ᱦᱮᱸ ᱯᱷᱨᱮᱱᱰ, ᱥᱟᱱᱛᱟᱞᱤ ᱜᱟᱭᱟᱱ ᱫᱟᱫᱟ ᱟᱹᱰᱤ ᱟᱹᱰᱤ ᱥᱟᱨᱦᱟᱣ ᱞᱟᱭᱤᱵᱷ ᱨᱮ ᱦᱮᱡ ᱞᱟᱹᱜᱤᱫ᱾ ᱛᱚ ᱡᱟᱦᱟᱸᱭ ᱜᱮ ᱤᱧᱟᱹᱜ ᱞᱟᱭᱤᱵᱷ ᱧᱮᱞᱮᱫ ᱯᱮ ᱥᱮ, ᱟᱹᱰᱤ ᱟᱹᱰᱤ ᱥᱟᱨᱦᱟᱣ, ᱤᱧᱟᱹᱜ ᱢᱚᱱᱮ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱫᱟᱫᱟ᱾ ᱤᱧᱟᱹᱜ ᱵᱷᱤᱰᱤᱭᱳ ᱠᱚ ᱧᱮᱞ ᱠᱟᱛᱮ ᱡᱟᱦᱟᱸᱭ ᱢᱳᱴᱤᱵᱷᱮᱥᱚᱱ ᱟᱫ ᱜᱮᱭᱟ ᱯᱮ ᱥᱮ, ᱡᱮ ᱤᱧᱟᱹᱜ ᱵᱷᱤᱰᱤᱭᱳ ᱠᱚ ᱧᱮᱞ ᱠᱟᱛᱮ ᱡᱟᱦᱟᱸᱭ ᱤᱧᱟᱹᱜ ᱨᱟᱹᱜᱤᱭᱮᱱᱟ ᱯᱮ ᱥᱮ ᱡᱟᱦᱟᱸᱭ ᱪᱤᱠᱟᱹᱭᱮᱱᱟ ᱯᱮ, ᱤᱧ ᱫᱚ ᱡᱟᱦᱟᱸ ᱢᱟᱱᱮ ᱨᱚᱲ ᱠᱚ ᱡᱩᱫᱤ ᱴᱷᱤᱠ ᱠᱟᱛᱮ ᱦᱚᱸ ᱵᱟᱝ ᱤᱧ ᱫᱟᱲᱮᱭᱟᱜ ᱠᱟᱱᱟ ᱥᱮ, ᱛᱟᱦᱚᱞᱮ ᱟᱯᱮ ᱤᱧ ᱥᱚᱨᱤ, ᱠᱷᱚᱢᱟ ᱠᱟᱱᱟ ᱯᱮ᱾ ᱪᱮᱫᱟᱜ ᱥᱮ ᱤᱧ ᱦᱚᱸ ᱴᱷᱤᱠ ᱴᱷᱟᱠ ᱵᱷᱟᱵᱮ ᱥᱟᱱᱛᱟᱲᱤ ᱨᱚᱲ ᱫᱚ ᱵᱟᱝ ᱤᱧ ᱫᱟᱲᱮᱭᱟᱜ ᱜᱮᱭᱟ᱾ ᱛᱚ ᱟᱯᱮ ᱠᱟᱹᱡ ᱠᱷᱚᱢᱟ ᱠᱟᱱᱟ ᱯᱮ᱾ ᱥᱟᱱᱛᱟᱞᱤ ᱴᱮᱠᱱᱤᱠᱮᱞ ᱵᱚᱭᱦᱟ, ᱪᱮᱱᱮᱞ ᱱᱟᱢ, ᱪᱮᱱᱮᱞ ᱧᱩᱛᱩᱢ ᱞᱟᱹᱭ ᱛᱟᱠᱚ ᱢᱮ᱾ ᱚ ᱦᱚ, ᱟᱪᱪᱷᱟ, sorry friend, sorry friend, sorry friend. ᱦᱮᱸ, ᱦᱮᱸ, ᱦᱮᱸ᱾ ᱥᱟᱱᱛᱟᱞᱤ ᱴᱮᱠᱱᱤᱠᱮᱞ ᱫᱟᱫᱟ ᱠᱚᱢᱮᱱᱴ ᱠᱟᱫᱟᱭ ᱱᱤᱛᱚᱜ, ᱟᱹᱰᱤ ᱢᱤᱫᱴᱤᱡ ᱤᱢᱯᱚᱨᱴᱮᱱᱴ ᱠᱟᱛᱷᱟᱭ ᱞᱟᱹᱭ ᱠᱟᱫᱟᱭ, ᱡᱮ ᱡᱟᱦᱟᱸᱭ ᱜᱮ ᱠᱚᱢᱮᱱᱴ ᱮᱫᱟ ᱠᱚ, ᱤᱧ ᱠᱚᱢᱮᱱᱴ ᱨᱮᱱᱟᱜ ᱢᱟᱱᱮ ᱨᱤᱯᱞᱟᱭ ᱤᱧ ᱮᱢᱮᱜᱼᱟ, ᱢᱟᱱᱮ ᱨᱤᱯᱞᱟᱭ ᱤᱧ ᱮᱢᱮᱜᱼᱟ, ᱥᱮ ᱡᱟᱦᱟᱸᱭ ᱠᱚ ᱞᱟᱹᱭ ᱫᱟᱠᱚ ᱚᱱᱟ ᱨᱮᱱᱟᱜ ᱩᱛᱛᱚᱨ, ᱢᱟᱱᱮ ᱮᱱᱥᱟᱨ ᱠᱚᱧ ᱮᱢᱮᱜᱼᱟ, ᱛᱚᱵᱮ ᱪᱮᱱᱮᱞ ᱨᱮᱱᱟᱜ ᱧᱩᱛᱩᱢ ᱫᱚ ᱵᱟᱝᱜᱤᱧ ᱞᱟᱹᱭ ᱮᱫᱟ᱾ ᱛᱚ ᱯᱷᱨᱮᱱᱰ, ᱚᱱᱟ ᱠᱷᱟᱹᱛᱤᱨ ᱛᱮ ᱤᱠᱳᱧ ᱠᱷᱚᱡᱚᱜ ᱠᱟᱱᱟ᱾ ᱛᱚ ᱦᱮᱸ ᱯᱷᱨᱮᱱᱰ, ᱪᱮᱱᱮᱞ ᱧᱩᱛᱩᱢ ᱦᱚᱸ ᱞᱟᱹᱭ ᱦᱩᱭᱩᱜᱼᱟ᱾ ᱱᱤᱛᱚᱜ ᱥᱟᱱᱛᱟᱞᱤ ᱴᱮᱠᱱᱤᱠᱮᱞ ᱫᱟᱫᱟ ᱡᱟᱦᱟᱸ ᱠᱟᱛᱷᱟ ᱢᱮᱱ ᱠᱮᱫᱟᱭ ᱥᱮ ᱡᱟᱦᱟᱸ ᱞᱟᱹᱭ ᱠᱮᱫᱟᱭ ᱡᱮ, ᱦᱚᱸ, ᱚᱱᱟ ᱫᱚ ᱥᱟᱹᱨᱤ ᱠᱟᱛᱷᱟ ᱜᱮ, ᱤᱧ ᱪᱮᱱᱮᱞ ᱨᱮᱱᱟᱜ ᱧᱩᱛᱩᱢ ᱜᱤᱧ ᱦᱤᱲᱤᱧ ᱠᱟᱫᱟ, ᱡᱮ ᱢᱟᱱᱮ ᱚᱞ ᱠᱚᱭᱚᱜ ᱠᱚᱭᱚᱜ ᱛᱮ ᱪᱮᱱᱮᱞ ᱨᱮᱱᱟᱜ ᱧᱩᱛᱩᱢ ᱜᱤᱧ ᱦᱤᱲᱤᱧ ᱠᱟᱫᱟ᱾ ᱛᱚ ᱯᱷᱨᱮᱱᱰ, ᱚᱱᱠᱟ ᱜᱟᱹᱞᱛᱤ ᱫᱚ ᱦᱩᱭᱩᱜ ᱜᱮᱭᱟ᱾ ᱛᱚ ᱤᱧ ᱦᱚᱸ ᱱᱟᱣᱟ ᱜᱮᱭᱟᱹᱧ, ᱛᱚ ᱞᱟᱭᱤᱵᱷ ᱨᱮ ᱱᱤᱛᱚᱜ ᱯᱷᱟᱥᱴ ᱤᱧ ᱞᱟᱭᱤᱵᱷ ᱨᱤᱧ ᱦᱮᱡ ᱟᱠᱟᱱᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ, ᱞᱟᱭᱤᱵᱷ ᱨᱮ ᱯᱷᱟᱥᱴ ᱤᱧ ᱦᱮᱡ ᱟᱠᱟᱱᱟ ᱥᱮ ᱩᱫᱽᱜᱟᱹᱨ ᱛᱮ ᱞᱚᱦᱚᱫ ᱪᱟᱵᱟ ᱟᱠᱟᱱᱟ, ᱢᱟᱱᱮ ᱛᱤ ᱠᱚᱦᱚᱸ ᱩᱫᱽᱜᱟᱹᱨ ᱩᱛᱟᱹᱨ ᱠᱟᱫᱤᱧᱟ᱾ ᱧᱮᱞ ᱯᱮ, ᱢᱟᱱᱮ ᱤᱧ ᱨᱚᱲᱮᱫ ᱥᱮ ᱛᱤ ᱠᱚᱦᱚᱸ ᱩᱫᱽᱜᱟᱹᱨ ᱠᱟᱫᱤᱧᱟ᱾ ᱟᱨ ᱵᱚᱞ ᱧᱮᱞ ᱯᱮ ᱥᱮ ᱡᱩᱞᱩᱜ ᱠᱟᱱᱟ, ᱯᱩᱨᱟᱹ ᱟᱨᱟᱜ ᱵᱚᱞ, 100 ᱣᱟᱴ ᱨᱮᱱᱟᱜ ᱵᱚᱞ ᱠᱟᱱᱟ, ᱢᱟᱱᱮ 15 ᱴᱟᱠᱟ ᱨᱮᱱᱟᱜ ᱵᱚᱞ᱾ ᱳᱠᱮ ᱵᱷᱟᱭ, ᱥᱟᱱᱛᱟᱞᱤ ᱴᱮᱠᱱᱤᱠᱮᱞ, ᱦᱮᱸ ᱯᱷᱨᱮᱱᱰ, ᱦᱮᱸ, ᱦᱮᱸ ᱫᱟᱫᱟ, ᱥᱟᱱᱛᱟᱞᱤ ᱴᱮᱠᱱᱤᱠᱮᱞ ᱫᱟᱫᱟ, ᱳᱠᱮ, thanks ᱫᱟᱫᱟ, ᱞᱟᱹᱭ ᱞᱟᱹᱜᱤᱫ, ᱞᱟᱹᱭ ᱞᱟᱹᱜᱤᱫ᱾ ᱛᱚ ᱦᱮᱸ ᱯᱷᱨᱮᱱᱰ, ᱦᱮᱸ ᱫᱟᱫᱟ, ᱚᱱᱠᱟ ᱫᱚ ᱦᱩᱭᱩᱜ ᱜᱮᱭᱟ᱾ ᱢᱟᱱᱮ ᱱᱤᱛᱚᱜ ᱞᱟᱭᱤᱵᱷ ᱨᱮ ᱯᱷᱟᱥᱴ ᱤᱧ ᱠᱚᱨᱟᱣ ᱮᱫᱟ ᱥᱮ, ᱠᱟᱹᱡ ᱵᱩᱡᱷᱟᱹᱣ ᱵᱟᱝ ᱫᱟᱲᱮᱭᱟᱜ ᱠᱟᱱᱟ ᱥᱮ, ᱢᱟᱱᱮ ᱪᱮᱱᱮᱞ ᱧᱩᱛᱩᱢ ᱦᱚᱸ ᱪᱮᱫ ᱞᱟᱹᱭ ᱦᱩᱭᱩᱜᱼᱟ, ᱚᱱᱟ ᱤᱱᱟᱹᱜ ᱦᱚᱸ ᱴᱷᱤᱠ ᱠᱟᱛᱮ, ᱢᱟᱱᱮ ᱤᱧ ᱦᱚᱭᱛᱳ ᱵᱷᱟᱵᱟᱭ ᱫᱟᱹᱧ ᱡᱮ ᱦᱚᱭᱛᱳ ᱩᱱᱠᱩ ᱪᱮᱱᱮᱞ ᱫᱚ ᱞᱟᱹᱭ ᱫᱟᱠᱚ ᱡᱮ ᱤᱧᱟᱹᱜ ᱵᱷᱤᱰᱤᱭᱳ ᱨᱮ ᱡᱮ ᱵᱟᱝ ᱤᱧ ᱞᱟᱹᱭ ᱮᱫᱟ, ᱚᱱᱟ ᱫᱚ ᱤᱧᱟᱹᱜ ᱩᱭᱦᱟᱹᱨ ᱫᱚ ᱵᱟᱹᱪᱩᱜ᱾ ᱤᱧ ᱫᱚ ᱦᱚᱭᱛᱳ ᱵᱷᱟᱵᱟᱭ ᱫᱟᱹᱧ ᱡᱮ ᱞᱟᱹᱭ ᱠᱟᱹᱫᱟᱹᱧ, ᱚᱱᱠᱟ ᱢᱤᱫᱴᱮᱱ ᱦᱩᱭ ᱠᱟᱱᱟ ᱟᱨ ᱪᱮᱫ᱾ ᱛᱚ ᱚᱱᱟ ᱞᱤᱭᱮ ᱠᱳᱱᱳ ᱴᱮᱱᱥᱚᱱ ᱵᱟᱝ ᱦᱟᱛᱟᱣ ᱯᱮ, ᱚᱵᱚᱥᱥᱳᱭ ᱱᱤᱛᱚᱜ ᱢᱟᱱᱮ ᱯᱷᱟᱥᱴ ᱴᱟᱭᱤᱢ ᱞᱟᱭᱤᱵᱷ ᱨᱮᱧ ᱦᱮᱡ ᱠᱟᱱᱟ ᱥᱮ, ᱠᱟᱹᱡ ᱯᱨᱚᱵᱞᱮᱢ ᱛᱷᱚᱲᱟ ᱥᱟ ᱦᱩᱭᱩᱜ ᱜᱮᱭᱟ᱾ ᱛᱚ ᱚᱱᱟ ᱯᱨᱚᱵᱞᱮᱢ ᱫᱚ ᱚᱵᱚᱥᱥᱳᱭ ᱱᱮᱠᱥᱴ ᱴᱟᱭᱤᱢ ᱠᱷᱚᱱᱟᱜ ᱫᱚ ᱱᱚᱝᱠᱟ ᱵᱟᱝ ᱦᱩᱭᱩᱜᱼᱟ᱾ ᱚᱵᱚᱥᱥᱳᱭ ᱤᱧ ᱡᱷᱚᱛᱚ ᱜᱤᱧ ᱞᱟᱹᱭᱟ, ᱡᱷᱚᱛᱚ ᱜᱮ ᱴᱷᱤᱠ ᱫᱤᱥᱟᱹ ᱫᱤᱥᱟᱹ ᱠᱟᱛᱮ ᱵᱷᱟᱹᱜᱤ ᱴᱷᱤᱠ ᱤᱧ ᱠᱚᱭᱚᱜ ᱠᱟᱛᱮ ᱤᱧ ᱞᱟᱹᱭᱟ ᱱᱟᱜ᱾ ᱛᱚ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱟᱯᱮ ᱞᱟᱹᱭ ᱯᱮ, ᱜᱟᱛᱮ ᱠᱚ ᱪᱮᱫ ᱞᱮᱠᱟ ᱢᱮᱱᱟᱜ ᱯᱮᱭᱟ? ᱵᱟᱥᱠᱮ ᱠᱨᱤᱭᱮᱥᱚᱱ ᱫᱟᱫᱟ ᱠᱚᱢᱮᱱᱴ ᱟᱠᱟᱫᱟ, ᱫᱟᱫᱟ ᱟᱞᱮ ᱚᱲᱟᱜ ᱱᱤᱭᱟᱹ ᱦᱤᱡᱩᱜ ᱢᱮ, ᱦᱤᱡᱩᱜ, ᱦᱤᱡᱩᱜ, ᱦᱮᱡ ᱫᱟᱲᱮᱭᱟᱜᱼᱟ᱾ ᱵᱟᱥᱠᱮ ᱠᱨᱤᱭᱮᱥᱚᱱ ᱠᱚᱢᱮᱱᱴ ᱠᱟᱫᱟ, ᱫᱟᱫᱟ ᱟᱞᱮ ᱚᱲᱟᱜ ᱦᱤᱡᱩᱜ ᱢᱮ᱾ ᱦᱮᱸ ᱫᱟᱫᱟ, ᱤᱧ ᱪᱟᱞᱟᱜᱼᱟ, ᱵᱟᱝ ᱴᱮᱱᱥᱚᱱ ᱦᱟᱛᱟᱣ ᱮᱢ᱾ ᱫᱟᱫᱟ ᱟᱢᱟᱜ ᱚᱲᱟᱜ ᱫᱚ ᱚᱠᱟ ᱨᱮ ᱛᱟᱢ, ᱚᱱᱟ ᱞᱟᱹᱭᱟᱹᱧ ᱢᱮ, ᱡᱟᱥᱴ ᱞᱟᱹᱭᱟᱹᱧ ᱢᱮ᱾ ᱵᱟᱥᱠᱮ ᱠᱨᱤᱭᱮᱥᱚᱱ ᱫᱟᱫᱟ, ᱚᱠᱟ ᱨᱮ ᱛᱟᱢ ᱚᱲᱟᱜ ᱞᱟᱹᱭᱟᱹᱧ ᱢᱮ, ᱚᱵᱚᱥᱥᱳᱭ ᱤᱧ ᱪᱟᱞᱟᱜᱼᱟ᱾ ᱪᱮᱫᱟᱜ ᱵᱟᱹᱧ ᱪᱟᱞᱟᱜᱼᱟ? ᱚᱵᱚᱥᱥᱳᱭ ᱴᱟᱭᱤᱢ ᱤᱧ ᱧᱟᱢᱟ᱾ ᱱᱤᱛᱚᱜ ᱞᱚᱠᱰᱟᱣᱩᱱ ᱡᱩᱫᱤ ᱵᱟᱝ ᱧᱩᱨᱩᱜᱼᱟ ᱥᱮ, ᱟᱵᱚ ᱳᱭᱮᱥᱴ ᱵᱮᱝᱜᱚᱞ ᱨᱮ ᱡᱩᱫᱤ ᱞᱚᱠᱰᱟᱣᱩᱱ ᱵᱟᱝ ᱧᱩᱨᱩᱜᱼᱟ ᱥᱮ, ᱪᱟᱞᱟᱜ ᱟᱹᱧ, ᱚᱵᱚᱥᱥᱳᱭ ᱤᱧ ᱪᱟᱞᱟᱜᱼᱟ᱾ ᱵᱟᱥᱠᱮ ᱠᱨᱤᱭᱮᱥᱚᱱ ᱚᱵᱚᱥᱥᱳᱭ ᱤᱧ ᱪᱟᱞᱟᱜᱼᱟ᱾ ᱛᱤᱥ ᱪᱟᱞᱟᱜ ᱟᱹᱧ, ᱚᱱᱟ ᱟᱢ ᱥᱟᱞᱟᱜ ᱠᱚᱱᱴᱟᱠᱴ ᱢᱮᱥᱮ, ᱤᱧ ᱥᱟᱞᱟᱜ ᱠᱚᱱᱴᱟᱠᱴ ᱢᱮᱥᱮ, ᱤᱧ ᱪᱟᱞᱟᱜᱼᱟ᱾ ᱤᱧᱟᱹᱜ ᱦᱳᱣᱟᱴᱥᱮᱯ ᱱᱚᱢᱵᱚᱨ ᱛᱮ ᱞᱟᱹᱭᱟᱱᱟᱢ ᱛᱤᱥ ᱤᱧ ᱪᱟᱞᱟᱜᱼᱟ ᱟᱯᱮ ᱚᱲᱟᱜ ᱨᱮ᱾ ᱡᱮ ᱥᱟᱱᱛᱟᱞᱤ ᱥᱟᱭᱨᱤ ᱠᱚᱢᱮᱱᱴ ᱠᱟᱫᱟᱭ, ᱴᱤᱪ ᱤᱫᱤ ᱠᱟᱛᱮᱫ ᱱᱟᱯᱟᱭ ᱵᱷᱤᱰᱤᱭᱳ ᱵᱮᱱᱟᱣ ᱠᱟᱛᱮᱫ ᱨᱮᱦᱚᱸ ᱵᱷᱤᱭᱩᱥ ᱵᱟᱝ ᱦᱤᱡᱩᱜ ᱠᱟᱱᱟ, ᱚᱱᱠᱟ ᱢᱤᱫᱴᱤᱡ ᱠᱚᱢᱮᱱᱴ᱾ ᱦᱮᱸ, ᱥᱟᱱᱛᱟᱞᱤ ᱥᱟᱭᱨᱤ ᱫᱟᱫᱟ ᱞᱟᱹᱭᱫᱟ, ᱦᱮᱸ, ᱦᱮᱸ ᱫᱟᱫᱟ, ᱟᱢᱟᱜ ᱠᱟᱛᱷᱟ ᱫᱚ ᱮᱠᱪᱩᱭᱮᱞᱤ ᱴᱷᱤᱠ ᱜᱮᱢ ᱞᱟᱹᱭᱫᱟ, ᱡᱟᱦᱟᱸ ᱠᱚᱢᱮᱱᱴ ᱠᱟᱫᱟᱢ ᱚᱱᱟ ᱮᱠᱪᱩᱭᱮᱞᱤ 100% ᱨᱤᱭᱮᱞ ᱜᱮᱭᱟ ᱟᱨ ᱥᱟᱹᱨᱤ ᱜᱮ᱾ ᱪᱮᱫᱟᱜ ᱥᱮ ᱟᱵᱚ ᱥᱟᱢ ᱤᱧ ᱱᱤᱛᱚᱜ ᱥᱮ ᱴᱮᱠ ᱵᱷᱤᱰᱤᱭᱳ ᱠᱚᱨᱟᱣᱮᱫᱟ, ᱥᱮ ᱟᱯᱮ ᱦᱚᱸ ᱡᱟᱦᱟᱸᱭ ᱴᱮᱠ ᱵᱷᱤᱰᱤᱭᱳ ᱠᱚ ᱠᱚᱨᱟᱣᱮᱫᱟ ᱯᱮ, ᱥᱮ ᱚᱱᱠᱟ ᱥᱟᱱᱛᱟᱞᱤ ᱴᱮᱠᱱᱤᱠᱮᱞ ᱫᱟᱫᱟ, ᱢᱟᱱᱮ ᱡᱟᱦᱟᱸᱭ ᱟᱵᱚ ᱠᱷᱚᱱ ᱢᱟᱨᱟᱝ ᱢᱤᱫᱴᱤᱡ ᱤᱭᱩᱴᱩᱵᱟᱨ ᱠᱟᱱᱟ ᱥᱟᱱᱛᱟᱞᱤ ᱴᱮᱠᱱᱤᱠᱮᱞ ᱫᱟᱫᱟ, ᱟᱵᱚ ᱡᱷᱚᱛᱚ ᱵᱷᱤᱰᱤᱭᱳ ᱨᱮᱜᱮᱧ ᱧᱮᱞ ᱜᱮᱭᱟ ᱡᱮ ᱟᱵᱚ ᱡᱟᱦᱟᱸᱭ ᱡᱚᱠᱷᱚᱱ ᱥᱟᱱᱛᱟᱞᱤ ᱢᱟᱱᱮ ᱴᱮᱠ ᱤᱫᱤ ᱠᱟᱛᱮ ᱡᱚᱠᱷᱚᱱ ᱵᱷᱤᱰᱤᱭᱳ ᱠᱚᱨᱟᱣ ᱜᱮᱭᱟ ᱥᱮ, ᱟᱵᱚ ᱵᱷᱤᱰᱤᱭᱳ ᱠᱚ ᱥᱮ ᱦᱚᱲ ᱠᱚ ᱵᱟᱠᱚ ᱧᱮᱞ ᱜᱮᱭᱟ ᱠᱚ, ᱢᱟᱱᱮ ᱦᱚᱲ ᱠᱚ ᱵᱟᱠᱚ ᱠᱩᱥᱤᱭᱟᱜ ᱜᱮᱭᱟ ᱠᱚ ᱥᱮ ᱪᱮᱫ, ᱚᱱᱟ ᱵᱟᱝ ᱞᱟᱹᱭ ᱫᱟᱲᱮᱭᱟᱜᱼᱟ᱾ ᱢᱤᱫᱴᱤᱡ ᱟᱯᱮ ᱡᱮ ᱵᱟᱯᱮ ᱠᱩᱥᱤᱭᱟᱜ ᱠᱟᱱᱟ ᱯᱮ, ᱚᱱᱟ ᱦᱚᱸ ᱠᱚᱢᱮᱱᱴ ᱠᱟᱛᱮ ᱞᱟᱹᱭ ᱫᱟᱲᱮᱭᱟᱜ ᱯᱮ᱾ ᱟᱫᱚ ᱥᱟᱵ ᱚᱱᱟ ᱟᱯᱮ ᱵᱩᱡᱷᱟᱹᱣ ᱦᱩᱭᱩᱜ ᱛᱟᱯᱮ, ᱢᱟᱱᱮ ᱦᱚᱲ ᱠᱚ ᱵᱩᱡᱷᱟᱹᱣ ᱦᱩᱭᱩᱜ ᱛᱟᱠᱚᱣᱟ ᱡᱮ ᱟᱵᱚ ᱦᱚᱸ ᱵᱩᱡᱷᱟᱹᱣ ᱦᱩᱭᱩᱜ ᱛᱟᱵᱚᱱᱟ ᱡᱮ ᱟᱵᱚ ᱥᱟᱵ ᱢᱮ ᱡᱟᱦᱟᱸ ᱴᱮᱠᱱᱤᱠᱮᱞ ᱵᱷᱤᱰᱤᱭᱳ ᱠᱚᱨᱟᱣ ᱫᱟᱵᱚ, ᱢᱟᱱᱮ ᱚᱱᱟ ᱵᱷᱤᱰᱤᱭᱳ ᱠᱚᱫᱚ ᱵᱟᱠᱚ ᱧᱮᱞ ᱠᱟᱫᱟ᱾ ᱥᱟᱵ ᱢᱮ ᱤᱧ ᱱᱤᱛᱚᱜ ᱵᱷᱤᱰᱤᱭᱳ ᱨᱚᱲᱮᱫ ᱫᱚ, ᱡᱟᱦᱟᱸ ᱠᱟᱛᱷᱟ ᱠᱚᱧ ᱞᱟᱹᱭ ᱮᱫᱟ, ᱚᱱᱟ ᱠᱟᱛᱷᱟ ᱠᱚ ᱚᱠᱚᱭ ᱟᱸᱡᱚᱢᱟᱭ? ᱠᱟᱛᱷᱟ ᱠᱚ ᱵᱟᱠᱚ ᱟᱸᱡᱚᱢ ᱨᱮᱵᱮᱱᱚᱜ ᱠᱟᱱᱟ, ᱱᱚᱝᱠᱟ ᱦᱚᱲ ᱦᱚᱸ ᱢᱮᱱᱟᱜ ᱠᱚᱣᱟ᱾ ᱱᱚᱝᱠᱟ ᱜᱮ ᱦᱩᱭᱩᱜ ᱠᱟᱱᱟ ᱟᱵᱚ ᱥᱟᱞᱟᱜ ᱦᱚᱸ᱾ ᱟᱵᱚᱣᱟᱜ ᱥᱟᱵ ᱢᱮ ᱡᱟᱦᱟᱸ ᱴᱮᱠᱱᱤᱠᱮᱞ ᱵᱷᱤᱰᱤᱭᱳ ᱠᱚᱨᱟᱣ ᱫᱟᱵᱚ, ᱟᱵᱚᱣᱟᱜ ᱵᱷᱤᱰᱤᱭᱳ ᱨᱮ ᱡᱩᱫᱤ ᱴᱷᱤᱠ ᱴᱷᱟᱠ ᱠᱟᱛᱮ ᱡᱩᱫᱤ ᱦᱚᱲ ᱠᱚ ᱧᱮᱞ ᱠᱟᱜ ᱠᱚ ᱥᱮ, ᱟᱵᱚᱣᱟᱜ ᱵᱷᱤᱰᱤᱭᱳ ᱨᱮ ᱚᱞᱨᱮᱰᱤ ᱵᱷᱤᱭᱩᱡᱽ ᱠᱚ ᱦᱮᱡ ᱠᱚᱜᱼᱟ ᱴᱷᱤᱠ ᱴᱷᱟᱠ ᱵᱷᱟᱵᱮ, ᱟᱨ ᱪᱮᱱᱮᱞ ᱠᱚ ᱚᱞᱨᱮᱰᱤ ᱢᱚᱱᱤᱴᱟᱭᱡᱮᱥᱚᱱ ᱦᱩᱭ ᱠᱚᱜᱼᱟ, ᱚᱞᱨᱮᱰᱤ ᱤᱭᱩᱴᱩᱵᱽ ᱠᱷᱚᱱᱟᱜ ᱦᱚᱸ ᱵᱷᱟᱜᱮ ᱢᱤᱫᱴᱤᱝ ᱢᱟᱱᱮ ᱪᱮᱱᱮᱞ ᱠᱚ ᱵᱷᱟᱜᱮ ᱢᱤᱫᱴᱤᱝ ᱯᱚᱡᱤᱥᱚᱱ ᱨᱮ ᱪᱟᱞᱟᱣ ᱠᱚᱜᱼᱟ᱾ ᱛᱚ ᱟᱵᱚᱣᱟᱜ ᱱᱚᱝᱠᱟ ᱟᱢ ᱡᱩᱫᱤ ᱮᱴᱟᱜ ᱠᱮᱴᱟᱜᱚᱨᱤ ᱨᱮᱱᱟᱜ ᱪᱮᱱᱮᱞ ᱠᱚ ᱡᱩᱫᱤ ᱧᱮᱞᱟᱢ, ᱦᱟᱱᱟ ᱠᱮᱴᱟᱜᱚᱨᱤ ᱨᱮᱱᱟᱜ ᱪᱮᱱᱮᱞ ᱠᱚ ᱚᱞᱨᱮᱰᱤ ᱥᱟᱯᱳᱨᱴ ᱨᱮᱱ ᱦᱚᱲ ᱢᱮᱱᱟᱜ ᱠᱚᱣᱟ᱾ ᱵᱟᱥᱠᱮ ᱠᱨᱤᱭᱮᱥᱚᱱ ᱮ ᱠᱚᱢᱮᱱᱴ ᱠᱟᱫᱟᱭ, ᱥᱟᱱᱛᱟᱞᱤ ᱴᱤᱪ ᱯᱚᱭᱮᱱᱴ ᱮ ᱠᱚᱢᱮᱱᱴ ᱠᱟᱫᱟᱭ, ᱟᱞᱮ ᱦᱚᱸ ᱱᱟᱯᱟᱭ ᱜᱮ᱾ ᱦᱮᱸ, ᱥᱟᱱᱛᱟᱞᱤ ᱴᱤᱪ ᱯᱚᱭᱮᱱᱴ ᱠᱚᱢᱮᱱᱴ ᱠᱟᱫᱟᱭ, ᱟᱞᱮ ᱦᱚᱸ ᱱᱟᱯᱟᱭ ᱜᱮ᱾ ᱵᱟᱥᱠᱮ ᱠᱨᱤᱭᱮᱥᱚᱱ ᱠᱚᱢᱮᱱᱴ ᱞᱮᱫᱼᱟ ᱪᱮᱫ, ᱚᱱᱟ ᱦᱚᱸ ᱵᱟᱜᱟᱣ ᱮᱱᱟ᱾ ᱛᱚ ᱱᱚᱰᱮ ᱠᱚᱢᱮᱱᱴ ᱴᱟᱜ ᱛᱤᱱ ᱜᱷᱟᱹᱲᱤᱡ ᱛᱟᱦᱮᱱ ᱠᱟᱱᱟ, ᱚᱱᱟ ᱠᱚᱢᱮᱱᱴ ᱴᱟᱜ ᱡᱩᱫᱤ ᱟᱹᱰᱤ ᱜᱷᱟᱹᱲᱤᱡ ᱛᱟᱦᱮᱸ ᱠᱚᱜᱼᱟ, ᱛᱟᱦᱚᱞᱮ ᱤᱧ ᱠᱚᱢᱮᱱᱴ ᱴᱟᱜ ᱵᱷᱟᱹᱜᱤ ᱵᱷᱟᱵᱛᱮ ᱯᱟᱲᱦᱟᱣ ᱠᱟᱛᱮ ᱤᱧ ᱞᱟᱹᱭ ᱠᱟᱜᱼᱟ᱾ ᱟᱨ ᱛᱚ ᱵᱩᱡᱽ ᱫᱟᱲᱮᱭᱟᱜ ᱠᱟᱱᱟ ᱯᱮ, ᱛᱚ ᱚᱱᱟ ᱠᱷᱟᱹᱛᱤᱨ ᱛᱮ ᱟᱵᱚᱣᱟᱜ ᱥᱟᱱᱛᱟᱞᱤ ᱴᱮᱠᱱᱤᱠᱮᱞ ᱢᱟᱱᱮ ᱪᱮᱱᱮᱞ ᱠᱚ ᱵᱚᱞᱚ, ᱟᱨ ᱟᱵᱚ ᱥᱟᱱᱛᱟᱞᱤ ᱴᱮᱠᱱᱤᱠᱮᱞ ᱛᱮ ᱡᱟᱦᱟᱸ ᱵᱷᱤᱰᱤᱭᱳ ᱠᱚ ᱵᱮᱱᱟᱣ ᱮᱫᱟ ᱵᱚ, ᱟᱵᱚᱣᱟᱜ ᱢᱟᱱᱮ ᱪᱮᱫ ᱤᱧ ᱞᱟᱹᱭᱟ, ᱟᱵᱚ ᱨᱮᱜᱩᱞᱟᱨ ᱵᱷᱤᱰᱤᱭᱳ ᱟᱯᱞᱳᱰ ᱮᱫ ᱨᱮᱦᱚᱸ ᱵᱚ, ᱟᱵᱚ ᱠᱤᱱᱛᱩ ᱟᱵᱚ ᱢᱟᱱᱮ ᱟᱵᱚ ᱥᱟᱵ ᱢᱮ ᱦᱚᱲ ᱢᱟᱱᱮ ᱪᱮᱫᱠᱟ ᱠᱟᱛᱮ ᱢᱤᱫᱴᱤᱝ ᱟᱵᱚ ᱥᱟᱵ ᱢᱮ ᱤᱭᱩᱴᱩᱵᱽ ᱨᱮ ᱡᱟᱦᱟᱸᱭ ᱜᱮ ᱠᱚᱨᱟᱭᱟᱭ ᱥᱮ ᱤᱭᱩᱴᱩᱵᱽ ᱨᱮᱱᱟᱜ ᱡᱟᱵᱚᱛᱤᱭᱚ ᱴᱤᱯᱥ ᱦᱮᱱᱟᱜᱼᱟ, ᱟᱵᱚ ᱤᱭᱩᱴᱩᱵᱽ ᱨᱮᱱᱟᱜ ᱡᱟᱦᱟᱸ ᱛᱤᱱᱟᱹᱜ ᱜᱮ ᱴᱤᱯᱥ ᱢᱮᱱᱟᱜᱼᱟ, ᱤᱭᱩᱴᱩᱵᱽ ᱨᱮ ᱡᱮᱨᱚᱠᱚᱢ ᱢᱟᱱᱮ ᱴᱤᱯᱥ, ᱤᱭᱩᱴᱩᱵᱽ ᱢᱟᱱᱮ ᱪᱮᱱᱮᱞ ᱢᱟᱱᱮ ᱡᱤᱢᱮᱞ ᱠᱷᱚᱱᱟᱜ ᱛᱮᱭᱟᱨ ᱠᱟᱛᱮ ᱥᱴᱟᱨᱴ, ᱡᱤᱢᱮᱞ ᱛᱮᱭᱟᱨ ᱠᱷᱚᱱᱟᱜ ᱢᱟᱱᱮ ᱤᱭᱩᱴᱩᱵᱽ ᱪᱮᱱᱮᱞ ᱛᱮᱭᱟᱨ, ᱵᱷᱮᱨᱤᱯᱷᱤᱠᱮᱥᱚᱱ, ᱪᱮᱫ ᱞᱮᱠᱟ ᱠᱟᱛᱮ SEM video, ᱪᱮᱫ ᱞᱮᱠᱟ ᱠᱟᱛᱮ ᱛᱷᱟᱢᱵᱱᱮᱞ, ᱴᱟᱭᱴᱮᱞ ᱴᱮᱜᱽ ᱪᱮᱫ ᱞᱮᱠᱟ ᱠᱟᱛᱮᱢ ᱞᱟᱜᱟᱭᱟ, ᱡᱷᱚᱛᱚ ᱠᱤᱪᱷᱩ ᱡᱟᱵᱚᱛᱤᱭᱚ ᱟᱢ ᱢᱟᱱᱮ ᱪᱮᱫ ᱤᱧ ᱞᱟᱹᱭᱟ, ᱟᱨ ᱴᱚᱯᱤᱠ ᱠᱚ ᱚᱠᱟᱨᱮ ᱱᱟᱢ ᱟᱯᱮ, ᱪᱮᱫ ᱞᱮᱠᱟ ᱚᱠᱟ ᱯᱷᱚᱞᱳ ᱦᱩᱭᱩᱜᱼᱟ, ᱚᱠᱟ ᱪᱮᱫ ᱨᱤᱞᱮᱴᱮᱰ ᱵᱷᱤᱰᱤᱭᱳ ᱟᱯᱞᱳᱰ ᱜᱟᱱᱚᱜᱼᱟ, ᱪᱮᱫ ᱨᱤᱞᱮᱴᱮᱰ ᱵᱷᱤᱰᱤᱭᱳ ᱵᱟᱝ ᱜᱮ ᱟᱯᱞᱳᱰ ᱜᱟᱱᱚᱜᱼᱟ, ᱡᱷᱚᱛᱚ ᱨᱤᱞᱮᱴᱮᱰ ᱜᱮ ᱟᱵᱚ ᱠᱚᱨᱟᱣ ᱨᱮᱦᱚᱸ ᱵᱚ, ᱟᱵᱚᱣᱟᱜ ᱢᱟᱱᱮ ᱦᱚᱲ ᱥᱮᱬᱟ ᱠᱚ ᱨᱮᱦᱚᱸ ᱵᱚ, ᱟᱵᱚ ᱚᱱᱟ ᱵᱷᱤᱰᱤᱭᱳ ᱠᱚᱫᱚ ᱦᱚᱲ ᱵᱟᱠᱚ ᱧᱮᱞᱮᱜᱼᱟ᱾ ᱚᱱᱟ ᱫᱚ ᱟᱯᱮ ᱦᱚᱸ ᱧᱮᱞ ᱠᱟᱜ ᱜᱮᱭᱟ ᱯᱮ, ᱟᱯᱮ ᱪᱮᱱᱮᱞ ᱠᱚᱨᱮ ᱦᱚᱸ ᱧᱮᱞᱮᱜᱼᱟ ᱯᱮ᱾ ᱛᱚ ᱟᱯᱮ ᱪᱮᱱᱮᱞ ᱠᱚ ᱮᱵᱷᱟᱨᱮᱡᱽ ᱵᱷᱤᱭᱩ ᱧᱮᱞ ᱟᱠᱟᱫ ᱜᱮᱭᱟ ᱯᱮ, ᱟᱨ ᱮᱵᱷᱟᱨᱮᱡᱽ ᱵᱷᱤᱭᱩ ᱥᱟᱱᱛᱟᱞᱤ ᱥᱟᱭᱨᱤ ᱡᱩᱢ ᱢᱤᱴᱤᱝ ᱠᱚᱨᱟᱣ ᱞᱮᱠᱷᱟᱱ ᱜᱟᱱᱚᱜᱼᱟ ᱥᱮ ᱵᱟᱝ? ᱥᱟᱱᱛᱟᱞᱤ ᱥᱟᱭᱨᱤ ᱠᱚᱢᱮᱱᱴ ᱠᱟᱫᱟ, ᱡᱩᱢ ᱢᱤᱴᱤᱝ ᱠᱚᱨᱟᱣ ᱞᱮᱠᱷᱟᱱ ᱵᱷᱟᱜᱤ ᱜᱮᱭᱟ ᱥᱮ ᱵᱟᱝ? ᱦᱮᱸ, ᱡᱩᱢ ᱢᱤᱴᱤᱝ ᱠᱚᱨᱟᱣ ᱞᱮᱠᱷᱟᱱ ᱵᱷᱟᱜᱤᱭᱟ᱾ ᱢᱤᱫ ᱥᱟᱶᱛᱮ ᱱᱚᱝᱠᱟ ᱡᱩᱢ ᱢᱤᱴᱤᱝ ᱠᱚᱨᱟᱣ ᱞᱮᱠᱷᱟᱱ ᱪᱤᱠᱟᱹᱜᱼᱟ? ᱡᱩᱢ ᱢᱤᱴᱤᱝ ᱠᱚᱨᱟᱣ ᱞᱮᱠᱷᱟᱱ ᱵᱷᱟᱜᱤᱭᱟ᱾ ᱢᱟᱱᱮ ᱮᱢᱱᱤ ᱤᱧ ᱦᱚᱸᱧ ᱢᱚᱱᱮᱭᱟ ᱡᱮ ᱡᱩᱢ ᱢᱤᱴᱤᱝ ᱫᱚ ᱵᱷᱟᱜᱤ ᱜᱮᱭᱟ᱾ ᱪᱮᱫᱟᱜ ᱤᱧ ᱞᱟᱹᱭᱫᱟ? ᱧᱮᱞ ᱢᱮ, ᱥᱟᱵ ᱢᱮ ᱤᱧ ᱤᱭᱩᱴᱩᱵᱽ ᱨᱮ ᱞᱟᱭᱤᱵᱷ ᱤᱧ ᱦᱮᱡ ᱟᱠᱟᱱᱟ, ᱤᱭᱩᱴᱩᱵᱽ ᱨᱮ ᱞᱟᱭᱤᱵᱷ ᱤᱧ ᱦᱮᱡ ᱟᱠᱟᱱᱟ, ᱥᱩᱫᱷᱩ ᱤᱧᱟᱹᱜ ᱠᱟᱛᱷᱟ ᱜᱮ ᱟᱸᱡᱚᱢᱮᱫᱼᱟ ᱯᱮ, ᱟᱨ ᱟᱯᱮ ᱥᱟᱵ ᱢᱮ ᱵᱷᱤᱰᱤᱭᱳ, ᱢᱟᱱᱮ ᱟᱯᱮ ᱡᱮ ᱤᱧᱟᱹᱜ ᱵᱷᱤᱰᱤᱭᱳ ᱧᱮᱞᱮᱫᱼᱟ ᱯᱮ, ᱵᱷᱤᱰᱤᱭᱳ ᱧᱮᱞᱮᱫᱼᱟ ᱯᱮ, ᱟᱯᱮ ᱠᱚᱢᱮᱱᱴ ᱦᱩᱭᱩᱜ ᱠᱟᱱ ᱛᱟᱯᱮᱭᱟ᱾ ᱟᱨ ᱡᱩᱢ ᱢᱤᱴᱤᱝ ᱠᱷᱟᱱ ᱫᱚ ᱪᱤᱠᱟᱹ ᱠᱚᱜᱼᱟ? ᱥᱟᱵ ᱢᱮ ᱤᱧ ᱢᱤᱫᱴᱮᱱ ᱠᱟᱛᱷᱟᱧ ᱞᱟᱹᱭ ᱠᱮᱫᱟ, ᱢᱤᱫᱴᱮᱱ ᱠᱟᱛᱷᱟᱧ ᱨᱚᱲ ᱠᱮᱫᱟ, ᱟᱨ ᱟᱯᱮ ᱟᱸᱡᱚᱢ, ᱢᱟᱱᱮ ᱡᱩᱢ ᱢᱤᱴᱤᱝ ᱨᱮᱠᱷᱟᱱ ᱫᱚ ᱤᱧ ᱢᱤᱫᱴᱮᱱ ᱠᱟᱛᱷᱟ ᱨᱚᱲ ᱠᱮᱫᱟ, ᱟᱯᱮ ᱦᱚᱸ ᱠᱟᱛᱷᱟ ᱨᱚᱲ ᱨᱮᱱᱟᱜ ᱫᱟᱣ, ᱢᱟᱱᱮ ᱪᱮᱫ ᱤᱧ ᱞᱟᱹᱭᱟ, ᱟᱯᱮ ᱦᱚᱸ ᱞᱟᱹᱭ ᱫᱟᱲᱮᱭᱟᱜᱼᱟ ᱯᱮ, ᱢᱟᱭᱤᱠ ᱚᱱ ᱠᱟᱛᱮ ᱞᱟᱹᱭ ᱫᱟᱲᱮᱭᱟᱜᱼᱟ ᱯᱮ᱾ ᱟᱨ ᱡᱩᱢ ᱢᱤᱴᱤᱝ ᱨᱮᱫᱚ ᱢᱤᱫ ᱥᱟᱶᱛᱮ ᱟᱹᱰᱤ ᱜᱟᱱ ᱦᱚᱲ ᱢᱤᱫ ᱥᱟᱶᱛᱮ ᱮᱠᱴᱤᱵᱷ ᱛᱟᱦᱮᱸ ᱠᱟᱛᱮ ᱟᱵᱚ ᱡᱩᱢ ᱢᱤᱴᱤᱝ ᱠᱚᱨᱟᱣ ᱫᱟᱲᱮᱭᱟᱜᱼᱟ ᱵᱚ᱾ ᱛᱚ ᱡᱩᱢ ᱢᱤᱴᱤᱝ ᱫᱚ ᱟᱹᱰᱤ ᱱᱟᱯᱟᱭ ᱜᱮᱭᱟ, ᱡᱩᱢ ᱢᱤᱴᱤᱝ ᱫᱚ ᱟᱹᱰᱤ ᱵᱷᱟᱜᱮ ᱜᱮᱭᱟ᱾ ᱛᱚ ᱡᱩᱢ ᱢᱤᱴᱤᱝ ᱫᱚ ᱤᱧ ᱦᱚᱸᱧ ᱠᱚᱨᱟᱣ ᱟᱠᱟᱫ ᱜᱮᱭᱟ, ᱤᱧ ᱦᱚᱸ ᱡᱩᱢ ᱢᱤᱴᱤᱝ ᱠᱚᱨᱟᱣ ᱜᱮᱭᱟ᱾ ᱪᱮᱫᱟᱜ ᱥᱮ ᱤᱧ ᱦᱚᱸ ᱡᱚᱠᱷᱚᱱ ᱠᱞᱟᱥ ᱠᱚᱧ ᱠᱚᱨᱟᱣ ᱜᱮᱭᱟ, ᱛᱚ ᱡᱩᱢ ᱢᱤᱴᱤᱝ ᱛᱮᱜᱮ ᱠᱞᱟᱥ ᱠᱚ ᱦᱩᱭᱩᱜ ᱜᱮᱭᱟ᱾ ᱛᱚ ᱡᱩᱢ ᱢᱤᱴᱤᱝ ᱤᱧ ᱧᱮᱞ ᱠᱟᱫᱟ ᱡᱮ ᱡᱩᱢ ᱢᱤᱴᱤᱝ ᱠᱚᱨᱟᱣ ᱞᱮᱠᱷᱟᱱ ᱢᱤᱫ ᱥᱟᱶᱛᱮ ᱟᱹᱰᱤ ᱜᱟᱱ ᱦᱚᱲ ᱛᱚ ᱢᱤᱫ ᱥᱟᱶᱛᱮ ᱠᱚᱨᱟᱣ ᱫᱟᱲᱮᱭᱟᱜᱼᱟ ᱯᱮ, ᱟᱨ ᱠᱚᱨᱟᱣ ᱫᱟᱲᱮᱭᱟᱜᱼᱟ ᱵᱚ ᱟᱨ ᱪᱮᱫ, ᱡᱩᱫᱤ ᱠᱚᱨᱟᱣ ᱠᱷᱟᱱ ᱵᱚ᱾ ᱡᱩᱢ ᱢᱤᱴᱤᱝ ᱫᱚ ᱟᱹᱰᱤ ᱵᱷᱟᱜᱮ ᱜᱮᱭᱟ᱾ ᱛᱚ ᱡᱩᱢ ᱢᱤᱴᱤᱝ ᱛᱮ ᱢᱟᱱᱮ ᱢᱤᱫ ᱥᱟᱶᱛᱮ ᱟᱹᱰᱤ ᱜᱟᱱ, ᱢᱟᱱᱮ ᱤᱧ ᱟᱢ ᱞᱮᱠᱟᱱ ᱡᱟᱦᱟᱸᱭ ᱛᱤᱱᱟᱹᱜ ᱟᱭᱢᱟ ᱤᱭᱩᱴᱩᱵᱟᱨ ᱢᱮᱱᱟᱜ ᱵᱚᱱᱟ, ᱟᱵᱚ ᱢᱤᱫ ᱥᱟᱶᱛᱮ ᱢᱟᱱᱮ ᱱᱚᱰᱮ ᱢᱟᱱᱮ ᱡᱩᱜ ᱠᱟᱛᱮᱫ ᱥᱮ ᱱᱚᱰᱮ ᱟᱵᱚ ᱠᱟᱱᱮᱠᱥᱮᱱ ᱠᱟᱛᱮᱫ ᱟᱵᱚ ᱢᱤᱫ ᱥᱟᱶᱛᱮ ᱟᱵᱚᱣᱟᱜ ᱢᱟᱱᱮ ᱟᱵᱚ ᱡᱟᱦᱟᱸ ᱨᱚᱲ ᱟᱵᱚ ᱚᱱᱟ ᱠᱚ ᱱᱚᱰᱮ ᱞᱟᱹᱭ ᱫᱟᱲᱮᱭᱟᱜᱼᱟ ᱵᱚ, ᱢᱤᱫ ᱥᱟᱶᱛᱮ ᱟᱵᱚ ᱞᱟᱹᱭ ᱫᱟᱲᱮᱭᱟᱜᱼᱟ ᱵᱚ᱾ ᱟᱨ ᱤᱭᱩᱴᱩᱵᱽ ᱨᱮ ᱠᱷᱟᱱ ᱫᱚ ᱰᱟᱭᱨᱮᱠᱴ ᱞᱟᱹᱭ ᱠᱷᱟᱱ ᱤᱧᱟᱹᱜ ᱥᱩᱫᱷᱩ ᱠᱟᱛᱷᱟ ᱜᱮ ᱟᱸᱡᱚᱢᱮᱫᱼᱟ ᱯᱮ, ᱟᱨ ᱟᱯᱮᱭᱟᱜ ᱠᱟᱛᱷᱟ ᱫᱚ ᱦᱤᱡᱩᱜ ᱠᱟᱱᱟ ᱪᱤᱠᱟ? ᱠᱚᱢᱮᱱᱴ ᱛᱟᱞᱟᱛᱮ ᱦᱤᱡᱩᱜ ᱠᱟᱱᱟ, ᱠᱚᱢᱮᱱᱴ ᱛᱟᱞᱟᱛᱮ ᱦᱤᱡᱩᱜ ᱠᱟᱱᱟ ᱱᱚᱣᱟ ᱜᱮ᱾ ᱠᱩᱞᱤ ᱠᱚᱵᱤᱱ ᱚᱠᱚᱭ ᱨᱤᱱ? ᱟᱪᱪᱷᱟ, ᱥᱟᱱᱛᱟᱞᱤ ᱥᱟᱭᱨᱤ ᱫᱟᱫᱟ ᱟᱡ ᱢᱮᱱ ᱠᱟᱫᱟᱭ ᱡᱮ ᱡᱩᱢ ᱢᱤᱴᱤᱝ ᱛᱮ, ᱡᱩᱢ ᱢᱤᱴᱤᱝ ᱠᱚᱨᱟᱣ ᱞᱮᱠᱷᱟᱱ ᱵᱷᱟᱜᱤᱭᱟ ᱥᱮ ᱵᱟᱝᱟ? ᱦᱮᱸ ᱫᱟᱫᱟ, ᱟᱢ ᱡᱟᱦᱟᱸ ᱠᱟᱛᱷᱟ ᱢᱮᱱ ᱠᱟᱫᱟᱢ ᱚᱱᱟ, ᱦᱮᱸ, ᱚᱱᱟ ᱫᱚ ᱵᱷᱟᱜᱤ ᱠᱟᱛᱷᱟ ᱜᱮ ᱢᱮᱱ ᱠᱟᱫᱟ ᱡᱮ ᱡᱩᱢ ᱢᱤᱴᱤᱝ ᱛᱮ ᱚᱠᱚᱭ ᱚᱠᱚᱭ ᱦᱮᱡ ᱨᱮᱱᱟᱜ ᱤᱥᱩ, ᱢᱟᱱᱮ ᱡᱩᱢ ᱢᱤᱴᱤᱝ ᱠᱚᱨᱟᱣ ᱞᱮᱠᱷᱟᱱ ᱚᱠᱚᱭ ᱚᱠᱚᱭ ᱦᱤᱡᱩᱜ ᱟᱠᱚ ᱵᱟᱠᱚ ᱦᱤᱡᱩᱜ ᱟᱠᱚ᱾ ᱛᱚᱵᱮ ᱧᱮᱞ ᱯᱮ, ᱤᱧᱤᱧ ᱞᱟᱹᱭᱫᱟ, ᱟᱯᱮ ᱡᱩᱫᱤ ᱟᱯᱮᱭᱟᱜ ᱥᱟᱯᱳᱨᱴ ᱟᱨ ᱟᱯᱮ ᱡᱩᱫᱤ ᱡᱷᱚᱛᱚ ᱦᱚᱲ ᱜᱮ ᱡᱩᱫᱤ ᱢᱮᱱᱟᱯᱮ ᱡᱮ ᱡᱩᱢ ᱢᱤᱴᱤᱝ ᱠᱚᱨᱟᱣ ᱟᱵᱚ, ᱛᱟᱦᱚᱞᱮ ᱚᱵᱚᱥᱥᱳᱭ ᱟᱵᱚ ᱠᱚᱨᱟᱣ ᱟᱵᱚ᱾ ᱛᱚ ᱤᱧ ᱢᱟ ᱫᱟᱫᱟ ᱟᱢ ᱞᱮᱠᱟ ᱢᱟ ᱥᱤᱱᱤᱭᱟᱨ ᱵᱟᱝ ᱠᱟᱹᱱᱟᱹᱧ, ᱤᱧ ᱫᱚ ᱮᱠᱷᱚᱱ ᱱᱟᱣᱟ ᱜᱤᱭᱟᱹᱧ, ᱛᱚ ᱵᱩᱡᱽ ᱫᱟᱲᱮᱭᱟᱜ ᱠᱟᱱᱟ ᱯᱮ, ᱚᱱᱟ ᱫᱚ ᱟᱢᱜᱮ ᱩᱫᱽᱫᱳᱜᱽ ᱦᱟᱛᱟᱣ ᱦᱩᱭᱩᱜ ᱛᱟᱢᱟ, ᱟᱢᱜᱮ ᱚᱱᱟ ᱫᱚ ᱯᱩᱨᱟᱹ ᱢᱟᱱᱮ ᱟᱢ ᱫᱚ ᱢᱮᱱ ᱦᱚᱲ ᱛᱟᱝ ᱛᱩᱝ ᱦᱩᱭᱩᱜ ᱛᱟᱢᱟ᱾ ᱛᱚ ᱡᱩᱢ ᱢᱤᱴᱤᱝ ᱠᱚᱨᱟᱣ ᱞᱮᱠᱷᱟᱱ ᱵᱷᱟᱜᱤᱜᱼᱟ᱾ ᱛᱚ ᱦᱚᱸ, ᱤᱧ ᱡᱷᱚᱛᱚᱧ ᱠᱩᱞᱤ ᱠᱚᱣᱟ, ᱤᱧ ᱡᱟᱦᱟᱸᱭ ᱥᱟᱵᱥᱠᱨᱟᱭᱵᱟᱨ ᱵᱷᱤᱭᱩᱣᱟᱨᱥ ᱠᱚ ᱢᱮᱱᱟᱜ ᱠᱚᱣᱟ, ᱟᱨᱚ ᱡᱟᱦᱟᱸᱭ ᱦᱮᱱᱟᱜ ᱠᱚᱣᱟ, ᱩᱱᱠᱩᱧ ᱠᱩᱞᱤ ᱠᱚᱣᱟ ᱡᱮ ᱡᱩᱢ ᱢᱤᱴᱤᱝ ᱛᱮ ᱢᱟᱱᱮ ᱚᱠᱚᱭ ᱚᱠᱚᱭ ᱠᱚᱨᱟᱣ ᱥᱟᱱᱟᱭᱮᱫ ᱠᱚᱣᱟ ᱥᱮ ᱵᱟᱝᱟ, ᱡᱩᱢ ᱢᱤᱴᱤᱝ ᱠᱚᱨᱟᱣ ᱞᱮᱠᱷᱟᱱ ᱵᱷᱟᱜᱤᱜᱼᱟ ᱥᱮ ᱵᱟᱝᱟ᱾ ᱟᱨ ᱮᱜᱽᱨᱤ, ᱦᱮᱸ, ᱥᱟᱱᱛᱟᱞᱤ ᱥᱟᱭᱨᱤ ᱫᱟᱫᱟᱭ ᱢᱮᱱ ᱠᱟᱫᱟᱭ, ᱡᱩᱢ ᱢᱤᱴᱤᱝ ᱠᱚᱨᱟᱣ ᱫᱚ ᱥᱟᱱᱛᱟᱞᱤ ᱥᱟᱭᱨᱤ ᱫᱚ ᱮᱜᱽᱨᱤ ᱜᱮᱭᱟ᱾ ᱛᱚ ᱱᱤᱛᱚᱜ ᱡᱟᱦᱟᱸᱭ ᱜᱮ ᱵᱷᱤᱭᱩᱣᱟᱨᱥ ᱧᱮᱞᱮᱫᱼᱟ ᱯᱮ ᱥᱮ ᱟᱨ ᱵᱟᱨ ᱦᱚᱲ ᱡᱟᱦᱟᱸᱭ ᱧᱮᱞᱮᱫᱼᱟ ᱯᱮ ᱥᱮ, ᱟᱯᱮᱭᱟᱜ ᱪᱮᱫ, ᱟᱯᱮ ᱦᱚᱸ ᱮᱜᱽᱨᱤ ᱜᱮᱭᱟ ᱯᱮ ᱥᱮ ᱵᱟᱝᱟ? ᱛᱚ ᱟᱫᱚ ᱡᱩᱢ ᱢᱤᱴᱤᱝ ᱠᱚᱨᱟᱣ ᱞᱮᱠᱷᱟᱱ ᱵᱷᱟᱜᱮᱜᱼᱟ, ᱛᱚ ᱢᱤᱫ ᱥᱟᱶᱛᱮ ᱨᱚᱲ ᱫᱟᱲᱮᱭᱟᱜᱼᱟ ᱵᱚ᱾ ᱛᱚ ᱦᱮᱸ, ᱮᱜᱽᱨᱤ, ᱛᱚ ᱤᱧ ᱦᱚᱸᱧ ᱮᱜᱽᱨᱤ ᱜᱮᱭᱟ᱾ ᱛᱚ ᱥᱟᱱᱛᱟᱞᱤ ᱥᱟᱭᱨᱤ ᱩᱱᱤ ᱫᱟᱫᱟ ᱦᱚᱸᱭ ᱮᱜᱽᱨᱤ ᱜᱮᱭᱟᱭ᱾ ᱛᱚ ᱮᱵᱟᱨᱮ ᱟᱨᱚ ᱡᱟᱦᱟᱸᱭ ᱢᱟᱱᱮ ᱟᱵᱚᱨᱮᱱ ᱥᱟᱵ ᱢᱮ ᱡᱟᱦᱟᱸᱭ ᱟᱭᱢᱟ ᱢᱟᱱᱮ ᱤᱧ ᱟᱢ ᱞᱮᱠᱟᱱ ᱡᱟᱦᱟᱸᱭ ᱜᱮ ᱠᱨᱤᱭᱮᱴᱟᱨ ᱢᱮᱱᱟᱜ ᱠᱚᱣᱟ, ᱩᱱᱠᱩᱧ ᱠᱩᱞᱤ ᱠᱚᱣᱟ, ᱠᱩᱞᱤ ᱠᱟᱛᱮ ᱩᱱᱠᱩ ᱦᱚᱸ ᱪᱮᱫ ᱠᱚ ᱢᱮᱱᱟ ᱠᱚ, ᱩᱱᱠᱩ ᱦᱳᱣᱟᱴᱥᱮᱯ ᱜᱨᱩᱯ ᱠᱚ, ᱦᱳᱣᱟᱴᱥᱮᱯ ᱱᱚᱢᱵᱚᱨ ᱠᱚ ᱢᱮᱱᱟᱜ ᱛᱤᱧᱟᱹ, ᱩᱱᱠᱩᱧ ᱠᱩᱞᱤ ᱠᱚᱣᱟ, ᱩᱱᱠᱩ ᱠᱩᱞᱤ ᱠᱟᱛᱮ ᱪᱮᱫ ᱠᱚ ᱞᱟᱹᱭᱟ ᱠᱚ, ᱟᱠᱚ ᱴᱟᱭᱤᱢ ᱮᱢ ᱫᱟᱲᱮᱭᱟᱜᱼᱟ ᱠᱚ ᱥᱮ ᱵᱟᱝᱟ, ᱡᱩᱢ ᱢᱤᱴᱤᱝ ᱠᱚᱨᱟᱣ ᱞᱟᱹᱜᱤᱫ ᱢᱤᱫᱴᱤᱡ ᱴᱟᱭᱤᱢ ᱮᱢ ᱦᱩᱭᱩᱜᱼᱟ, ᱛᱚ ᱡᱩᱢ ᱢᱤᱴᱤᱝ ᱠᱚᱨᱟᱣ ᱞᱟᱹᱜᱤᱫ ᱴᱟᱭᱤᱢ ᱢᱟ ᱮᱢ ᱦᱩᱭᱩᱜ ᱜᱮᱭᱟ, ᱛᱚ ᱟᱠᱚ ᱮᱢ ᱫᱟᱲᱮᱭᱟᱜᱼᱟ ᱠᱚ ᱥᱮ ᱵᱟᱝᱟ᱾ ᱛᱚ ᱡᱩᱢ ᱢᱤᱴᱤᱝ ᱠᱚᱨᱟᱣ ᱞᱮᱠᱷᱟᱱ ᱱᱟᱯᱟᱭᱚᱜᱼᱟ, ᱵᱷᱟᱜᱤᱜᱼᱟ᱾ ᱛᱚ ᱡᱩᱢ ᱢᱤᱴᱤᱝ ᱤᱧ ᱟᱥᱟᱭ ᱫᱟᱹᱧ ᱚᱵᱚᱥᱥᱳᱭ ᱢᱟᱱᱮ ᱛᱤᱥ ᱠᱷᱚᱱᱟᱜ ᱠᱚᱨᱟᱣ ᱦᱩᱭᱩᱜᱼᱟ, ᱚᱱᱟ ᱢᱤᱫᱴᱤᱝ ᱰᱮᱴ ᱞᱮᱠᱷᱟᱱ ᱟᱵᱚ ᱚᱱᱟ ᱢᱤᱴᱤᱝ ᱟᱵᱚᱣᱟᱜ ᱦᱳᱣᱟᱴᱥᱮᱯ ᱱᱟᱢᱵᱟᱨ ᱛᱮ ᱢᱟᱱᱮ ᱪᱮᱫ ᱤᱧ ᱞᱟᱹᱭᱟ, ᱤᱧᱟᱹᱜ ᱦᱳᱣᱟᱴᱥᱮᱯ ᱱᱟᱢᱵᱟᱨ ᱢᱮᱱᱟᱜᱼᱟ, ᱛᱚ ᱟᱨ ᱢᱤᱫ ᱫᱷᱟᱣ ᱤᱧ ᱞᱟᱹᱭ ᱫᱟ, 9614590079᱾ ᱛᱚ ᱚᱱᱟ ᱦᱳᱣᱟᱴᱥᱮᱯ ᱱᱟᱢᱵᱟᱨ ᱛᱮ ᱠᱚᱱᱴᱟᱠᱴ ᱞᱮᱠᱷᱟᱱ ᱵᱷᱟᱜᱤᱜᱼᱟ᱾ ᱦᱮᱸ, ᱟᱨ ᱥᱟᱱᱛᱟᱞᱤ ᱥᱟᱭᱨᱤ ᱫᱟᱫᱟ, ᱟᱹᱵᱤᱱᱟᱜ ᱱᱚᱢᱵᱚᱨ ᱵᱟᱝ ᱵᱟᱲᱟᱭ, ᱟᱹᱵᱤᱱᱟᱜ ᱱᱚᱢᱵᱚᱨ ᱞᱟᱹᱭ ᱞᱮᱠᱷᱟᱱ ᱵᱷᱟᱜᱤ ᱠᱚᱜᱼᱟ᱾ ᱛᱚ ᱱᱚᱢᱵᱚᱨ ᱴᱟᱜ ᱤᱧ ᱵᱟᱝ ᱵᱟᱲᱟᱭ ᱜᱮᱭᱟ, ᱛᱚ ᱞᱟᱹᱭ ᱞᱮᱠᱷᱟᱱ ᱵᱷᱟᱜᱤ ᱠᱚᱜᱼᱟ᱾ ᱛᱚ ᱱᱚᱢᱵᱚᱨ ᱦᱟᱛᱟᱣ ᱢᱟ ᱟᱹᱣᱨᱤ ᱦᱩᱭᱩᱜᱼᱟ, ᱛᱚ ᱞᱟᱹᱭ ᱞᱮᱠᱷᱟᱱ ᱵᱷᱟᱜᱤ ᱠᱚᱜᱼᱟ᱾ ᱛᱚ ᱤᱧᱟᱹᱜ ᱦᱳᱣᱟᱴᱥᱮᱯ ᱱᱚᱢᱵᱚᱨ ᱨᱮᱜᱮ ᱦᱳᱣᱟᱴᱥᱮᱯ ᱵᱤᱱ ᱥᱮ, ᱟᱹᱞᱤᱧ ᱚᱵᱚᱥᱥᱳᱭ ᱱᱚᱰᱮ ᱱᱟᱢᱟᱞᱤᱧ᱾ ᱟᱹᱞᱤᱧᱟᱜ ᱱᱚᱢᱵᱚᱨ ᱫᱚ ᱟᱨ ᱢᱤᱫ ᱫᱷᱟᱣ ᱞᱟᱹᱭ ᱫᱟᱞᱤᱧ, 9614590079᱾ ᱟᱹᱞᱤᱧᱟᱜ ᱱᱚᱣᱟ ᱦᱳᱣᱟᱴᱥᱮᱯ ᱱᱚᱢᱵᱚᱨ, ᱱᱚᱣᱟ ᱦᱳᱣᱟᱴᱥᱮᱯ ᱱᱚᱢᱵᱚᱨ ᱨᱮ ᱦᱳᱣᱟᱴᱥᱮᱯ ᱵᱤᱱ, 7319052642᱾ ᱟᱪᱪᱷᱟ, ᱴᱷᱤᱠ ᱟᱪᱷᱮ ᱫᱟᱫᱟ᱾ ᱥᱟᱱᱛᱟᱞᱤ ᱥᱟᱭᱨᱤ ᱫᱟᱫᱟ, ᱟᱹᱵᱤᱱᱟᱜ ᱚᱱᱟ ᱦᱳᱣᱟᱴᱥᱮᱯ ᱱᱟᱢᱵᱟᱨ ᱴᱷᱤᱠ ᱜᱮᱭᱟ? ᱱᱚᱣᱟ ᱱᱚᱰᱮ ᱟᱹᱞᱤᱧ ᱠᱚᱱᱴᱟᱠᱴ ᱟᱹᱞᱤᱧ ᱟᱹᱵᱤᱱ ᱥᱟᱞᱟᱜ, ᱛᱚ ᱛᱟᱨᱯᱚᱨᱮ ᱟᱵᱚ ᱜᱟᱞᱢᱟᱨᱟᱭᱟᱵᱚ, ᱜᱟᱞᱢᱟᱨᱟᱣ ᱠᱟᱛᱮ ᱠᱚᱨᱟᱭᱟᱵᱚ ᱥᱮ ᱵᱟᱝᱟ, ᱚᱱᱟ ᱟᱹᱞᱤᱧ ᱦᱚᱸ ᱛᱤᱥ ᱢᱟᱱᱮ ᱡᱩᱢ ᱢᱤᱴᱤᱝ ᱮᱵᱷᱨᱤᱰᱮ ᱜᱮ ᱠᱚᱨᱟᱭᱟᱵᱚ ᱥᱮ ᱢᱟᱱᱮ ᱪᱮᱫᱠᱟ ᱠᱚᱨᱟᱭᱟᱵᱚ, ᱢᱟᱱᱮ ᱟᱵᱚᱣᱟᱜ ᱢᱟᱱᱮ ᱢᱤᱫ ᱩᱭᱤᱠ ᱢᱚᱫᱽᱫᱷᱮ, ᱢᱟᱱᱮ ᱢᱤᱫ ᱩᱭᱤᱠ ᱨᱮ ᱢᱤᱫ ᱫᱷᱟᱣ ᱠᱚᱨᱟᱭᱟᱵᱚ ᱥᱮ ᱵᱟᱨ ᱫᱷᱟᱣ ᱠᱚᱨᱟᱭᱟᱵᱚ ᱥᱮ ᱨᱮᱜᱩᱞᱟᱨ ᱠᱚᱨᱟᱭᱟᱵᱚ, ᱚᱱᱟ ᱱᱤᱭᱮ ᱦᱚᱸ ᱜᱟᱞᱢᱟᱨᱟᱭᱟᱵᱚ ᱡᱷᱚᱛᱚ᱾ ᱥᱚᱨᱤ, ᱥᱟᱱᱛᱟᱞᱤ ᱥᱟᱭᱨᱤ, ᱥᱚᱨᱤ, ᱱᱟᱢᱵᱟᱨᱴᱟ ᱪᱮᱫ ᱜᱟᱞᱟᱛᱤ ᱜᱮᱭᱟ? ᱦᱮᱸ, 2 2 4 5 6 7 8 9 10, ᱞᱟᱥᱴ ᱨᱮ 3 ᱦᱩᱭᱩᱜᱼᱟ᱾ ᱟᱪᱪᱷᱟ, ᱞᱟᱥᱴ ᱨᱮ 2 ᱢᱮᱱᱟᱜᱼᱟ, ᱚᱱᱟ ᱨᱮᱱᱟᱜ 3 ᱦᱩᱭᱩᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱫᱟᱫᱟ, ᱴᱷᱤᱠ ᱜᱮᱭᱟ᱾ ᱞᱟᱥᱴ ᱨᱮ 3 ᱦᱩᱭᱩᱜᱼᱟ᱾ ᱟᱪᱪᱷᱟ, ᱴᱷᱤᱠ ᱜᱮᱭᱟ᱾ ᱱᱟᱢᱵᱟᱨ ᱫᱚ ᱵᱷᱩᱞᱩᱜ ᱜᱮᱭᱟ, ᱱᱚᱝᱠᱟ ᱮᱢ ᱛᱩᱞᱩᱡ ᱦᱚᱸ ᱚᱞᱮᱜᱼᱟᱢ ᱥᱮ, ᱚᱱᱟ ᱡᱚᱠᱷᱚᱱ ᱚᱞ ᱛᱩᱞᱩᱡ ᱦᱚᱸ ᱦᱩᱭᱩᱜᱼᱟ, ᱫᱩ ᱡᱟᱭᱜᱟ ᱨᱮ 3 ᱦᱚᱭᱛᱳ ᱴᱤᱯ, ᱢᱟᱱᱮ 3 ᱡᱟᱭᱜᱟ ᱨᱮ, ᱢᱟᱱᱮ ᱮᱠᱴᱩ ᱦᱚᱭᱛᱳ ᱴᱤᱯᱟᱹ ᱢᱮᱥᱟ ᱠᱟᱱᱟ, ᱚᱱᱟ ᱞᱤᱭᱮ ᱵᱟᱝ ᱴᱮᱱᱥᱚᱱ ᱵᱟᱝ ᱦᱟᱛᱟᱣ ᱦᱩᱭᱩᱜᱼᱟ᱾ ᱛᱚ ᱦᱮᱸ ᱫᱟᱫᱟ, ᱟᱢ ᱡᱟᱦᱟᱸ ᱠᱟᱛᱷᱟ ᱞᱟᱹᱭ ᱠᱮᱫᱟᱢ ᱚᱱᱟ ᱫᱚ ᱴᱷᱤᱠ ᱜᱮᱭᱟ, ᱚᱱᱟ ᱞᱤᱭᱮ ᱟᱵᱚ ᱜᱟᱞᱢᱟᱨᱟᱭᱟᱵᱚ ᱟᱨ ᱚᱱᱟ ᱞᱤᱭᱮ ᱟᱵᱚ ᱡᱷᱚᱛᱚ ᱟᱭᱤᱱ ᱡᱟᱦᱟᱸᱭ, ᱥᱟᱵ ᱢᱮ ᱟᱵᱚ ᱡᱟᱦᱟᱸᱭ ᱴᱮᱠ ᱨᱤᱞᱮᱴᱮᱰ ᱵᱷᱤᱰᱤᱭᱳ ᱠᱚᱨᱟᱣ ᱫᱟᱵᱚ ᱥᱮ ᱴᱮᱠ ᱨᱤᱞᱮᱴᱮᱰ ᱵᱷᱤᱰᱤᱭᱳ ᱠᱚ ᱵᱮᱱᱟᱣ ᱵᱟᱲᱟᱭ ᱫᱟᱵᱚ, ᱟᱵᱚ ᱚᱱᱟ ᱟᱵᱚ ᱡᱷᱚᱛᱚ ᱜᱮ ᱟᱵᱚ ᱡᱮᱢᱚᱱ ᱴᱷᱤᱠ ᱛᱟᱦᱮᱸ ᱦᱩᱭᱩᱜ ᱛᱟᱵᱚᱱᱟ᱾ ᱟᱵᱚ ᱡᱩᱫᱤ ᱡᱷᱚᱛᱚ ᱴᱷᱤᱠ ᱛᱟᱦᱮᱱᱟ ᱥᱮ, ᱛᱟᱦᱚᱞᱮ ᱪᱮᱫ ᱟᱵᱚ ᱥᱟᱵ ᱢᱮ ᱟᱵᱚ ᱡᱩᱫᱤ ᱚᱱᱠᱟ 10 ᱡᱚᱱ ᱥᱮ 20 ᱡᱚᱱ ᱦᱮᱱᱟᱜ ᱵᱚᱱᱟ ᱥᱮ 50 ᱡᱚᱱ ᱡᱩᱫᱤ ᱦᱮᱱᱟᱜ ᱵᱚᱱᱟ ᱥᱮ 100 ᱡᱚᱱ 500 ᱡᱚᱱ ᱦᱚᱸ ᱡᱩᱫᱤ ᱢᱮᱱᱟᱜ ᱵᱚᱱᱟ, ᱟᱵᱚ ᱡᱩᱫᱤ ᱴᱷᱤᱠ ᱛᱟᱦᱮᱱᱟᱵᱚ ᱥᱮ, ᱛᱟᱦᱚᱞᱮ ᱧᱮᱞᱟᱢ ᱚᱞᱨᱮᱰᱤ ᱱᱚᱝᱠᱟ ᱱᱚᱝᱠᱟ ᱛᱮᱜᱮ ᱟᱵᱚ ᱡᱷᱚᱛᱚ ᱢᱟᱱᱮ ᱟᱵᱚ ᱱᱤᱡᱮᱫᱮᱨ ᱢᱚᱫᱽᱫᱷᱮ ᱫᱚ ᱠᱟᱱᱮᱠᱥᱮᱱ ᱟᱵᱚ ᱵᱷᱟᱜᱤ ᱛᱟᱦᱮᱱ ᱛᱟᱵᱚᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ, ᱟᱵᱚ ᱫᱚ ᱴᱷᱤᱠ ᱛᱟᱦᱮᱸ ᱦᱩᱭᱩᱜ ᱛᱟᱵᱚᱱᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ᱾ ᱛᱚ ᱦᱮᱸ ᱫᱟᱫᱟ, ᱟᱨ ᱢᱤᱫᱴᱮᱱ ᱠᱟᱛᱷᱟᱧ ᱞᱟᱹᱭ ᱟᱯᱮ ᱠᱟᱱᱟ ᱡᱮ ᱟᱯᱮ ᱡᱮ ᱱᱤᱛᱚᱜ ᱵᱷᱤᱰᱤᱭᱳ ᱧᱮᱞᱮᱫ ᱯᱮ, ᱪᱷᱚᱵᱤ ᱠᱳᱣᱟᱞᱤᱴᱤ ᱪᱮᱫᱠᱟ ᱦᱤᱡᱩᱜ ᱠᱟᱱᱟ, ᱢᱟᱱᱮ ᱯᱤᱠᱪᱟᱨ ᱠᱳᱣᱟᱞᱤᱴᱤ ᱪᱮᱫᱠᱟ ᱦᱤᱡᱩᱜ ᱠᱟᱱᱟ, ᱚᱱᱟ ᱞᱟᱹᱭ ᱫᱟᱲᱮᱭᱟᱜ ᱯᱮ? ᱤᱧᱟᱹᱜ ᱚᱲᱟᱜ ᱨᱮ ᱛᱷᱚᱲᱟ ᱥᱟ ᱱᱮᱴ ᱥᱞᱳ ᱜᱮᱭᱟ᱾ ᱨᱚᱵᱤᱵᱟᱨ ᱫᱷᱚᱨᱮ ᱠᱚᱨᱟᱣ ᱞᱮᱠᱷᱟᱱ ᱱᱟᱯᱟᱭ ᱠᱚᱜᱼᱟ᱾ ᱟᱪᱪᱷᱟ, ᱥᱟᱱᱛᱟᱞᱤ ᱴᱤᱪ ᱯᱚᱭᱮᱱᱴ, ᱥᱟᱱᱛᱟᱞᱤ ᱴᱤᱪ ᱯᱚᱭᱮᱱᱴ, ᱦᱮᱸ, ᱥᱟᱱᱛᱟᱞᱤ ᱴᱤᱪ ᱯᱚᱭᱮᱱᱴ ᱩᱱᱤ ᱞᱟᱹᱭ, ᱥᱟᱱᱛᱟᱞᱤ ᱴᱤᱪ ᱯᱚᱭᱮᱱᱴ ᱢᱮᱱ ᱠᱟᱫᱟᱭ ᱡᱮ ᱡᱩᱢ ᱢᱤᱴᱤᱝ ᱴᱟ ᱨᱚᱵᱤᱵᱟᱨ ᱫᱷᱚᱨᱮ ᱠᱚᱨᱟᱣ ᱞᱮᱠᱷᱟᱱ ᱵᱷᱟᱜᱤᱜᱼᱟ᱾ ᱦᱮᱸ, ᱟᱯᱮ ᱡᱩᱫᱤ ᱚᱱᱟ ᱰᱮᱴ ᱜᱮ ᱡᱩᱫᱤ ᱟᱯᱮ ᱠᱩᱥᱤ ᱠᱟᱫᱟ ᱯᱮ, ᱚᱱᱟ ᱰᱮᱴ ᱜᱮ ᱡᱩᱫᱤ ᱟᱯᱮ ᱯᱩᱨᱟᱹ ᱯᱷᱤᱠᱥ ᱠᱟᱱ ᱛᱟᱯᱮ, ᱛᱟᱦᱚᱞᱮ ᱚᱵᱚᱥᱥᱳᱭ ᱟᱯᱮ ᱚᱱᱟ ᱥᱟᱱᱰᱮ ᱜᱮ ᱟᱵᱚ ᱠᱚᱨᱟᱭᱟᱵᱚ, ᱥᱟᱱᱰᱮ ᱜᱮ ᱟᱵᱚ᱾ ᱮᱵᱟᱨᱮ ᱥᱟᱱᱰᱮ ᱛᱤᱱ ᱥᱚᱢᱚᱭ ᱠᱚᱨᱟᱭᱟᱵᱚ? ᱥᱤᱧ ᱢᱟᱨᱥᱟᱞ ᱠᱚᱨᱟᱭᱟᱵᱚ ᱥᱮ ᱟᱹᱭᱩᱵ ᱵᱮᱲᱟ ᱠᱚᱨᱟᱭᱟᱵᱚ? ᱚᱱᱮ ᱚᱱᱟ ᱟᱯᱮ ᱦᱚᱸ ᱞᱟᱹᱭ ᱦᱩᱭᱩᱜ ᱛᱟᱯᱮᱭᱟ, ᱨᱚᱵᱤᱵᱟᱨ ᱫᱷᱚᱨᱮ ᱠᱚᱨᱟᱣ ᱞᱮᱠᱷᱟᱱ ᱵᱷᱟᱜᱤ ᱱᱟᱯᱟᱭ ᱜᱮᱭᱟ᱾ ᱦᱮᱸ, ᱡᱩᱢ ᱢᱤᱴᱤᱝ ᱫᱚ ᱨᱚᱵᱤᱵᱟᱨ ᱫᱷᱚᱨᱮ ᱠᱚᱨᱟᱣ ᱞᱮᱠᱷᱟᱱ ᱱᱟᱯᱟᱭ ᱜᱮᱭᱟ, ᱪᱮᱫᱟᱜ ᱥᱮ ᱨᱚᱵᱤᱵᱟᱨ ᱥᱟᱱᱰᱮ ᱠᱟᱱᱟ, ᱡᱷᱚᱛᱚ ᱪᱷᱩᱴᱤ ᱨᱮᱱᱟᱜ ᱴᱟᱭᱤᱢ ᱠᱟᱱᱟ, ᱡᱷᱚᱛᱚ ᱚᱯᱷᱤᱥ ᱡᱟᱦᱟᱸᱭ ᱨᱮ ᱡᱩᱫᱤ ᱠᱟᱹᱢᱤ ᱜᱮᱭᱟᱭ ᱨᱚᱵᱤᱵᱟᱨ ᱫᱤᱱ ᱫᱚ, ᱟᱨ ᱡᱟᱦᱟᱸᱭ ᱡᱩᱫᱤ ᱡᱟᱦᱟᱸᱭ ᱡᱟᱦᱟᱸ ᱨᱮᱜᱮ ᱠᱟᱹᱢᱤ ᱨᱮᱦᱚᱸ ᱨᱚᱵᱤᱵᱟᱨ ᱫᱤᱱ ᱫᱚ ᱚᱞᱨᱮᱰᱤ ᱚᱲᱟᱜ ᱨᱮᱜᱮ ᱛᱟᱦᱮᱱ ᱜᱮᱭᱟ, ᱛᱚ ᱨᱚᱵᱤᱵᱟᱨ ᱫᱤᱱ ᱫᱚ ᱫᱷᱚᱨᱮ ᱫᱚ ᱡᱩᱢ ᱢᱤᱴᱤᱝ ᱠᱚᱨᱟᱣ ᱞᱮᱠᱷᱟᱱ ᱟᱹᱰᱤ ᱱᱟᱯᱟᱭ ᱜᱮ ᱦᱩᱭᱩᱜᱼᱟ, ᱛᱚ ᱱᱟᱯᱟᱭ ᱵᱩᱡᱷᱟᱹᱜᱼᱟ᱾ ᱛᱚ ᱡᱩᱢ ᱢᱤᱴᱤᱝ ᱨᱚᱵᱤᱵᱟᱨ ᱜᱮ ᱠᱚᱨᱟᱣ ᱞᱮᱠᱷᱟᱱ ᱵᱷᱟᱜᱤᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱨᱚᱵᱤᱵᱟᱨ ᱜᱮ ᱠᱚᱨᱟᱣ ᱟᱵᱚ ᱡᱷᱚᱛᱚ ᱦᱚᱲᱟᱜ᱾ ᱵᱷᱤᱰᱤᱭᱳ ᱠᱳᱣᱟᱞᱤᱴᱤ ᱱᱟᱥᱮᱱᱟᱜ ᱞᱳ ᱜᱮᱭᱟ᱾ ᱦᱮᱸ, ᱥᱟᱱᱛᱟᱞᱤ ᱥᱟᱭᱨᱤ, ᱥᱟᱱᱛᱟᱞᱤ ᱥᱟᱭᱨᱤ ᱫᱟᱫᱟ ᱢᱮᱱᱮᱫᱼᱟᱭ ᱡᱮ ᱤᱧᱟᱹᱜ ᱵᱷᱤᱰᱤᱭᱳ ᱠᱳᱣᱟᱞᱤᱴᱤ ᱛᱷᱚᱲᱟ ᱥᱟ ᱞᱳ ᱜᱮᱭᱟ᱾ ᱦᱮᱸ, ᱵᱩᱡᱽ ᱫᱟᱲᱮᱭᱟᱜ ᱠᱟᱱᱟᱹᱧ᱾ ᱪᱮᱫᱟᱜ ᱥᱮ ᱚᱲᱟᱜ ᱨᱮ ᱢᱮᱱᱟᱜᱼᱟ ᱥᱮ, ᱚᱲᱟᱜ ᱨᱮ ᱱᱤᱛᱚᱜ ᱧᱮᱞ ᱢᱮ, ᱤᱧᱟᱹᱜ ᱚᱠᱟᱨᱮ ᱵᱷᱤᱰᱤᱭᱳ ᱠᱚᱨᱟᱣᱮᱫᱟ, ᱤᱧᱟᱹᱜ ᱛᱷᱟᱢᱵᱱᱮᱞ ᱚᱱᱟ ᱫᱚ ᱞᱩᱝᱜᱤ ᱠᱟᱱᱟ᱾ ᱛᱚ ᱢᱟᱱᱮ ᱛᱟᱭᱚᱢ ᱨᱮ ᱵᱮᱠᱜᱨᱟᱣᱩᱱᱰ ᱡᱮ ᱚᱱᱟ ᱞᱩᱝᱜᱤ ᱠᱟᱱᱟ᱾ ᱛᱚ ᱱᱤᱛᱚᱜ ᱚᱲᱟᱜ ᱨᱮ ᱛᱷᱚᱲᱟ ᱥᱟ ᱱᱮᱴ ᱴᱟ ᱥᱞᱳ ᱜᱮᱭᱟ᱾ ᱛᱚ ᱵᱟᱭᱨᱮ ᱡᱩᱫᱤ ᱩᱰᱩᱠ ᱥᱮ, ᱵᱟᱭᱨᱮ ᱦᱟᱭ ᱥᱯᱤᱰ ᱛᱮ ᱱᱮᱴ ᱪᱟᱞᱟᱜ ᱜᱮ ᱛᱤᱧᱟᱹ᱾ ᱛᱚ ᱚᱲᱟᱜ ᱨᱮ ᱤᱧ ᱵᱷᱟᱵᱮ ᱞᱮᱱ ᱡᱮ ᱥᱤᱧ ᱢᱟᱨᱥᱟᱞ ᱤᱧ ᱞᱟᱭᱤᱵᱷ ᱨᱤᱧ ᱦᱤᱡᱩᱜᱼᱟ, ᱥᱤᱧ ᱢᱟᱨᱥᱟᱞ ᱦᱮᱡ ᱞᱮᱠᱷᱟᱱ ᱪᱤᱠᱟᱹ ᱠᱚᱜᱼᱟ ᱥᱮ, ᱱᱮᱴ ᱴᱟ ᱛᱷᱚᱲᱟ ᱥᱟ ᱢᱟᱱᱮ ᱪᱷᱚᱵᱤ ᱠᱳᱣᱟᱞᱤᱴᱤ, ᱯᱤᱠᱪᱟᱨ ᱠᱳᱣᱟᱞᱤᱴᱤ ᱵᱷᱟᱜᱮ ᱦᱮᱡ ᱠᱚᱜᱼᱟ᱾ ᱛᱚ ᱟᱨ ᱚᱱᱟ ᱱᱤᱛᱚᱜ ᱠᱚᱨᱟᱣ ᱠᱷᱟᱹᱛᱤᱨ ᱛᱮ ᱥᱮ, ᱢᱟᱱᱮ ᱚᱲᱟᱜ ᱨᱮ ᱠᱚᱨᱟᱣ ᱠᱷᱟᱹᱛᱤᱨ ᱛᱮ, ᱢᱟᱱᱮ ᱪᱷᱚᱵᱤ ᱯᱤᱠᱪᱟᱨ ᱠᱳᱣᱟᱞᱤᱴᱤ ᱨᱮ ᱞᱳ ᱠᱟᱱᱟ᱾ ᱛᱚ ᱦᱮᱸ, ᱨᱚᱵᱤᱵᱟᱨ ᱜᱮ ᱠᱚᱨᱟᱣ ᱯᱮ᱾ ᱟᱨ ᱱᱤᱛᱚᱜ ᱡᱟᱦᱟᱸᱭ ᱜᱮ ᱚᱠᱚᱭ ᱠᱚᱢᱮᱱᱴ ᱞᱮᱜᱼᱟ, ᱚᱱᱟᱴᱟᱜ ᱵᱟᱝ ᱧᱮᱞ ᱦᱩᱭ ᱞᱮᱱᱟ᱾ ᱛᱚ ᱨᱚᱵᱤᱵᱟᱨ ᱜᱮ ᱠᱚᱨᱟᱣ ᱟᱵᱚ᱾ ᱛᱚ ᱛᱤᱱ ᱥᱚᱢᱚᱭ ᱠᱚᱨᱟᱣ ᱟᱵᱚ, ᱚᱱᱟᱴᱟᱜ ᱞᱟᱹᱭ ᱞᱮᱠᱷᱟᱱ ᱵᱷᱟᱜᱮ ᱠᱚᱜᱼᱟ᱾ ᱛᱚ ᱜᱟᱛᱮ ᱠᱚ, ᱟᱯᱮ ᱡᱟᱦᱟᱸᱭ ᱡᱟᱦᱟᱸᱭ ᱱᱤᱛᱚᱜ ᱵᱷᱤᱰᱤᱭᱳ ᱧᱮᱞᱮᱫ ᱯᱮ, ᱛᱚ ᱵᱷᱤᱰᱤᱭᱳ ᱨᱮ ᱠᱚᱢᱮᱱᱴ ᱫᱟᱲᱮᱭᱟᱜᱼᱟ ᱯᱮ, ᱠᱚᱢᱮᱱᱴ ᱯᱮ, ᱠᱚᱢᱮᱱᱴ ᱯᱮ, ᱠᱚᱢᱮᱱᱴ ᱯᱮ, ᱤᱧ ᱠᱚᱢᱮᱱᱴ ᱨᱮᱱᱟᱜ ᱨᱤᱯᱞᱟᱭ ᱤᱧ ᱮᱢᱟ ᱯᱮᱭᱟ᱾ ᱛᱚ ᱟᱨ ᱡᱩᱢ ᱢᱤᱴᱤᱝ ᱢᱟ ᱨᱚᱲ ᱦᱩᱭᱱᱟ ᱡᱮ ᱨᱚᱵᱤᱵᱟᱨ ᱜᱮ ᱠᱚᱨᱟᱣᱟᱵᱚ᱾ ᱛᱚ ᱨᱚᱵᱤᱵᱟᱨ ᱜᱮ ᱠᱚᱨᱟᱣ ᱞᱮᱠᱷᱟᱱ ᱵᱷᱟᱜᱮᱭᱟ᱾ ᱛᱚ ᱡᱷᱚᱛᱚ ᱦᱚᱲᱟᱜ ᱥᱟᱯᱳᱨᱴ ᱡᱚᱨᱩᱨᱤ, ᱪᱮᱫᱟᱜ ᱥᱮ ᱢᱤᱫ ᱦᱚᱲ ᱛᱮᱢᱟ ᱵᱟᱝ, ᱡᱷᱚᱛᱚ ᱦᱚᱲᱟᱜ, ᱤᱧ ᱟᱨ ᱤᱧ ᱞᱮᱠᱟ ᱡᱟᱦᱟᱸᱭ ᱦᱚᱲ ᱠᱚ ᱢᱮᱱᱟᱜ ᱠᱚᱣᱟ, ᱡᱷᱚᱛᱚ ᱦᱚᱲᱟᱜ ᱥᱟᱯᱳᱨᱴ, ᱡᱷᱚᱛᱚ ᱦᱚᱲᱟᱜ ᱢᱚᱛᱟᱢᱚᱛ ᱡᱟᱱᱟᱣ ᱠᱟᱛᱮ ᱜᱮ ᱠᱚᱨᱟᱣ ᱦᱩᱭᱩᱜᱼᱟ᱾ ᱧᱤᱫᱟᱹ ᱵᱮᱲᱟ ᱥᱟᱱᱛᱟᱞᱤ ᱴᱤᱪ ᱯᱚᱭᱮᱱᱴ ᱮ ᱞᱟᱹᱭ ᱫᱟᱭ ᱡᱮ ᱧᱤᱫᱟᱹ ᱵᱮᱲᱟ ᱠᱚᱨᱟᱣ ᱞᱮᱠᱷᱟᱱ ᱵᱷᱟᱜᱮ ᱦᱩᱭᱩᱜᱼᱟ᱾ ᱥᱟᱱᱛᱟᱞᱤ ᱴᱤᱪ ᱯᱚᱭᱮᱱᱴ ᱞᱟᱹᱭ ᱫᱟᱭ ᱧᱤᱫᱟᱹ ᱵᱮᱲᱟ᱾ ᱦᱮᱸ, thanks ᱫᱟᱫᱟ, ᱟᱢ ᱚᱱᱟ ᱞᱟᱹᱭ ᱞᱟᱹᱜᱤᱫ thanks. ᱛᱚᱵᱮ ᱦᱮᱸ, ᱚᱱᱟ ᱫᱚ ᱟᱵᱚ ᱡᱷᱚᱛᱚ ᱦᱚᱲ ᱛᱮ ᱜᱟᱞᱢᱟᱨᱟᱭᱟᱵᱚ, ᱟᱵᱚ ᱚᱱᱟ ᱜᱟᱞᱢᱟᱨᱟᱣ ᱠᱟᱛᱮ ᱠᱚᱨᱟᱭᱟᱵᱚ᱾ ᱜᱟᱞᱢᱟᱨᱟᱣ ᱠᱟᱛᱮ ᱠᱚᱨᱟᱣ ᱞᱮᱠᱷᱟᱱ ᱪᱤᱠᱟᱹ ᱦᱩᱭᱩᱜᱼᱟ ᱥᱮ, ᱥᱟᱵ ᱢᱮ ᱟᱹᱵᱤᱱ ᱱᱤᱛᱚᱜ ᱡᱟᱦᱟᱸ ᱞᱟᱹᱭ ᱠᱮᱫᱟ ᱵᱤᱱ, ᱟᱹᱵᱤᱱᱟᱜ ᱠᱟᱛᱷᱟ ᱢᱟ ᱵᱩᱡᱽ ᱫᱟᱲᱮ ᱠᱟᱹᱫᱟᱹᱧ᱾ ᱮᱵᱟᱨᱮ ᱥᱟᱵ ᱢᱮ ᱟᱨᱚ ᱟᱭᱢᱟ ᱦᱚᱲ ᱢᱮᱱᱟᱜ ᱠᱚᱣᱟ, ᱱᱩᱠᱩ ᱪᱮᱫ ᱠᱚ ᱞᱟᱹᱭ ᱫᱟᱠᱚ, ᱧᱤᱫᱟᱹ ᱵᱮᱲᱟ ᱴᱟᱭᱤᱢ ᱮᱢ ᱫᱟᱲᱮᱭᱟᱜᱼᱟ ᱠᱚ ᱥᱮ ᱵᱟᱝᱟ? ᱟᱹᱵᱤᱱ ᱢᱟ ᱴᱟᱭᱤᱢ ᱮᱢ ᱫᱟᱲᱮᱭᱟᱜ ᱠᱟᱱᱟ ᱵᱤᱱ, ᱤᱧ ᱦᱚᱸ ᱴᱟᱭᱤᱢ ᱮᱢ ᱫᱟᱲᱮᱭᱟᱜᱼᱟᱹᱧ᱾ ᱮᱵᱟᱨᱮ ᱤᱧ ᱟᱢ ᱞᱮᱠᱟᱱ ᱟᱨᱚ ᱡᱟᱦᱟᱸᱭ ᱟᱭᱢᱟ ᱦᱚᱲ ᱢᱮᱱᱟᱜ ᱠᱚᱣᱟ, ᱱᱩᱠᱩ ᱧᱤᱫᱟᱹ ᱵᱮᱲᱟ ᱴᱟᱭᱤᱢ ᱮᱢ ᱫᱟᱲᱮᱭᱟᱜᱼᱟ ᱠᱚ ᱥᱮ ᱵᱟᱝ, ᱚᱱᱟᱜᱮ ᱠᱩᱞᱤ ᱠᱚᱣᱟ ᱵᱚ᱾ ᱠᱩᱞᱤ ᱠᱟᱛᱮ ᱛᱟᱨᱯᱚᱨ ᱟᱵᱚ ᱰᱤᱥᱤᱥᱚᱱ ᱟᱵᱚ᱾ ᱟᱢ ᱡᱟᱦᱟᱸ ᱵᱤᱱ ᱞᱟᱹᱭ ᱠᱟᱫᱟ ᱚᱱᱟ ᱴᱷᱤᱠ ᱜᱮᱭᱟ, ᱟᱹᱵᱤᱱ ᱥᱟᱞᱟᱜ ᱤᱧ ᱥᱚᱦᱚᱢᱚᱛ ᱜᱮᱭᱟ, ᱟᱹᱵᱤᱱ ᱥᱟᱞᱟᱜ ᱚᱞᱨᱮᱰᱤ ᱤᱧ ᱫᱚ ᱮᱠᱢᱚᱛ᱾ ᱮᱵᱟᱨᱮ ᱟᱨᱚ ᱟᱭᱢᱟ ᱦᱚᱲ ᱢᱮᱱᱟᱜ ᱠᱚᱣᱟ, ᱡᱟᱦᱟᱸᱭ ᱦᱮᱱᱟᱜ ᱠᱚᱣᱟ, ᱱᱩᱠᱩ ᱠᱚ ᱠᱩᱞᱤ ᱠᱟᱛᱮ ᱮᱵᱟᱨᱮ ᱟᱵᱚ ᱢᱤᱫᱴᱤᱡ ᱰᱤᱥᱤᱥᱚᱱ ᱟᱵᱚ, ᱰᱤᱥᱤᱥᱚᱱ ᱯᱚᱨ ᱛᱟᱨᱯᱚᱨᱮ ᱟᱵᱚ ᱠᱚᱨᱟᱭᱟᱵᱚ᱾ ᱛᱤᱱ ᱥᱚᱢᱚᱭ ᱠᱚᱨᱟᱣ ᱞᱮᱠᱷᱟᱱ ᱵᱷᱟᱜᱮᱭᱟ᱾ ᱛᱚ ᱵᱩᱡᱽ ᱫᱟᱲᱮᱭᱟᱜ ᱠᱟᱱᱟᱢ᱾ ᱛᱚ ᱜᱟᱛᱮ ᱠᱚ, ᱟᱯᱮ ᱡᱟᱦᱟᱸᱭ ᱱᱤᱛᱚᱜ ᱵᱷᱤᱰᱤᱭᱳ ᱧᱮᱞ ᱟᱯᱮ, ᱤᱧᱟᱹᱜ ᱵᱷᱤᱰᱤᱭᱳ ᱧᱮᱞ ᱧᱮᱞ ᱛᱮ 35 ᱢᱤᱱᱤᱴ ᱦᱩᱭᱮᱱᱟ ᱧᱤᱫᱟᱹ ᱵᱮᱲᱟ᱾ 35 ᱢᱤᱱᱤᱴ ᱚᱞᱨᱮᱰᱤ ᱦᱩᱭ ᱠᱟᱱᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱵᱷᱤᱰᱤᱭᱳ᱾ ᱛᱚ ᱜᱟᱛᱮ ᱥᱟᱱᱛᱟᱞᱤ ᱴᱤᱪ ᱯᱚᱭᱮᱱᱴ, ᱫᱟᱫᱟ ᱟᱹᱵᱤᱱ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱫᱟᱫᱟ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱟᱹᱵᱤᱱ ᱵᱷᱤᱰᱤᱭᱳ ᱠᱚ ᱵᱟᱹᱵᱤᱱ ᱟᱯᱞᱳᱰ ᱮᱫᱟ ᱵᱤᱱ ᱨᱮᱜᱩᱞᱟᱨ, ᱪᱮᱫᱟᱜ? ᱚᱱᱟ ᱠᱟᱹᱡ ᱞᱟᱹᱭ ᱵᱤᱱ᱾ ᱨᱮᱜᱩᱞᱟᱨ ᱵᱷᱤᱰᱤᱭᱳ ᱠᱚ ᱟᱯᱞᱳᱰ ᱵᱤᱱ ᱤᱭᱩᱴᱩᱵᱽ ᱨᱮ᱾ ᱟᱵᱚᱣᱟᱜ ᱥᱟᱱᱛᱟᱞᱤ ᱴᱮᱠᱱᱤᱠᱮᱞ ᱛᱮ ᱵᱷᱤᱰᱤᱭᱳ ᱠᱚ ᱡᱟᱦᱟᱸᱭ ᱜᱮ ᱵᱮᱱᱟᱣ ᱫᱟᱯᱮ, ᱥᱟᱱᱟᱢ ᱜᱟᱛᱮ ᱠᱚ ᱱᱚᱢᱵᱚᱨ ᱠᱚᱢᱮᱱᱴ ᱦᱚᱪᱚ ᱠᱚᱵᱤᱱ᱾ ᱚ, ᱟᱪᱪᱷᱟ, ᱥᱟᱱᱛᱟᱞᱤ ᱴᱤᱪ ᱯᱚᱭᱮᱱᱴ ᱞᱟᱹᱭ ᱫᱟᱭ ᱡᱮ ᱥᱟᱱᱟᱢ ᱜᱟᱛᱮ ᱠᱚ ᱱᱚᱢᱵᱚᱨ ᱠᱚᱢᱮᱱᱴ ᱦᱚᱪᱚ ᱠᱚᱵᱤᱱ᱾ ᱟᱪᱪᱷᱟ, ᱛᱚ ᱯᱷᱨᱮᱱᱰ, ᱡᱟᱦᱟᱸᱭ ᱡᱟᱦᱟᱸᱭ ᱱᱤᱛᱚᱜ ᱱᱤᱭᱟᱹ ᱵᱷᱤᱰᱤᱭᱳ ᱧᱮᱞᱮᱫ ᱛᱤᱧᱟ ᱯᱮ ᱥᱮ, ᱟᱯᱮ ᱡᱟᱦᱟᱸᱭ ᱡᱟᱦᱟᱸᱭ ᱱᱤᱛᱚᱜ ᱞᱟᱭᱤᱵᱷ ᱨᱮ ᱚᱞᱨᱮᱰᱤ ᱦᱮᱡ ᱞᱮᱱᱟ ᱯᱮ, ᱤᱧ ᱵᱟᱲᱟᱭ ᱞᱟᱭᱤᱵᱷ ᱨᱮ ᱢᱤᱫ ᱥᱚᱢᱚᱭ 7 8 9 10 ᱡᱚᱱ ᱦᱚᱸ ᱵᱷᱤᱭᱩᱥ ᱦᱮᱡ ᱞᱮᱱᱟ, ᱞᱟᱭᱤᱵᱷ ᱨᱮ ᱧᱮᱞᱮᱫ ᱛᱟᱦᱮᱸᱫ ᱯᱮ᱾ ᱛᱚ ᱱᱤᱛᱚᱜ ᱞᱟᱭᱤᱵᱷ ᱨᱮ ᱚᱞᱨᱮᱰᱤ ᱢᱤᱫ ᱦᱚᱲ ᱜᱮ ᱢᱮᱱᱟᱭ ᱜᱮᱭᱟ᱾ ᱛᱚ ᱡᱟᱦᱟᱸᱭ ᱡᱟᱦᱟᱸᱭ ᱱᱤᱛᱚᱜ ᱞᱟᱭᱤᱵᱷ ᱨᱮ ᱧᱮᱞᱮᱫ ᱯᱮ ᱥᱮ, ᱟᱯᱮ ᱱᱚᱢᱵᱚᱨ ᱠᱚᱢᱮᱱᱴ ᱞᱮᱠᱷᱟᱱ ᱵᱷᱟᱜᱤ ᱠᱚᱜᱼᱟ, ᱡᱮ ᱠᱚᱢᱮᱱᱴ ᱞᱮᱠᱷᱟᱱ ᱱᱚᱰᱮ ᱠᱷᱚᱱ ᱱᱚᱢᱵᱚᱨ ᱠᱚ ᱦᱟᱛᱟᱣ ᱫᱟᱲᱮ ᱠᱟᱜᱼᱟ ᱠᱚ, ᱴᱷᱤᱠ ᱜᱮᱭᱟ᱾ ᱯᱷᱨᱮᱱᱰ, ᱱᱚᱣᱟ ᱞᱟᱹᱭ ᱵᱟᱝ ᱴᱮᱱᱥᱮᱱ ᱦᱟᱛᱟᱭᱟᱢ, ᱤᱧ ᱟᱨ ᱢᱤᱫᱴᱮᱱ ᱵᱷᱤᱰᱤᱭᱳ ᱡᱚᱠᱷᱚᱱ ᱴᱩᱢᱳᱨᱳᱧ ᱟᱯᱞᱳᱰᱟ ᱥᱮ, ᱤᱧ ᱱᱚᱰᱮᱧ ᱞᱟᱹᱭ ᱟᱠᱚᱣᱟ ᱡᱮ ᱟᱠᱚᱣᱟᱜ ᱱᱚᱢᱵᱚᱨ ᱠᱚ ᱮᱢ, ᱢᱟᱱᱮ ᱟᱠᱚ ᱦᱳᱣᱟᱴᱥᱮᱯ ᱱᱚᱢᱵᱚᱨ ᱠᱚ, ᱟᱵᱚ ᱡᱩᱢ ᱢᱤᱴᱤᱝ ᱡᱮ ᱠᱚᱨᱟᱭᱟᱵᱚ ᱥᱮ, ᱟᱵᱚ ᱡᱩᱢ ᱢᱤᱴᱤᱝ ᱨᱮ ᱱᱚᱢᱵᱚᱨ ᱠᱚ ᱵᱟᱝ ᱛᱟᱦᱮᱸ ᱞᱮᱠᱷᱟᱱ ᱟᱵᱚ ᱪᱮᱫ, ᱢᱟᱱᱮ ᱥᱟᱵ ᱢᱮ ᱡᱟᱦᱟᱸᱭ ᱞᱤᱝᱠ, ᱥᱟᱵ ᱢᱮ ᱡᱟᱦᱟᱸᱭ ᱜᱮ ᱢᱤᱫᱴᱤᱡ ᱡᱩᱢ ᱢᱤᱴᱤᱝ ᱟᱭ ᱱᱚᱰᱮ, ᱛᱚ ᱢᱟᱱᱮ ᱠᱟᱱᱮᱠᱴ ᱦᱩᱭ ᱫᱚ, ᱢᱟᱱᱮ ᱡᱷᱚᱛᱚ ᱩᱱᱠᱩ ᱦᱚᱲ ᱠᱚ ᱦᱚᱦᱚ ᱡᱟᱣᱨᱟ ᱦᱩᱭᱩᱜᱼᱟ ᱛᱚ, ᱟᱨ ᱢᱤᱫᱴᱤᱡ ᱞᱤᱝᱠ ᱛᱚ ᱥᱮᱭᱟᱨ ᱦᱩᱭᱩᱜᱼᱟ ᱛᱚ᱾ ᱥᱮᱭᱟᱨ ᱞᱮᱠᱷᱟᱱ ᱪᱤᱠᱟᱹ, ᱱᱚᱰᱮ ᱞᱤᱝᱠ ᱥᱮᱭᱟᱨ ᱠᱟᱛᱮ ᱛᱚ ᱵᱚᱞᱚ ᱦᱩᱭᱩᱜᱼᱟ᱾ ᱛᱚ ᱚᱱᱟ ᱠᱷᱟᱹᱛᱤᱨ ᱛᱮ ᱦᱳᱣᱟᱴᱥᱮᱯ ᱱᱚᱢᱵᱚᱨ ᱢᱟ ᱮᱠᱪᱩᱭᱮᱞᱤ ᱢᱟᱥᱴ ᱜᱮ ᱫᱚᱨᱠᱟᱨᱚᱜ ᱠᱟᱱ ᱜᱮᱭᱟ, ᱚᱵᱚᱥᱥᱳᱭ ᱞᱟᱜᱟᱜ ᱜᱮᱭᱟ᱾ ᱛᱚ ᱯᱷᱨᱮᱱᱰ, ᱚᱱᱟ ᱚᱵᱚᱥᱥᱳᱭ ᱴᱷᱤᱠ ᱠᱟᱛᱷᱟ ᱜᱮᱢ ᱞᱟᱹᱭ ᱠᱟᱫᱟ, ᱥᱟᱱᱛᱟᱲᱤ ᱴᱤᱪ ᱯᱚᱭᱮᱱᱴ ᱫᱟᱫᱟ ᱴᱷᱤᱠ ᱠᱟᱛᱷᱟ ᱜᱮ ᱞᱟᱹᱭ ᱠᱟᱫᱟ, ᱡᱷᱚᱛᱚ ᱦᱚᱲᱟᱜ ᱱᱚᱢᱵᱚᱨ ᱜᱮ ᱮᱢ ᱞᱮᱠᱷᱟᱱ ᱵᱷᱟᱹᱜᱤ ᱠᱚᱜᱼᱟ᱾ ᱛᱚ ᱡᱟᱦᱟᱸᱭ ᱡᱟᱦᱟᱸᱭ ᱱᱤᱛᱚᱜ ᱱᱚᱢᱵᱚᱨ ᱟᱹᱣᱨᱤ ᱮᱢᱟ ᱠᱚ, ᱛᱚ ᱮᱵᱟᱨ ᱚᱵᱚᱥᱥᱳᱭ ᱟᱯᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱡᱷᱚᱛᱚ ᱦᱚᱲᱟᱜ ᱱᱚᱢᱵᱚᱨ ᱮᱢ ᱯᱮ᱾ ᱛᱚ ᱟᱯᱮ ᱡᱟᱦᱟᱸᱭ ᱡᱟᱦᱟᱸᱭ ᱱᱤᱛᱚᱜ ᱞᱟᱭᱤᱵᱷ ᱧᱮᱞᱮᱫᱼᱟ ᱯᱮ ᱥᱮ ᱱᱚᱣᱟ ᱞᱟᱭᱤᱵᱷ ᱨᱮ, ᱟᱨ ᱡᱟᱦᱟᱸᱭ ᱡᱟᱦᱟᱸᱭ ᱱᱤᱛᱚᱜ ᱞᱟᱭᱤᱵᱷ ᱧᱮᱞᱮᱫᱼᱟ ᱯᱮ ᱥᱮ ᱟᱯᱮ ᱡᱩᱢ ᱢᱤᱴᱤᱝ ᱡᱮ ᱠᱚᱨᱟᱣ ᱟᱯᱮ ᱥᱮ, ᱡᱩᱢ ᱢᱤᱴᱤᱝ ᱨᱮ ᱟᱯᱮ ᱟᱯᱮᱭᱟᱜ ᱱᱚᱢᱵᱚᱨ ᱠᱚ ᱮᱢ ᱟᱯᱮ, ᱟᱯᱮᱭᱟᱜ ᱱᱚᱢᱵᱚᱨ ᱠᱚ, ᱢᱟᱱᱮ ᱱᱤᱛᱚᱜ ᱞᱟᱭᱤᱵᱷ ᱨᱮ ᱧᱮᱞᱮᱫᱼᱟ ᱯᱮ ᱥᱮ ᱞᱟᱭᱤᱵᱷ ᱨᱮ ᱟᱯᱮ ᱱᱚᱢᱵᱚᱨ ᱠᱚ ᱟᱯᱮ ᱠᱳᱞ ᱯᱮ, ᱟᱯᱮ ᱦᱳᱣᱟᱴᱥᱮᱯ ᱱᱚᱢᱵᱚᱨ ᱴᱟ ᱠᱳᱞ ᱯᱮ᱾ ᱦᱳᱣᱟᱴᱥᱮᱯ ᱱᱚᱢᱵᱚᱨ ᱠᱳᱞ ᱞᱮᱠᱷᱟᱱ ᱪᱤᱠᱟᱹᱜᱼᱟ ᱡᱮ ᱦᱳᱣᱟᱴᱥᱮᱯ ᱱᱚᱢᱵᱚᱨ ᱠᱳᱞ ᱞᱮᱠᱷᱟᱱ ᱟᱵᱚᱣᱟᱜ ᱱᱚᱢᱵᱚᱨ ᱠᱚ ᱦᱚᱲ ᱠᱚ ᱵᱟᱲᱟᱭ ᱫᱟᱲᱮᱭᱟᱜᱼᱟ ᱠᱚ, ᱧᱮᱞ ᱫᱟᱲᱮᱭᱟᱜᱼᱟ ᱠᱚ ᱡᱮ ᱚᱱᱟ ᱦᱳᱣᱟᱴᱥᱮᱯ ᱱᱚᱢᱵᱚᱨ ᱠᱚ ᱧᱮᱞ ᱠᱟᱛᱮ, ᱢᱟᱱᱮ ᱟᱠᱚ ᱦᱚᱲ ᱦᱟᱛᱟᱣ ᱫᱟᱲᱮᱭᱟᱜᱼᱟ ᱠᱚ, ᱦᱟᱛᱟᱣ ᱠᱟᱛᱮ ᱪᱤᱠᱟᱹᱭᱟ ᱠᱚ ᱡᱮ ᱟᱵᱚ ᱥᱟᱞᱟᱜ, ᱩᱱᱠᱩ ᱥᱟᱞᱟᱜ, ᱦᱚᱲ ᱥᱟᱞᱟᱜ ᱠᱟᱱᱮᱠᱥᱮᱱ ᱟᱵᱚ ᱠᱚᱨᱟᱣ ᱫᱟᱲᱮᱭᱟᱜᱼᱟ ᱵᱚ᱾ ᱟᱵᱚ ᱚᱱᱟ ᱠᱷᱟᱹᱛᱤᱨ ᱞᱟᱹᱭ ᱠᱟᱱᱟ ᱟᱯᱮ ᱦᱳᱣᱟᱴᱥᱮᱯ ᱱᱚᱢᱵᱚᱨ ᱠᱚ ᱡᱟᱦᱟᱸᱭ ᱡᱟᱦᱟᱸᱭ ᱱᱤᱛᱚᱜ ᱞᱟᱭᱤᱵᱷ ᱧᱮᱞᱮᱫᱼᱟ ᱯᱮ ᱥᱮ ᱱᱤᱛᱚᱜ ᱦᱳᱣᱟᱴᱥᱮᱯ ᱱᱚᱢᱵᱚᱨ ᱠᱚ ᱠᱳᱞ ᱟᱯᱮ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱡᱟᱦᱟᱸᱭ ᱡᱟᱦᱟᱸᱭ ᱱᱤᱭᱟᱹ ᱵᱷᱤᱰᱤᱭᱳ ᱧᱮᱞᱮᱫᱼᱟ ᱯᱮ, ᱟᱯᱮ ᱥᱟᱶ ᱤᱧ ᱚᱠᱟ ᱠᱟᱛᱷᱟ ᱠᱚᱧ ᱞᱟᱹᱭᱫᱟ, ᱚᱠᱟ ᱤᱧᱟᱹᱜ ᱡᱟᱦᱟᱸ ᱤᱧᱟᱹᱜ ᱢᱚᱱᱮ ᱨᱮᱱᱟᱜ ᱠᱟᱛᱷᱟ, ᱢᱚᱱᱮ ᱨᱮᱱᱟᱜ ᱛᱚᱨᱚᱯ ᱠᱷᱚᱱ ᱡᱟᱦᱟᱸ ᱠᱟᱛᱷᱟ ᱠᱚᱧ ᱥᱮᱭᱟᱨᱮᱜᱼᱟ, ᱟᱯᱮ ᱚᱵᱚᱥᱥᱳᱭ ᱟᱯᱮ ᱤᱧᱟᱹᱜ ᱵᱷᱤᱰᱤᱭᱳ ᱠᱚᱢᱮᱱᱴ ᱨᱮ ᱠᱚᱢᱮᱱᱴ ᱯᱮ᱾ ᱟᱯᱮ ᱤᱧ ᱡᱩᱫᱤ ᱡᱟᱦᱟᱱᱟᱜ ᱵᱩᱜᱤ ᱢᱟᱱᱮ ᱠᱷᱟᱨᱟᱯᱟ ᱥᱮ ᱵᱷᱟᱜᱮᱭᱟᱜ ᱤᱧ ᱞᱟᱹᱭᱫᱟ, ᱟᱯᱮ ᱚᱱᱟ ᱦᱚᱸ ᱞᱟᱹᱭᱟ ᱯᱮ᱾ ᱤᱧ ᱡᱩᱫᱤ ᱠᱷᱟᱨᱟᱯᱟᱜ ᱤᱧ ᱞᱟᱹᱭᱫᱟ, ᱟᱯᱮ ᱨᱮᱱ ᱵᱷᱟᱭ, ᱟᱯᱮ ᱨᱮᱱ ᱵᱚᱭᱦᱟ ᱢᱮᱱᱛᱮ ᱤᱠᱟᱹ ᱠᱟᱱᱟ ᱯᱮ᱾ ᱟᱨ ᱤᱧ ᱦᱚᱸ ᱱᱟᱣᱟ ᱜᱮᱭᱟ, ᱛᱚ ᱱᱟᱣᱟ ᱜᱮᱭᱟ, ᱜᱟᱹᱞᱛᱤ ᱫᱚ ᱦᱩᱭᱩᱜ ᱜᱮᱭᱟ, ᱛᱚ ᱜᱟᱹᱞᱛᱤ ᱫᱚ ᱟᱯᱮ ᱢᱟᱯ ᱠᱟᱜ ᱛᱤᱧᱟ ᱯᱮ, ᱪᱮᱫᱟᱜ ᱥᱮ ᱚᱱᱠᱟ ᱫᱚ ᱦᱩᱭᱩᱜ ᱜᱮᱭᱟ᱾ ᱡᱟᱦᱟᱸᱭ ᱜᱮ ᱤᱭᱩᱴᱩᱵᱽ ᱨᱮ ᱡᱚᱠᱷᱚᱱ ᱠᱟᱹᱢᱤ ᱜᱮᱭᱟ ᱥᱮ ᱯᱷᱟᱥᱴ ᱯᱟᱨᱴ ᱥᱮ ᱤᱧ ᱢᱤᱫᱴᱮᱱ ᱵᱷᱤᱰᱤᱭᱳᱧ ᱵᱮᱱᱟᱣ ᱞᱮᱫ ᱫᱚ, ᱤᱧ ᱥᱟᱵ ᱢᱮ ᱢᱤᱫᱴᱮᱱ ᱵᱷᱤᱰᱤᱭᱳᱧ ᱵᱮᱱᱟᱣ ᱞᱮᱫ ᱫᱚ, ᱱᱚᱣᱟ ᱤᱧᱟᱹᱜ ᱧᱩᱛᱩᱢ ᱛᱮᱦᱚᱸ ᱵᱷᱤᱰᱤᱭᱳ ᱚᱞᱨᱮᱰᱤ ᱵᱮᱱᱟᱣ ᱠᱟᱫᱟ ᱠᱚ ᱤᱭᱩᱴᱩᱵᱽ ᱨᱮ᱾ ᱛᱚ ᱱᱚᱝᱠᱟ ᱫᱚ ᱦᱩᱭᱩᱜ ᱜᱮᱭᱟ᱾ ᱛᱚ ᱯᱷᱟᱥᱴ ᱟᱵᱚ ᱦᱚᱸ ᱡᱚᱠᱷᱚᱱ ᱡᱟᱦᱟᱸᱭ ᱜᱮ ᱵᱷᱤᱰᱤᱭᱳ ᱵᱮᱱᱟᱣ ᱜᱮᱭᱟ ᱥᱮ ᱟᱵᱚ ᱵᱷᱤᱰᱤᱭᱳ ᱡᱚᱠᱷᱚᱱ ᱵᱮᱱᱟᱣ ᱜᱮᱭᱟ ᱥᱮ ᱠᱟᱹᱡ ᱯᱨᱚᱵᱞᱮᱢ ᱫᱚ ᱦᱩᱭᱩᱜ ᱜᱮᱭᱟ᱾ ᱛᱚ ᱯᱨᱚᱵᱞᱮᱢ ᱚᱱᱟ ᱥᱟᱵ ᱫᱚᱦᱚ ᱞᱮᱠᱷᱟᱱ ᱫᱚ ᱟᱢ ᱪᱮᱫ ᱤᱭᱩᱴᱩᱵᱽ ᱪᱮᱱᱮᱞ ᱪᱟᱞᱟᱣ ᱵᱟᱝ ᱫᱟᱲᱮᱭᱟᱜ ᱟᱢ᱾ ᱡᱮ ᱟᱢ ᱢᱤᱫᱴᱤᱡ ᱥᱟᱵ ᱢᱮ ᱢᱤᱫᱴᱤᱡ ᱡᱟᱦᱟᱸ ᱜᱟᱹᱞᱛᱤ ᱠᱟᱫᱟ, ᱩᱱᱤ ᱚᱱᱟ ᱜᱟᱹᱞᱛᱤ ᱠᱤᱱ ᱥᱟᱵ ᱠᱟᱫᱟ, ᱡᱟᱦᱟᱸᱭ ᱜᱮ ᱜᱟᱹᱞᱛᱤ ᱠᱟᱫᱟ ᱯᱮ ᱥᱮ ᱟᱯᱮ ᱚᱱᱟ ᱜᱟᱹᱞᱛᱤ, ᱟᱯᱮ ᱚᱱᱟ ᱜᱟᱹᱞᱛᱤ ᱧᱮᱞ ᱟᱯᱮ, ᱚᱱᱟ ᱜᱟᱹᱞᱛᱤ ᱪᱮᱫ ᱜᱟᱹᱞᱛᱤ ᱠᱚᱨᱟᱣ ᱠᱟᱫᱟ ᱯᱮ, ᱚᱱᱟ ᱜᱟᱹᱞᱛᱤ ᱢᱟᱱᱮ ᱜᱟᱹᱞᱛᱤ ᱪᱮᱫ ᱡᱟᱦᱟᱸ ᱜᱮ ᱜᱟᱹᱞᱛᱤ ᱠᱚᱨᱟᱣ ᱠᱟᱫᱟ ᱯᱮ, ᱚᱱᱟ ᱜᱟᱹᱞᱛᱤ ᱴᱟᱜ ᱪᱮᱫ ᱤᱧ ᱞᱟᱹᱭ ᱟᱯᱮᱭᱟ, ᱚᱱᱟ ᱜᱟᱹᱞᱛᱤ ᱠᱷᱚᱱᱟᱜ ᱥᱮᱬᱟᱭ ᱯᱮ, ᱚᱱᱟ ᱜᱟᱹᱞᱛᱤ ᱟᱫᱚ ᱡᱟᱛᱮ ᱱᱮᱠᱥᱴ ᱴᱟᱭᱤᱢ ᱨᱮ ᱵᱟᱝ ᱦᱩᱭᱩᱜ ᱢᱟ, ᱟᱯᱮ ᱱᱚᱝᱠᱟ ᱠᱟᱛᱮᱫ ᱞᱟᱦᱟ ᱥᱮᱫ ᱪᱟᱞᱟᱜ ᱟᱯᱮ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ᱾ ᱛᱚ ᱡᱟᱦᱟᱸᱭ ᱡᱟᱦᱟᱸ ᱟᱯᱮ ᱞᱟᱭᱤᱵᱷ ᱨᱮ ᱤᱧ ᱡᱟᱦᱟᱸ ᱠᱟᱛᱷᱟᱧ ᱞᱟᱹᱭ ᱫᱟ ᱥᱮ ᱥᱟᱱᱛᱟᱞᱤ ᱴᱮᱠ ᱤᱫᱤ ᱠᱟᱛᱮ, ᱥᱟᱱᱛᱟᱞᱤ ᱴᱤᱪ ᱯᱚᱭᱮᱱᱴ ᱱᱟᱯᱟᱭ ᱜᱮ᱾ ᱦᱮᱸ, ᱦᱮᱸ ᱫᱟᱫᱟ ᱱᱟᱯᱟᱭ ᱜᱮ᱾ ᱛᱚ ᱴᱷᱤᱠ ᱜᱮᱭᱟ ᱫᱟᱫᱟ ᱱᱟᱯᱟᱭ ᱜᱮ᱾ ᱥᱩᱱᱤᱞ ᱠᱩᱢᱟᱨ, ᱟᱹᱰᱤ ᱱᱟᱯᱟᱭ ᱫᱟᱫᱟ᱾ ᱛᱚ ᱥᱩᱱᱤᱞ ᱢᱩᱨᱢᱩ, ᱛᱚ ᱟᱹᱰᱤ ᱱᱟᱯᱟᱭ ᱫᱟᱫᱟ᱾ ᱛᱚ ᱥᱩᱱᱤᱞ ᱢᱩᱨᱢᱩ ᱡᱟᱦᱟᱸᱭ ᱤᱭᱩᱴᱩᱵᱽ ᱪᱮᱱᱮᱞ ᱟᱹᱣᱨᱤ ᱧᱮᱞ ᱯᱮ, ᱩᱱᱤᱭᱟᱜ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱢᱩᱨᱢᱩ ᱵᱞᱚᱜᱥ, ᱢᱩᱨᱢᱩ ᱵᱞᱚᱜᱥ, ᱢᱩᱨᱢᱩ ᱵᱞᱚᱜᱥ, ᱢᱩᱨᱢᱩ ᱵᱨᱟᱫᱟᱨ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱡᱟᱦᱟᱸ ᱦᱩᱭᱩᱜ ᱠᱟᱱᱟ ᱯᱨᱳᱜᱨᱟᱢ ᱨᱮᱱᱟᱜ ᱵᱷᱤᱰᱤᱭᱳ ᱠᱚ ᱟᱯᱞᱳᱰ ᱜᱮᱭᱟ᱾ ᱛᱚ ᱟᱯᱮ ᱡᱟᱦᱟᱸᱭ ᱡᱩᱫᱤ ᱵᱷᱤᱰᱤᱭᱳ ᱠᱚ ᱠᱩᱥᱤᱭᱟᱜ ᱜᱮᱭᱟ ᱯᱮ, ᱡᱮᱨᱚᱠᱚᱢ ᱢᱟᱨᱟᱝ ᱵᱩᱨᱩ ᱴᱮᱞᱤᱠᱚᱢ, ᱟᱠᱷᱤᱞ.ᱠᱚᱢ, ᱤᱱᱠᱟᱹ ᱨᱤᱞᱮᱴᱮᱰ ᱵᱷᱤᱰᱤᱭᱳ ᱜᱮ ᱦᱮᱱᱟᱜ ᱜᱮᱛᱟᱭᱟ ᱢᱩᱨᱢᱩ ᱵᱨᱟᱫᱟᱨ᱾ ᱟᱯᱮ ᱱᱚᱣᱟ ᱢᱩᱨᱢᱩ ᱵᱨᱟᱫᱟᱨ ᱤᱭᱩᱴᱩᱵᱽ ᱪᱮᱱᱮᱞ ᱟᱯᱮ ᱥᱟᱨᱪ ᱠᱟᱛᱮ ᱠᱤᱝᱵᱟ ᱥᱟᱵᱥᱠᱨᱟᱭᱤᱵ ᱠᱟᱛᱮ ᱫᱚᱦᱚ ᱫᱟᱲᱮᱭᱟᱜᱼᱟ ᱯᱮ᱾ ᱛᱚ ᱥᱩᱱᱤᱞ ᱢᱩᱨᱢᱩ ᱠᱚᱢᱮᱱᱴ ᱠᱟᱫᱟᱭ, ᱛᱚ ᱟᱹᱰᱤ ᱱᱟᱯᱟᱭ ᱜᱮ᱾ ᱦᱮᱸ ᱫᱟᱫᱟ, ᱤᱧ ᱦᱚᱸ ᱟᱹᱰᱤ ᱱᱟᱯᱟᱭ ᱜᱮ ᱢᱮᱱᱟᱜᱼᱟ᱾ ᱛᱚ ᱟᱹᱵᱤᱱ ᱦᱚᱸ ᱟᱹᱰᱤ ᱱᱟᱯᱟᱭ ᱜᱮ ᱢᱮᱱᱟᱜ ᱵᱤᱱᱟ, ᱛᱚ ᱱᱟᱯᱟᱭ ᱜᱮ ᱤᱭᱩᱴᱩᱵᱽ ᱨᱮ ᱠᱟᱹᱢᱤ ᱵᱟᱲᱟᱭ ᱫᱟᱵᱤᱱ, ᱛᱚ ᱡᱮᱨᱚᱠᱚᱢ ᱠᱚᱱᱴᱤᱱᱤᱭᱩ ᱡᱩᱫᱤ ᱠᱟᱹᱢᱤ ᱵᱟᱲᱟᱭ ᱫᱟᱵᱤᱱ, ᱠᱚᱱᱴᱤᱱᱤᱭᱩ ᱜᱮ ᱠᱟᱹᱢᱤ ᱠᱚᱨᱟᱭ ᱵᱤᱱ᱾ ᱛᱚ ᱤᱧ ᱦᱚᱸ ᱱᱟᱯᱟᱭ ᱜᱮ ᱢᱮᱱᱟᱜᱼᱟ, ᱟᱹᱰᱤ ᱱᱟᱯᱟᱭ ᱜᱮ᱾ ᱛᱚ ᱯᱷᱨᱮᱱᱰ, ᱧᱮᱞ ᱧᱮᱞ ᱛᱮ ᱟᱹᱰᱤ ᱜᱟᱱ ᱦᱩᱭᱱᱟ, ᱯᱨᱟᱭ 39 ᱢᱤᱱᱤᱴ ᱦᱩᱭᱱᱟ ᱧᱮᱞ ᱧᱮᱞ ᱛᱮ᱾ ᱛᱚ ᱟᱹᱰᱤ ᱯᱤᱠᱪᱟᱨ ᱠᱳᱣᱟᱞᱤᱴᱤ ᱪᱮᱠᱟ ᱦᱤᱡᱩᱜ ᱠᱟᱱᱟ ᱵᱟᱝ ᱞᱟᱹᱭ ᱫᱟᱲᱮᱭᱟᱜ ᱠᱟᱱᱟ᱾ ᱛᱚ ᱯᱤᱠᱪᱟᱨ ᱠᱳᱣᱟᱞᱤᱴᱤ ᱛᱷᱚᱲᱟ ᱥᱟ ᱤᱧ ᱵᱟᱲᱟᱭ ᱵᱩᱡᱽ ᱫᱟᱲᱮᱭᱟᱜ ᱠᱟᱱᱟ ᱡᱮ ᱚᱲᱟᱜ ᱨᱮ ᱱᱮᱴ ᱴᱟ ᱵᱟᱭ ᱥᱟᱵᱮ, ᱚᱲᱟᱜ ᱨᱮ ᱱᱮᱴ ᱴᱟ ᱥᱞᱳ ᱜᱮᱭᱟ᱾ ᱟᱨ ᱱᱤᱛᱚᱜ ᱦᱤᱞᱟᱹᱜ ᱠᱟᱱᱟ ᱥᱮ, ᱟᱯᱮ ᱵᱩᱡᱽ ᱫᱟᱲᱮᱭᱟᱜ ᱠᱟᱱᱟ ᱯᱮ ᱦᱤᱞᱟᱹᱜ ᱠᱟᱱ ᱫᱚ, ᱚᱱᱟ ᱫᱚ ᱥᱴᱮᱱᱰ ᱨᱤᱧ ᱥᱟᱵ ᱫᱚᱦᱚ ᱠᱟᱫᱟ, ᱛᱟᱨᱯᱚᱨᱮ ᱵᱷᱤᱰᱤᱭᱳ ᱠᱚᱨᱟᱭ᱾ ᱛᱚ ᱯᱷᱨᱮᱱᱰᱥ, ᱟᱫᱚ ᱡᱟᱹᱥᱛᱤ ᱠᱟᱛᱷᱟ ᱵᱟᱝ ᱨᱚᱲ, ᱛᱚ ᱛᱮᱦᱮᱧ ᱫᱚ ᱚᱱᱠᱟ ᱜᱮ, ᱟᱨᱚ ᱱᱮᱠᱥᱴ ᱴᱟᱭᱤᱢ ᱨᱮ ᱦᱤᱡᱩᱜ ᱟᱵᱚ ᱞᱟᱭᱤᱵᱷ ᱨᱮ᱾ ᱛᱚ ᱟᱨᱚ ᱱᱮᱠᱥᱴ ᱨᱮ ᱦᱤᱡᱩᱜ ᱟᱵᱚ᱾ ᱛᱮᱦᱮᱧᱟᱜ ᱞᱟᱭᱤᱵᱷ ᱫᱚ ᱱᱚᱰᱮ ᱜᱮᱧ ᱤᱱᱠᱟᱜ ᱠᱟᱱᱟ, ᱪᱮᱫᱟᱜ ᱥᱮ ᱧᱮᱞ ᱧᱮᱞ ᱛᱮᱜᱮ ᱟᱹᱰᱤ ᱜᱟᱱ ᱦᱩᱭᱱᱟ, 39, 40 ᱢᱤᱱᱤᱴ ᱦᱩᱭ ᱩᱛᱟᱹᱨ ᱮᱱᱟ᱾ ᱛᱚ ᱜᱟᱛᱮ ᱠᱚ ᱧᱮᱞ ᱯᱮ, 39, 40 ᱢᱤᱱᱤᱴ ᱞᱟᱭᱤᱵᱷ, ᱢᱟᱱᱮ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱡᱟᱦᱟᱸᱭ ᱱᱤᱭᱟᱹ ᱞᱟᱭᱤᱵᱷ ᱨᱮᱫᱚ ᱠᱟᱹᱡ ᱟᱵᱚ ᱥᱟᱞᱟᱜ ᱠᱟᱹᱡ ᱯᱨᱚᱵᱞᱮᱢ ᱮᱱᱟ, ᱮᱵᱟᱨ ᱞᱟᱭᱤᱵᱷ ᱨᱮ ᱡᱚᱠᱷᱚᱱ ᱦᱤᱡᱩᱜ ᱥᱮ ᱱᱚᱢᱵᱚᱨ ᱮᱢ ᱠᱟᱜ, ᱛᱚ ᱱᱚᱣᱟ ᱱᱚᱢᱵᱚᱨ ᱨᱮ ᱠᱚᱞ ᱟᱯᱮ, ᱠᱚᱞ ᱠᱟᱛᱮ ᱜᱟᱞᱢᱟᱨᱟᱣ ᱟᱵᱚ, ᱛᱚᱵᱮ ᱟᱹᱰᱤ ᱵᱷᱟᱹᱜᱤ ᱵᱩᱡᱷᱟᱹᱜᱼᱟ, ᱧᱮᱞ ᱛᱮᱦᱚᱸ ᱟᱹᱰᱤ ᱵᱮᱥ ᱜᱮ ᱵᱩᱡᱷᱟᱹᱜᱼᱟ᱾ ᱛᱚ ᱜᱟᱛᱮ ᱠᱚ, ᱡᱟᱦᱟᱸᱭ ᱡᱩᱫᱤ ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱧᱮᱞ ᱠᱟᱫᱟ ᱯᱮ, ᱱᱤᱛᱚᱜ ᱞᱟᱭᱤᱵᱷ ᱥᱴᱨᱤᱢ ᱫᱚ ᱱᱚᱰᱮ ᱜᱮ ᱮᱱᱰᱟ᱾ ᱛᱚ ᱱᱤᱭᱟᱹ ᱧᱤᱫᱟᱹ ᱴᱟᱜ ᱪᱮᱫᱠᱟ ᱠᱟᱴᱟᱣ ᱫᱟᱯᱮ? ᱧᱤᱫᱟᱹ ᱟᱹᱰᱤ ᱱᱟᱯᱟᱭ ᱵᱷᱟᱵᱛᱮ ᱠᱟᱴᱟᱭ ᱯᱮ, ᱵᱮᱥ ᱵᱷᱟᱵᱛᱮ ᱠᱟᱴᱟᱭ ᱯᱮ᱾ ᱡᱟᱦᱟᱸᱭ ᱡᱟᱦᱟᱸᱭ ᱱᱤᱛᱚᱜ ᱵᱷᱤᱰᱤᱭᱳ ᱧᱮᱞᱮᱫᱼᱟ ᱯᱮ, ᱥᱟᱹᱜᱩᱱ ᱧᱤᱫᱟᱹ᱾ ᱥᱟᱱᱛᱟᱞᱤ ᱴᱤᱪ ᱯᱚᱭᱮᱱᱴ, ᱦᱮᱸ ᱫᱟᱫᱟ, ᱥᱟᱹᱜᱩᱱ ᱧᱤᱫᱟᱹ᱾ ᱛᱚ ᱱᱟᱯᱟᱭ ᱵᱷᱟᱵᱛᱮ ᱠᱟᱴᱟᱭ ᱯᱮ, ᱟᱨ ᱨᱮᱜᱩᱞᱟᱨ ᱵᱷᱤᱰᱤᱭᱳ ᱟᱯᱞᱳᱰ ᱯᱮ, ᱤᱧ ᱦᱚᱸ ᱨᱮᱜᱩᱞᱟᱨ ᱵᱷᱤᱰᱤᱭᱳ ᱟᱯᱞᱳᱰ ᱟᱹᱧ, ᱟᱯᱮ ᱦᱚᱸ ᱨᱮᱜᱩᱞᱟᱨ ᱜᱮ ᱵᱷᱤᱰᱤᱭᱳ ᱟᱯᱞᱳᱰ ᱯᱮ᱾ ᱛᱚ ᱛᱮᱦᱮᱧᱟᱜ ᱞᱟᱭᱤᱵᱷ ᱥᱴᱨᱤᱢ ᱫᱚ ᱱᱚᱰᱮ ᱜᱮᱧ ᱤᱱᱰᱤᱭᱟ᱾ ᱛᱚ ᱡᱟᱦᱟᱸᱭ ᱢᱚᱱᱮ ᱵᱟᱝ ᱯᱮ ᱟᱹᱲᱤᱥᱟ, ᱟᱨ ᱧᱟᱯᱟᱢ ᱟᱵᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱢᱤᱫ ᱛᱤ ᱛᱤᱧ ᱫᱮᱠᱷᱟᱣ ᱯᱮ ᱠᱟᱱᱟ, ᱚᱱᱟ ᱠᱷᱟᱹᱛᱤᱨ ᱛᱮ ᱥᱚᱨᱤ, ᱪᱮᱫᱟᱜ ᱥᱮ ᱢᱤᱫ ᱛᱤ ᱛᱮ ᱢᱟᱱᱮ ᱥᱴᱮᱱᱰ ᱤᱧ ᱥᱟᱵ ᱫᱚᱦᱚ ᱠᱟᱫᱟ᱾